ᱤᱭᱟᱹᱭᱮᱫᱟ, ᱦᱚᱲᱟᱜ ᱴᱟᱢᱟᱠ ᱛᱩᱢᱫᱟᱜ ᱤᱫᱤᱭᱮᱫᱟ᱾ ᱛᱚ ᱟᱢ ᱫᱚ ᱴᱟᱢᱟᱠ ᱛᱩᱢᱫᱟᱜ ᱦᱚᱲᱟᱜ ᱪᱮᱫᱟᱜ ᱮᱢ ᱤᱫᱤᱭᱟ? ᱱᱚᱣᱟ ᱫᱚ ᱵᱚᱸᱜᱟ ᱥᱟᱯᱟᱵ ᱠᱟᱱᱟ᱾ ᱱᱚᱣᱟ ᱫᱚ ᱥᱟᱹᱨᱤ ᱥᱟᱨᱡᱚᱢ ᱵᱩᱴᱟᱹ ᱨᱮ ᱵᱚᱸᱜᱟ ᱠᱚ ᱟᱵᱚ ᱴᱷᱮᱱ ᱠᱚ ᱪᱟᱞ ᱟᱠᱟᱫᱟ᱾ ᱟᱵᱚᱣᱟᱜ ᱛᱤᱱᱟᱹᱜ ᱵᱚᱸᱜᱟ ᱥᱟᱯᱟᱵ ᱡᱚᱛᱚ ᱫᱮᱵᱟᱞᱳᱠ ᱠᱚ ᱮᱢ᱾ ᱵᱷᱟᱨᱚᱛ ᱵᱚᱨᱥᱚ ᱫᱚ ᱦᱤᱱᱫᱩ ᱰᱚᱢᱤᱱᱮᱴᱮᱰ ᱨᱟᱥᱴᱨᱚ ᱠᱟᱱᱟ᱾ ᱧᱮᱞ ᱫᱟᱵᱚᱱ ᱛᱚ ᱱᱚᱣᱟ ᱛᱟᱞᱟ ᱱᱩᱠᱩᱣᱟᱜ ᱫᱷᱚᱨᱚᱢ ᱨᱮᱱᱟᱜ ᱡᱚᱛᱚ ᱪᱷᱩᱴᱤ ᱟᱠᱚ ᱠᱚ ᱚᱱᱟ ᱠᱚ ᱤᱢᱯᱳᱡᱽ ᱜᱮᱭᱟ ᱛᱚ᱾ ᱟᱢ ᱡᱩᱫᱤ ᱢᱚᱱᱮ ᱠᱟᱜ ᱢᱮ ᱯᱟᱠᱤᱥᱛᱟᱱ ᱨᱮᱢ ᱪᱟᱞᱟᱜᱼᱟ, ᱚᱸᱰᱮ ᱫᱚ ᱛᱩᱲᱩᱠᱟᱜ ᱛᱤᱱᱟᱹᱜ ᱯᱚᱨᱚᱵᱽ ᱢᱮᱱᱟᱜᱼᱟ, ᱤᱠᱵᱟᱞᱟᱜ ᱡᱚᱱᱢᱚ ᱢᱟᱦᱟ, ᱦᱟᱱᱟ ᱱᱚᱣᱟ ᱠᱚ ᱵᱚᱸᱜᱟ ᱵᱮᱱᱟᱣ ᱠᱟᱛᱮ ᱵᱚᱱ ᱫᱚᱦᱚ ᱠᱚᱣᱟ? ᱵᱟᱵᱚᱱ ᱫᱚᱦᱚ ᱠᱚᱣᱟ᱾ ᱛᱟᱦᱚᱞᱮ ᱚᱱᱟ ᱞᱮᱠᱟᱛᱮ ᱢᱤᱫᱴᱟᱝ ᱨᱟᱛᱟᱨᱟᱛᱤ ᱚᱠᱚᱭ ᱢᱤᱫᱴᱟᱝ ᱦᱚᱲᱮ ᱞᱟᱹᱭ ᱜᱚᱫ ᱠᱮᱫᱟ, ᱱᱩᱭ ᱫᱚ ᱠᱤᱥᱠᱩ ᱨᱟᱯᱟᱡᱽ ᱠᱟᱱᱟᱭ, ᱡᱟᱦᱟᱸᱭ ᱫᱚ ᱥᱟᱥᱛᱨᱚ ᱨᱮᱱᱟᱜ ᱫᱷᱟᱨ ᱦᱚᱸ ᱵᱟᱭ ᱫᱷᱟᱨᱟᱣᱟ, ᱡᱚᱢᱥᱤᱢ ᱵᱤᱱᱛᱤ ᱪᱮᱫ ᱠᱟᱛᱷᱟ ᱵᱟᱭ ᱵᱩᱡᱟ᱾ ᱚᱱᱠᱟᱱ ᱦᱚᱲ ᱱᱚᱣᱟ ᱠᱟᱛᱷᱟ ᱠᱚ ᱞᱟᱹᱭ ᱞᱮᱠᱷᱟᱱ ᱫᱚ, ᱢᱤᱫᱴᱟᱝ ᱜᱤᱫᱽᱨᱟᱹ ᱦᱚᱲ ᱱᱚᱣᱟ ᱠᱟᱛᱷᱟ ᱵᱟᱝ ᱟᱹᱠᱤᱞᱟᱜ ᱠᱟᱛᱷᱟ ᱞᱟᱹᱭ ᱞᱮᱠᱷᱟᱱ ᱫᱚ ᱥᱚᱢᱟᱡᱽ ᱰᱩᱵᱩᱡᱚᱜ ᱛᱟᱵᱚᱱᱟ᱾ ᱥᱩᱠᱨᱤ ᱵᱚᱱ ᱵᱚᱸᱜᱟ ᱠᱚ ᱠᱷᱟᱹᱛᱤᱨ ᱛᱮ ᱟᱵᱚ ᱛᱩᱲᱩᱠ ᱵᱟᱠᱚ ᱦᱟᱛᱟᱣ ᱟᱠᱟᱫ ᱵᱚᱱᱟ, ᱚᱱᱟ ᱥᱚᱢᱟᱡᱽ ᱨᱮᱱᱟᱜ ᱮᱴᱮᱫ ᱠᱟᱱᱟ᱾ ᱱᱤᱛᱚᱜ ᱥᱩᱠᱨᱤ ᱜᱚᱲᱟ ᱨᱮ, ᱜᱚᱲᱟ ᱵᱚᱸᱜᱟ ᱥᱩᱠᱨᱤ ᱡᱚᱢ ᱛᱟᱵᱚᱱᱟ, ᱟᱵᱚᱣᱟᱜ ᱡᱟᱱᱛᱷᱟᱲ ᱨᱮ ᱥᱩᱠᱨᱤ ᱡᱚᱢ ᱛᱟᱵᱚᱱᱟ᱾ ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱵᱚᱱ ᱜᱟᱞᱢᱟᱨᱟᱣ ᱞᱟᱹᱜᱤᱫ ᱡᱟᱦᱟᱸ ᱫᱚ ᱫᱩᱨᱜᱟᱹ ᱯᱩᱡᱟᱹ ᱤᱫᱤ ᱠᱟᱛᱮ᱾ ᱫᱩᱨᱜᱟᱹ ᱯᱩᱡᱟᱹ ᱫᱚ ᱟᱵᱚᱣᱟᱜ ᱠᱟᱱᱟ ᱥᱮ ᱵᱟᱝ ᱠᱟᱱᱟ, ᱫᱩᱨᱜᱟᱹ ᱯᱩᱡᱟᱹ ᱨᱮ ᱥᱮᱞᱮᱫ ᱞᱮᱱᱠᱷᱟᱱ ᱪᱮᱫ ᱠᱚ ᱦᱩᱭᱩᱜᱼᱟ, ᱦᱤᱡᱩᱜ ᱠᱟᱱ ᱫᱤᱱ ᱨᱮ ᱚᱠᱟ ᱞᱮᱠᱟᱱᱟᱜ ᱟᱱᱟᱴ ᱥᱤᱨᱡᱟᱹᱣ ᱫᱟᱲᱮᱭᱟᱜᱼᱟ, ᱱᱚᱣᱟ ᱠᱚ ᱤᱫᱤ ᱠᱟᱛᱮ ᱵᱚᱱ ᱠᱟᱛᱷᱟᱜ ᱟᱵᱚᱱ᱾ ᱟᱨ ᱛᱮᱦᱮᱧ ᱟᱵᱚ ᱥᱟᱶᱛᱮ ᱢᱮᱱᱟᱜ ᱠᱤᱱᱟ ᱥᱟᱹᱨᱤ ᱫᱷᱚᱨᱚᱢ ᱜᱩᱨᱩ ᱥᱚᱢᱟᱭ ᱠᱤᱥᱠᱩ ᱜᱚᱢᱠᱮ ᱛᱟᱹᱠᱤᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱦᱮᱸ, ᱡᱚᱦᱟᱨ ᱜᱮ ᱢᱟᱨᱟᱝ ᱵᱩᱨᱩ᱾ ᱮᱠᱟᱞ᱾ ᱜᱚᱢᱠᱮ, ᱮᱦᱚᱵ ᱠᱩᱠᱞᱤ ᱞᱮᱠᱟᱛᱤᱧ ᱫᱚᱦᱚᱭᱟ, ᱡᱟᱦᱟᱸ ᱞᱮᱠᱟ ᱫᱚᱵᱚᱱ ᱵᱟᱲᱟᱭ ᱜᱮᱭᱟ, ᱫᱩᱨᱜᱟᱹ ᱯᱩᱡᱟᱹ ᱢᱟ ᱟᱵᱚᱣᱟᱜ ᱵᱟᱝ ᱠᱟᱱᱟ ᱮᱠᱟᱞ᱾ ᱮᱱᱛᱮ ᱨᱮᱦᱚᱸ ᱟᱭᱢᱟ ᱦᱚᱲ ᱠᱚ ᱢᱟᱱᱟᱣ ᱮᱫᱟ ᱠᱚ, ᱮᱱᱠᱷᱟᱱ ᱫᱩᱨᱜᱟᱹ ᱯᱩᱡᱟᱹ ᱫᱚ ᱟᱵᱚᱣᱟᱜ ᱠᱟᱱᱟ ᱥᱮ ᱵᱟᱝ ᱠᱟᱱᱟ? ᱦᱮᱸ, ᱥᱟᱱᱟᱢ ᱠᱚᱜᱮ ᱥᱟᱹᱨᱤ ᱫᱷᱚᱨᱚᱢ ᱡᱚᱦᱟᱨ᱾ ᱫᱩᱨᱜᱟᱹ ᱯᱩᱡᱟᱹ ᱟᱵᱚᱣᱟᱜ ᱠᱟᱱᱟ ᱥᱮ ᱵᱟᱝ ᱠᱟᱱᱟ, ᱱᱚᱣᱟ ᱠᱟᱛᱷᱟ ᱟᱹᱰᱤ ᱨᱚᱠᱚᱢ ᱛᱮ ᱢᱟᱸᱰᱨᱟᱜ ᱠᱟᱱᱟ ᱟᱵᱚ ᱛᱟᱞᱟ ᱨᱮᱦᱚᱸ᱾ ᱥᱟᱱᱟᱢ ᱦᱚᱲᱟᱜ ᱢᱚᱱᱮᱨᱮ, ᱡᱤᱣᱤ ᱨᱮ ᱱᱚᱣᱟ ᱢᱤᱫᱴᱟᱝ ᱠᱩᱠᱞᱤ ᱟᱹᱰᱤ ᱢᱟᱨᱟᱝ ᱥᱮᱴᱮᱨ ᱟᱠᱟᱱᱟ᱾ ᱵᱤᱥᱮᱥ ᱠᱟᱛᱮ ᱱᱤᱛᱚᱜ ᱨᱮᱱ ᱡᱟᱦᱟᱸᱭ ᱯᱚᱝᱲᱟ ᱠᱚ, ᱱᱟᱦᱟᱜ ᱡᱮᱱᱟᱨᱮᱥᱚᱱ ᱠᱚ, ᱱᱩᱠᱩ ᱛᱟᱞᱟᱨᱮ ᱱᱚᱣᱟ ᱠᱩᱠᱞᱤ ᱟᱹᱰᱤ ᱢᱟᱨᱟᱝ ᱛᱤᱸᱜᱩ ᱟᱠᱟᱱᱟ᱾ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱫᱩᱨᱜᱟᱹ ᱯᱩᱡᱟᱹ ᱫᱚ ᱟᱵᱚᱣᱟᱜ ᱫᱚ ᱵᱟᱝ ᱠᱟᱱᱟ, ᱱᱚᱣᱟ ᱫᱚ ᱦᱤᱱᱫᱩ ᱠᱚᱣᱟᱜ ᱠᱟᱱᱟ᱾ ᱩᱱᱤ ᱦᱤᱱᱫᱩ ᱫᱷᱚᱨᱚᱢ ᱡᱟᱦᱟᱸᱭ ᱠᱚ ᱵᱟᱛᱟᱣ ᱟᱠᱚ, ᱢᱟᱱᱟᱣ ᱟᱠᱚ, ᱩᱱᱠᱩ ᱚᱱᱟ ᱨᱮᱱ ᱦᱚᱲ ᱢᱮᱱᱟᱜ, ᱦᱤᱱᱫᱩ ᱟᱞᱟᱫᱟ ᱡᱟᱹᱛᱤ ᱢᱮᱱᱟᱜ ᱠᱚᱣᱟ, ᱦᱤᱱᱫᱩ ᱫᱷᱚᱨᱚᱢ ᱵᱮᱲᱦᱟᱭ ᱛᱮ ᱦᱤᱱᱫᱩ ᱥᱚᱢᱟᱡᱽ ᱢᱮᱱᱟᱜᱼᱟ, ᱟᱨ ᱦᱤᱱᱫᱩ ᱥᱚᱢᱟᱡᱽ ᱵᱮᱲᱦᱟᱭ ᱛᱮ ᱦᱤᱱᱫᱩ ᱨᱮᱱᱟᱜ ᱵᱚᱸᱜᱟ ᱵᱩᱨᱩ ᱢᱮᱱᱟᱜ ᱠᱚᱣᱟ᱾ ᱫᱩᱨᱜᱟᱹ ᱯᱩᱡᱟᱹ ᱫᱚ ᱩᱱᱠᱩᱣᱟᱜ ᱠᱟᱱᱟ, ᱟᱵᱚ ᱥᱟᱱᱛᱟᱲ ᱡᱟᱹᱛᱤᱭᱟᱜ ᱫᱚ ᱵᱟᱝ ᱠᱟᱱᱟ᱾ ᱮᱱᱠᱷᱟᱱ ᱡᱟᱦᱟᱸ ᱞᱮᱠᱟ ᱵᱤᱱ ᱢᱮᱱ ᱠᱮᱫᱟ, ᱫᱩᱨᱜᱟᱹ ᱯᱩᱡᱟᱹ ᱟᱵᱚᱣᱟᱜ ᱵᱟᱝ ᱠᱟᱱᱟ, ᱦᱤᱱᱫᱩ ᱡᱟᱹᱛᱤᱭᱟᱜ ᱠᱟᱱᱟ᱾ ᱚᱱᱟ ᱥᱟᱶᱛᱮ ᱱᱤᱛᱚᱜ ᱢᱟ ᱧᱮᱞᱚᱜ ᱠᱟᱱᱟ ᱡᱮ ᱥᱟᱱᱛᱟᱲ ᱠᱚ ᱚᱲᱟᱜ ᱨᱮᱦᱚᱸ ᱫᱩᱨᱜᱟᱹ ᱯᱩᱡᱟᱹ ᱢᱟᱱᱟᱜ ᱠᱟᱱᱟ, ᱫᱩᱨᱜᱟᱹ ᱯᱩᱡᱟᱹ ᱨᱮ ᱠᱤᱪᱷᱩ ᱜᱟᱱ ᱦᱚᱲ ᱠᱚ ᱢᱟᱛᱟᱞ ᱟᱠᱟᱱᱟ᱾ ᱚᱱᱟ ᱥᱟᱶᱛᱮ ᱢᱟᱱᱮ ᱫᱩᱨᱜᱟᱹ ᱯᱩᱡᱟᱹ ᱨᱮ ᱫᱚᱢᱮ ᱡᱟᱹᱥᱛᱤ ᱠᱚ ᱮᱱᱮᱡ ᱥᱮᱨᱮᱧ ᱠᱟᱱᱟ ᱛᱩᱢᱫᱟᱜ ᱴᱟᱢᱟᱠ ᱟᱛᱮᱫ᱾ ᱮᱱᱠᱷᱟᱱ ᱪᱮᱫᱟᱜ ᱱᱚᱝᱠᱟᱱᱟᱜ ᱴᱟᱜ ᱦᱩᱭᱩᱜ ᱠᱟᱱᱟ? ᱡᱩᱫᱤ ᱟᱵᱚᱣᱟᱜ ᱵᱟᱝ᱾ ᱦᱮᱸ, ᱱᱚᱣᱟ ᱫᱚ ᱦᱩᱭᱩᱜ ᱠᱟᱱᱟ, ᱟᱵᱚ ᱦᱚᱲ ᱡᱟᱹᱛᱤ ᱫᱚ ᱫᱟᱜ ᱞᱮᱠᱟᱱ ᱡᱟᱹᱛᱤ ᱠᱟᱱᱟ ᱵᱚᱱ᱾ ᱫᱟᱜ ᱡᱮᱢᱚᱱ ᱡᱟᱦᱟᱸ ᱯᱟᱛᱨᱚ ᱨᱮᱢ ᱫᱚᱦᱚᱭᱟ, ᱚᱱᱟ ᱨᱮᱱᱟᱜ ᱜᱮ ᱥᱮᱯ ᱮ ᱦᱟᱛᱟᱣᱟ᱾ ᱟᱵᱚ ᱫᱚ ᱚᱱᱠᱟᱱ ᱡᱟᱹᱛᱤ ᱠᱟᱱᱟ ᱵᱚᱱ, ᱥᱟᱱᱟᱢ ᱦᱚᱲᱟᱜ ᱜᱮ ᱥᱟᱦᱟᱣ ᱞᱟᱦᱟᱣ ᱨᱮᱱ ᱦᱚᱲ ᱠᱟᱱᱟ ᱵᱚᱱ᱾ ᱠᱤᱱᱛᱩ ᱥᱟᱦᱟᱣ ᱞᱟᱦᱟᱣ ᱨᱮᱱ ᱦᱚᱲ ᱨᱮ ᱠᱟᱱ ᱨᱮᱦᱚᱸ ᱵᱚᱱ, ᱟᱵᱚᱣᱟᱜ ᱫᱚ ᱟᱯᱱᱟᱨᱟᱜ ᱢᱤᱫᱴᱟᱝ ᱢᱤᱛᱷᱳᱞᱚᱡᱤ ᱢᱮᱱᱟᱜ ᱛᱟᱵᱚᱱᱟ, ᱟᱵᱚᱣᱟᱜ ᱥᱟᱥᱛᱚᱨ ᱢᱮᱱᱟᱜ ᱛᱟᱵᱚᱱᱟ, ᱟᱵᱚ ᱫᱚ ᱚᱱᱟ ᱞᱮᱠᱟ ᱛᱮᱜᱮ ᱵᱚᱱ ᱵᱟᱧᱪᱟᱜᱼᱟ᱾ ᱱᱤᱛᱚᱜ ᱱᱟᱦᱟᱜ ᱫᱤᱥᱚᱢ ᱨᱮ ᱱᱚᱣᱟ ᱟᱵᱚ ᱥᱟᱱᱛᱟᱲ ᱡᱟᱹᱛᱤᱭᱟᱜ ᱡᱟᱦᱟᱸ ᱠᱟᱛᱷᱟ, ᱥᱟᱥᱛᱚᱨ ᱠᱟᱛᱷᱟ, ᱱᱚᱣᱟ ᱛᱮᱦᱮᱧ ᱟᱵᱚ ᱛᱟᱞᱟᱨᱮ, ᱱᱤᱛᱚᱜ ᱨᱮᱱ ᱯᱚᱝᱲᱟ ᱠᱚ ᱛᱟᱞᱟᱨᱮ ᱵᱟᱝ ᱯᱨᱚᱪᱟᱨ ᱟᱠᱟᱱ ᱠᱷᱟᱹᱛᱤᱨ ᱛᱮ, ᱱᱤᱛᱚᱜ ᱫᱚ ᱟᱵᱚ ᱦᱚᱲ ᱦᱚᱯᱚᱱ ᱠᱚ ᱚᱱᱟ ᱡᱟᱭᱜᱟ ᱠᱷᱚᱱ ᱵᱚᱱ ᱢᱤᱫ ᱨᱚᱠᱚᱢ ᱫᱚ ᱯᱚᱭᱫᱟᱹᱝ ᱟᱹᱠᱤᱞ ᱨᱮ ᱟᱫ ᱨᱮᱵᱚᱱ ᱯᱟᱱᱛᱮ ᱟᱠᱟᱱᱟ᱾ ᱛᱟᱦᱞᱮ ᱫᱤᱠᱩ ᱠᱚᱣᱟᱜ ᱫᱚ ᱱᱮᱴᱣᱟᱨᱠ ᱟᱹᱰᱤ ᱰᱷᱮᱨ ᱛᱟᱠᱚᱣᱟ᱾ ᱱᱚᱣᱟ ᱫᱚ ᱦᱤᱱᱫᱩ ᱰᱚᱢᱤᱱᱮᱴᱮᱰ ᱫᱤᱥᱚᱢ ᱠᱟᱱᱟ᱾ ᱱᱚᱣᱟ ᱫᱤᱥᱚᱢ ᱨᱮᱫᱚ ᱢᱟᱨᱠᱥᱵᱟᱫ, ᱞᱮᱱᱤᱱᱵᱟᱫ, ᱜᱟᱱᱫᱷᱤᱵᱟᱫ ᱥᱮ ᱚᱠᱟ ᱵᱟᱫ ᱦᱚᱸ ᱵᱟᱝ ᱪᱟᱞᱟᱜᱼᱟ, ᱱᱚᱰᱮ ᱫᱚ ᱵᱨᱟᱦᱢᱚᱱᱚᱵᱟᱫ ᱪᱟᱞᱟᱜᱼᱟ᱾ ᱱᱩᱠᱩ ᱵᱨᱟᱦᱢᱚᱱᱚᱵᱟᱫ ᱨᱮᱱᱟᱜ ᱡᱟᱦᱟᱸ ᱦᱤᱱᱫᱩ ᱚᱨᱥᱚᱝ ᱛᱟᱠᱚ, ᱱᱩᱠᱩ ᱫᱚ ᱟᱠᱚ ᱥᱟᱱᱟᱢ ᱦᱚᱲ ᱟᱠᱚ ᱡᱟᱹᱛᱤ ᱨᱮ ᱚᱨ ᱨᱮᱱᱟᱜ ᱢᱤᱫᱴᱟᱝ ᱟᱠᱚᱣᱟᱜ ᱨᱟᱡᱽᱱᱤᱛᱤ ᱜᱚᱛᱚ ᱥᱮ ᱟᱠᱚ ᱥᱟᱢᱟᱡᱤᱠ ᱜᱚᱛᱚ ᱥᱮ ᱯᱨᱚᱛᱷᱟ ᱜᱚᱛᱚ ᱢᱤᱫᱴᱟᱝ ᱟᱠᱚᱣᱟᱜ ᱱᱚᱝᱠᱟᱱᱟᱜ ᱠᱟᱹᱢᱤ ᱦᱚᱨᱟ ᱠᱟᱱ ᱛᱟᱠᱚᱣᱟ᱾ ᱟᱫᱚ ᱱᱚᱣᱟ ᱠᱟᱹᱢᱤ ᱦᱚᱨᱟ ᱫᱤᱠᱩ ᱥᱚᱸᱜᱮ ᱜᱟᱛᱮ ᱠᱟᱛᱮ, ᱦᱤᱱᱫᱩ ᱠᱚ ᱥᱚᱸᱜᱮ ᱜᱟᱛᱮ ᱠᱟᱛᱮ ᱢᱮᱱᱟᱜ ᱵᱚᱱᱟ, ᱦᱤᱱᱫᱩ ᱞᱮᱠᱟ ᱵᱚᱱ ᱟᱪᱟᱨ ᱟᱪᱚᱨᱚᱱ ᱨᱮ ᱟᱵᱚ ᱦᱚᱸᱵᱚᱱ ᱵᱚᱞᱚᱜ ᱠᱟᱱᱟ᱾ ᱟᱵᱟᱨ ᱛᱩᱲᱩᱠ ᱫᱷᱟᱨᱮ ᱡᱟᱦᱟᱸᱭ ᱠᱚ ᱛᱟᱦᱮᱸ ᱠᱟᱱᱟ, ᱛᱩᱲᱩᱠ ᱟᱹᱛᱩ ᱨᱮ ᱟᱨᱚ ᱛᱩᱲᱩᱠ ᱞᱮᱠᱟ ᱟᱪᱚᱨᱚᱱ ᱠᱟᱛᱮ ᱚᱸᱰᱮ ᱠᱚ ᱵᱚᱞᱚᱱ ᱠᱟᱱᱟ᱾ ᱛᱟᱦᱞᱮ ᱱᱚᱣᱟ ᱨᱮ ᱟᱵᱚ ᱥᱟᱱᱛᱟᱲ ᱡᱟᱹᱛᱤ ᱱᱚᱜᱼᱚᱭ ᱵᱚᱱ ᱡᱮ ᱵᱚᱱ ᱥᱮᱱ ᱟᱠᱟᱱ ᱫᱚ, ᱱᱚᱣᱟ ᱫᱚ ᱟᱵᱚ ᱱᱤᱛᱚᱜ ᱡᱟᱹᱛᱤ ᱱᱚᱰᱮ ᱠᱷᱚᱱᱟᱜ ᱨᱩᱣᱟᱹᱲ ᱠᱚ ᱦᱩᱭᱩᱜᱼᱟ᱾ ᱡᱩᱫᱤ ᱟᱵᱚ ᱱᱩᱠᱩ ᱦᱚᱲ ᱵᱟᱵᱚᱱ ᱨᱩᱣᱟᱹᱲ ᱠᱚᱣᱟ, ᱱᱚᱣᱟ ᱨᱮᱱᱟᱜ ᱢᱩᱞ ᱠᱟᱛᱷᱟ ᱟᱵᱚ ᱵᱟᱵᱚᱱ ᱞᱟᱹᱭ ᱵᱷᱤᱲᱟᱹᱣ ᱟᱠᱚᱣᱟ ᱡᱮ ᱱᱚᱣᱟ ᱫᱚ ᱟᱵᱚᱣᱟᱜ ᱫᱚ ᱵᱟᱝ ᱠᱟᱱᱟ, ᱛᱟᱦᱞᱮ ᱠᱷᱟᱱ ᱟᱵᱚ ᱡᱟᱹᱛᱤ ᱢᱤᱫᱴᱟᱝ ᱥᱚᱢᱚᱭ ᱦᱤᱡᱩᱜᱼᱟ, ᱱᱤᱛᱚᱜ ᱡᱮᱱᱟᱨᱮᱥᱚᱱ ᱠᱚ ᱧᱮᱞᱟ ᱡᱮ ᱢᱚᱱᱮᱭᱟᱠᱚ ᱱᱚᱣᱟ ᱜᱮ ᱟᱞᱮᱭᱟᱜ ᱠᱟᱱᱟ, ᱱᱩᱠᱩ ᱫᱚ ᱰᱩᱵᱩᱡᱚᱜ ᱯᱟᱱᱛᱮ ᱨᱮᱠᱚ ᱪᱟᱞᱟᱜᱼᱟ᱾ ᱢᱩᱞ ᱡᱟᱦᱟᱸ ᱠᱟᱛᱷᱟ ᱦᱩᱭᱩᱜ ᱠᱟᱱᱟ, ᱟᱵᱚ ᱡᱷᱚᱛᱚ ᱫᱷᱚᱨᱚᱢ ᱜᱮ ᱟᱯᱟᱱ ᱟᱹᱯᱤᱱ ᱥᱟᱥᱛᱚᱨ ᱠᱟᱛᱷᱟ, ᱫᱷᱚᱨᱚᱢ ᱜᱨᱚᱱᱛᱷᱚ ᱵᱮᱲᱦᱟᱭ ᱛᱮ ᱦᱚᱲᱟᱜ ᱡᱤᱭᱚᱱ ᱰᱟᱸᱰᱟ ᱛᱟᱠᱚ᱾ ᱟᱵᱚ ᱦᱚᱲ ᱦᱚᱯᱚᱱᱟᱜ ᱫᱚ ᱪᱮᱫ ᱵᱮᱲᱦᱟᱭ ᱛᱮ ᱡᱤᱭᱚᱱ ᱰᱟᱸᱰᱟ ᱛᱟᱵᱚᱱ? ᱟᱵᱚ ᱦᱚᱲ ᱦᱚᱯᱚᱱᱟᱜ ᱫᱚ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱵᱮᱲᱦᱟᱭ ᱛᱮ ᱡᱤᱭᱚᱱ ᱰᱟᱸᱰᱟ ᱛᱟᱵᱚᱱ᱾ ᱡᱚᱢᱥᱤᱢ ᱵᱤᱱᱛᱤ ᱨᱮᱜᱮ ᱟᱵᱚ ᱥᱟᱱᱟᱢ ᱵᱚᱸᱜᱟ ᱵᱩᱨᱩ ᱨᱮᱱᱟᱜ ᱱᱚᱣᱟ ᱠᱟᱹᱢᱤ ᱦᱚᱨᱟ ᱠᱚ, ᱟᱵᱚ ᱥᱮᱨᱣᱟ ᱠᱚ, ᱟᱵᱚᱣᱟᱜ ᱞᱟᱠᱪᱟᱨ ᱠᱚ ᱥᱟᱱᱟᱢ ᱜᱮ ᱟᱵᱚ ᱡᱚᱢᱥᱤᱢ ᱵᱤᱱᱛᱤ ᱨᱮᱵᱚᱱ ᱧᱟᱢᱟ᱾ ᱟᱵᱚ ᱡᱩᱫᱤ ᱱᱚᱜᱼᱚᱭ ᱛᱮᱦᱮᱧ ᱡᱟᱦᱮᱨ ᱛᱷᱟᱱ ᱢᱮᱱᱟᱜ ᱛᱟᱵᱚᱱ ᱫᱚ, ᱱᱚᱣᱟ ᱚᱠᱟ ᱨᱮᱵᱚᱱ ᱧᱟᱢ ᱠᱮᱫᱟ? ᱡᱚᱢᱥᱤᱢ ᱵᱤᱱᱛᱤ ᱨᱮᱵᱚᱱ ᱧᱟᱢᱟ᱾ ᱟᱵᱚ ᱡᱮ ᱞᱤᱴᱟᱹ ᱠᱟᱛᱷᱟ, ᱞᱤᱴᱟᱹ ᱨᱩᱯ ᱨᱮ ᱢᱟᱨᱟᱝ ᱵᱩᱨᱩ, ᱞᱤᱴᱟᱹ ᱨᱩᱯ ᱨᱮ ᱩᱯᱮᱞ ᱞᱮᱱ ᱫᱚ, ᱟᱨ ᱴᱷᱟᱹᱠᱩᱨ ᱥᱤᱨᱡᱚᱱᱟᱜ ᱫᱟᱹᱲ ᱨᱮ ᱥᱮᱨᱢᱟᱯᱩᱨᱤ ᱨᱮ, ᱢᱚᱧᱪᱚᱯᱩᱨᱤ ᱨᱮ, ᱯᱟᱛᱟᱞᱯᱩᱨᱤ ᱨᱮ, ᱯᱮ ᱯᱩᱨᱤ ᱨᱮ ᱱᱩᱭᱮ ᱵᱤᱪᱚᱨᱚᱱ ᱞᱮᱱ ᱫᱚ, ᱱᱩᱭ ᱞᱤᱴᱟᱹ ᱚᱠᱟ ᱨᱮᱵᱚᱱ ᱧᱟᱢᱮᱭᱟ? ᱡᱚᱢᱥᱤᱢ ᱵᱤᱱᱛᱤ ᱨᱮᱵᱚᱱ ᱧᱟᱢᱮᱭᱟ᱾ ᱱᱩᱭ ᱡᱮ ᱛᱟᱭᱚᱢ ᱫᱟᱨᱟᱢ ᱨᱮ ᱟᱵᱚ ᱛᱟᱞᱟᱨᱮ ᱢᱟᱨᱟᱝ ᱵᱩᱨᱩᱭᱮᱱᱟᱭ, ᱚᱠᱟ ᱨᱮᱵᱚᱱ ᱧᱟᱢᱟ? ᱡᱚᱢᱥᱤᱢ ᱵᱤᱱᱛᱤ ᱨᱮᱵᱚᱱ ᱧᱟᱢᱟ᱾ ᱟᱵᱚ ᱡᱟᱦᱮᱨ ᱮᱨᱟ ᱚᱠᱟ ᱨᱮᱵᱚᱱ ᱧᱟᱢᱮᱭᱟ? ᱡᱚᱢᱥᱤᱢ ᱵᱤᱱᱛᱤ ᱨᱮᱵᱚᱱ ᱧᱟᱢᱮᱭᱟ᱾ ᱟᱵᱚ ᱴᱷᱟᱹᱠᱩᱨ ᱴᱷᱟᱹᱠᱨᱟᱹᱱ ᱥᱤᱥᱤᱨ ᱡᱮ ᱴᱷᱟᱹᱠᱩᱨ ᱡᱤᱣᱤᱭᱟᱜ ᱠᱟᱛᱷᱟ ᱚᱠᱟ ᱨᱮᱵᱚᱱ ᱧᱟᱢᱟ? ᱚᱠᱟᱴᱟᱜ ᱜᱨᱚᱱᱛᱷᱚ ᱨᱮᱵᱚᱱ ᱧᱟᱢᱟ? ᱚᱠᱟᱴᱟᱜ ᱥᱟᱥᱛᱚᱨ ᱠᱟᱛᱷᱟ ᱨᱮᱵᱚᱱ ᱧᱟᱢᱟ? ᱚᱠᱟᱴᱟᱜ, ᱢᱟᱱᱮ ᱱᱚᱣᱟ ᱢᱤᱛᱷᱳᱞᱚᱡᱤ ᱨᱮᱵᱚᱱ ᱧᱟᱢᱮᱭᱟ? ᱟᱵᱚ ᱡᱚᱢᱥᱤᱢ ᱵᱤᱱᱛᱤ ᱨᱮᱵᱚᱱ ᱧᱟᱢᱟ᱾ ᱴᱷᱟᱹᱠᱩᱨ ᱟᱨ ᱴᱷᱟᱹᱠᱨᱟᱹᱱ ᱜᱮ ᱟᱵᱚ ᱫᱚ ᱱᱚᱣᱟ ᱯᱮ ᱯᱩᱨᱤ ᱨᱮ ᱯᱨᱚᱠᱨᱤᱛᱤ ᱟᱨ ᱯᱩᱨᱩᱥ ᱨᱩᱯ ᱨᱮᱠᱤᱱ ᱚᱵᱚᱥᱛᱷᱟᱱ ᱮᱫᱟ᱾ ᱴᱷᱟᱹᱠᱩᱨ ᱦᱩᱭᱩᱜ ᱠᱟᱱᱟᱭ ᱯᱩᱨᱩᱥ, ᱱᱩᱭ ᱦᱩᱭᱩᱜ ᱠᱟᱱᱟᱭ ᱤᱛᱟᱹ᱾ ᱴᱷᱟᱹᱠᱨᱟᱹᱱ ᱦᱩᱭᱩᱜ ᱠᱟᱱᱟᱭ ᱯᱨᱚᱠᱨᱤᱛᱤ, ᱱᱩᱭ ᱦᱩᱭᱩᱜ ᱠᱟᱱᱟᱭ ᱦᱟᱥᱟ᱾ ᱤᱛᱟᱹ ᱦᱟᱥᱟ ᱨᱮ ᱵᱟᱝ ᱯᱚᱴᱠᱚᱡ ᱞᱮᱱᱠᱷᱟᱱ ᱥᱤᱨᱡᱚᱱ ᱵᱟᱹᱱᱩᱜᱼᱟ᱾ ᱛᱚ ᱱᱚᱜᱼᱚᱭ ᱡᱮ ᱟᱵᱚᱣᱟᱜ ᱢᱤᱛᱷᱳᱞᱚᱡᱤ ᱢᱮᱱᱟᱜ ᱛᱟᱵᱚᱱᱟ, ᱱᱚᱣᱟ ᱡᱚᱢᱥᱤᱢ ᱵᱤᱱᱛᱤ ᱠᱷᱚᱱᱟᱜ ᱦᱚᱲ ᱛᱮᱦᱮᱧ ᱚᱪᱚᱜ ᱟᱠᱟᱱ ᱠᱷᱟᱹᱛᱤᱨ ᱛᱮ ᱟᱵᱚᱣᱟᱜ ᱪᱮᱫ ᱵᱚᱸᱜᱟ ᱵᱩᱨᱩ ᱠᱟᱱᱟ, ᱱᱚᱣᱟ ᱠᱷᱚᱱᱟᱜ ᱦᱚᱲ ᱥᱟᱦᱟ ᱠᱟᱛᱮ ᱱᱚᱣᱟ ᱨᱮᱱᱟᱜ ᱡᱟᱦᱟᱸᱭ ᱡᱚᱢᱥᱤᱢ ᱵᱤᱱᱛᱤ ᱨᱮᱱ ᱜᱩᱨᱩ ᱠᱚ ᱟᱵᱚ ᱥᱚᱢᱟᱡᱽ ᱛᱟᱞᱟᱨᱮ ᱢᱟᱹᱱ ᱵᱟᱠᱚ ᱧᱟᱢ ᱞᱮᱫᱟ, ᱟᱵᱚ ᱱᱩᱠᱩ ᱜᱩᱨᱩ ᱠᱚ ᱠᱚᱴᱱᱟ ᱦᱚᱪᱚᱭᱮᱱᱟ, ᱦᱟᱺᱰᱤ ᱯᱟᱹᱣᱨᱟᱹ ᱧᱩ ᱠᱟᱛᱮ ᱦᱚᱲ ᱠᱚ ᱵᱩᱞ ᱮᱱᱟ, ᱢᱤᱫᱴᱟᱝ ᱱᱟᱥᱟᱣ ᱨᱮ ᱦᱚᱲ ᱥᱮᱱ ᱠᱟᱛᱮ ᱥᱚᱢᱟᱡᱽ ᱠᱷᱚᱱᱟᱜ ᱦᱚᱲ ᱠᱚ ᱚᱪᱚᱜ ᱟᱠᱟᱱ ᱛᱟᱵᱚᱱᱟ᱾ ᱚᱱᱟ ᱦᱚᱛᱮᱡ ᱛᱮ ᱱᱩᱠᱩ ᱦᱟᱸᱜ ᱟᱨ ᱢᱤᱫᱴᱟᱝ ᱜᱨᱩᱯ ᱠᱚ ᱞᱟᱹᱭ ᱫᱟᱠᱚ, ᱦᱤᱱᱫᱩ ᱠᱚ ᱞᱟᱹᱭ ᱫᱟᱠᱚ, ᱦᱤᱱᱫᱩ ᱨᱮᱱ ᱢᱩᱞ ᱱᱤᱵᱟᱥᱤ ᱡᱟᱦᱟᱸᱭ ᱦᱚᱲ ᱠᱚ ᱞᱟᱹᱭ ᱫᱟᱠᱚ ᱡᱮ ᱱᱚᱣᱟ ᱫᱩᱨᱜᱟᱹ ᱯᱩᱡᱟᱹ ᱫᱚ ᱵᱚᱞᱮ ᱡᱟᱦᱟᱸᱭ ᱠᱚ ᱠᱮᱸᱪᱟ ᱟᱠᱟᱫᱮ ᱛᱟᱯᱮᱭᱟ, ᱱᱩᱭ ᱫᱚ ᱟᱯᱮᱭᱤᱡ ᱦᱚᱲ ᱠᱟᱱᱟᱭ᱾ ᱱᱩᱠᱩ ᱜᱮ ᱟᱨᱚ ᱚᱱᱟ ᱟᱵᱚᱨᱮᱱ ᱠᱤᱪᱷᱩ ᱦᱚᱲ ᱜᱮ ᱵᱟᱝ ᱵᱩᱡᱟᱱ ᱦᱚᱲ, ᱯᱚᱭᱫᱩᱝ ᱟᱹᱠᱤᱞᱟᱱ ᱦᱚᱲ, ᱥᱚᱢᱟᱡᱽ ᱨᱮᱱᱟᱜ ᱱᱚᱣᱟ ᱠᱟᱛᱷᱟ ᱦᱟᱱᱛᱮ ᱱᱟᱛᱮ ᱪᱷᱤᱭᱟᱹ ᱵᱤᱭᱟᱹ ᱠᱟᱛᱮ ᱩᱱᱤ ᱫᱩᱨᱜᱟᱹ ᱡᱟᱸᱜᱟ ᱞᱟᱛᱟᱨ ᱨᱮ ᱡᱟᱦᱟᱸᱭ ᱞᱮᱵᱮᱫ ᱟᱠᱟᱫᱮ, ᱠᱮᱸᱪᱟ ᱟᱠᱟᱫᱮ, ᱩᱱᱤ ᱡᱟᱦᱟᱸᱭ ᱢᱚᱦᱤᱥᱟᱥᱩᱨ, ᱩᱱᱤ ᱠᱷᱚᱱ ᱚᱨ ᱩᱰᱩᱠ ᱠᱟᱛᱮ ᱟᱨᱚ ᱠᱚ ᱛᱮᱭᱟᱨ ᱠᱮᱫᱮ ᱛᱮ, ᱛᱤᱸᱜᱩ ᱠᱮᱫᱮ ᱛᱮᱠᱚ ᱞᱟᱹᱭᱟ ᱠᱚ, "ᱱᱩᱭ ᱫᱚ ᱟᱯᱮ ᱨᱮᱱ ᱠᱟᱱᱟᱭ", ᱟᱨ ᱟᱵᱚᱨᱮᱱ ᱦᱚᱲ ᱠᱚ ᱞᱟᱹᱭᱟ, "ᱦᱮᱸ, ᱟᱞᱮ ᱨᱮᱱ ᱠᱟᱱᱟᱭ᱾" ᱱᱚᱜᱼᱚᱭ ᱡᱮ ᱢᱤᱫᱴᱟᱝ ᱦᱤᱱᱫᱩ ᱫᱷᱚᱨᱚᱢ ᱥᱚᱸᱜᱮ ᱟᱵᱚᱣᱟᱜ ᱢᱤᱫᱴᱟᱝ ᱥᱩᱫᱷᱩ ᱡᱮ ᱚᱸᱰᱮ ᱨᱮᱱ ᱪᱟᱞᱟᱣ ᱞᱮᱱᱠᱷᱟᱱ ᱟᱵᱚ ᱟᱫᱚᱜ ᱵᱚᱱ ᱛᱚ ᱵᱚᱴᱷᱮ, ᱟᱵᱟᱨ ᱟᱵᱚ ᱡᱚᱛᱚ ᱫᱷᱚᱨᱚᱢ ᱨᱮᱱ ᱦᱚᱲ ᱠᱚ ᱯᱟᱥᱟᱯᱟᱥᱤ ᱵᱚᱱ ᱵᱟᱥ ᱮᱫᱟ᱾ ᱟᱵᱚ ᱦᱤᱱᱫᱩ ᱥᱚᱸᱜᱮ ᱵᱚᱱ ᱵᱟᱥ ᱮᱫᱟ, ᱛᱩᱲᱩᱠ ᱥᱚᱸᱜᱮ ᱵᱚᱱ ᱵᱟᱥ ᱮᱫᱟ, ᱥᱮ ᱤᱥᱟᱹᱭ ᱥᱚᱸᱜᱮ ᱵᱚᱱ ᱵᱟᱥ ᱮᱫᱟ, ᱟᱵᱚ ᱢᱚᱫᱽᱫᱷᱮ ᱨᱮ ᱥᱚᱝᱜᱷᱟᱛ ᱵᱟᱹᱱᱩᱜᱼᱟ᱾ ᱛᱟᱦᱞᱮ ᱱᱚᱜᱼᱚᱭ ᱡᱮ ᱫᱩᱨᱜᱟᱹ ᱯᱩᱡᱟᱹ ᱡᱟᱦᱟᱸ ᱠᱟᱛᱷᱟ ᱩᱱᱠᱩ ᱯᱩᱡᱟᱹᱭᱮᱫ ᱠᱷᱟᱱ ᱫᱚ, ᱛᱟᱦᱞᱮ ᱩᱱᱠᱩ ᱥᱚᱸᱜᱮ ᱢᱤᱫᱴᱟᱝ ᱥᱚᱝᱜᱷᱟᱛ ᱛᱮᱭᱟᱨᱚᱜ ᱠᱟᱱᱟ᱾ ᱱᱚᱣᱟ ᱥᱚᱝᱜᱷᱟᱛ ᱨᱮᱱ ᱦᱚᱲ ᱫᱚ ᱟᱵᱚ ᱫᱚᱵᱚᱱ ᱵᱟᱝ ᱠᱟᱱᱟ᱾ ᱪᱮᱫᱟᱜ ᱵᱟᱝᱢᱟ ᱟᱵᱚᱣᱟᱜ ᱱᱟᱦᱟᱜ ᱡᱚᱢᱥᱤᱢ ᱵᱤᱱᱛᱤ ᱢᱚᱬᱮ ᱥᱤᱧ ᱢᱚᱬᱮ ᱧᱤᱫᱟᱹ ᱱᱚᱣᱟ ᱥᱮᱨᱮᱧ ᱛᱮ, ᱵᱤᱱᱛᱤ ᱛᱮ, ᱵᱷᱚᱠᱛᱤ ᱛᱮ ᱟᱹᱲᱛᱤ ᱞᱟᱹᱜᱤᱫ ᱩᱱᱟᱹᱜ ᱚᱠᱛᱚ ᱞᱟᱜᱟᱜᱼᱟ, ᱩᱱ ᱢᱟᱨᱟᱝᱟᱜ ᱠᱟᱱᱟ᱾ ᱩᱱ ᱥᱚᱢᱚᱭ ᱫᱚ ᱛᱷᱩᱛᱤ ᱨᱮ ᱛᱟᱦᱮᱸ ᱠᱟᱱᱟ, ᱱᱤᱛᱚᱜ ᱫᱚ ᱯᱩᱛᱷᱤ ᱨᱮ ᱦᱮᱡ ᱟᱠᱟᱱᱟ᱾ ᱱᱚᱜᱼᱚ ᱱᱟ ᱡᱚᱢᱥᱤᱢ ᱵᱤᱱᱛᱤ ᱨᱮᱱᱟᱜ ᱩᱱ ᱢᱟᱨᱟᱝ ᱠᱟᱛᱷᱟ ᱨᱮ ᱚᱠᱟ ᱡᱟᱭᱜᱟ ᱨᱮᱦᱚᱸ ᱟᱵᱚᱣᱟᱜ ᱛᱟᱯᱟᱢ ᱛᱩᱯᱩᱫ ᱵᱟᱹᱱᱩᱜᱼᱟ, ᱮᱠᱫᱚᱢ ᱢᱤᱫᱴᱟᱝ ᱛᱟᱯᱟᱢ ᱛᱩᱯᱩᱫ ᱜᱮ ᱵᱟᱹᱱᱩᱜᱼᱟ᱾ ᱦᱤᱱᱫᱩ ᱫᱷᱚᱨᱚᱢ ᱨᱮᱱᱟᱜ ᱡᱮᱢᱚᱱ ᱟᱠᱚᱣᱟᱜ ᱜᱤᱛᱟ ᱢᱮᱱᱟᱜᱼᱟ, ᱱᱚᱣᱟ ᱨᱮᱱᱟᱜ ᱚᱱᱟ ᱡᱩᱫᱽᱫᱷᱚ ᱠᱷᱮᱛᱨᱮ ᱛᱤᱸᱜᱩ ᱠᱟᱛᱮ ᱜᱤᱛᱟ ᱥᱨᱤ ᱠᱨᱤᱥᱱᱚᱭ ᱟᱬᱛᱤᱭᱮᱫᱟ᱾ ᱱᱩᱠᱩᱣᱟᱜ ᱨᱟᱢᱟᱭᱚᱱ ᱢᱮᱱᱟᱜᱼᱟ, ᱢᱚᱦᱟᱵᱷᱟᱨᱚᱛ ᱢᱮᱱᱟᱜᱼᱟ, ᱫᱷᱟᱹᱨᱛᱤ ᱨᱮᱱᱟᱜ ᱵᱟᱨᱭᱟ ᱢᱚᱦᱟᱠᱟᱵᱵᱚ ᱢᱮᱱᱟᱜᱼᱟ᱾ ᱱᱚᱣᱟ ᱢᱚᱦᱟᱠᱟᱵᱵᱚ ᱨᱮ ᱠᱷᱟᱹᱞᱤ ᱛᱟᱯᱟᱢ ᱟᱨ ᱛᱟᱯᱟᱢ, ᱛᱟᱯᱟᱢ ᱟᱨ ᱛᱩᱯᱩᱫ᱾ ᱱᱚᱣᱟ ᱨᱮᱱᱟᱜ ᱢᱩᱞ ᱨᱮᱡᱟᱞᱴ ᱦᱩᱭᱩᱜ ᱠᱟᱱᱟ ᱛᱚᱨᱚᱡ᱾ ᱵᱟᱨᱭᱟ ᱠᱩᱲᱤ ᱦᱚᱯᱚᱱ ᱤᱫᱤ ᱠᱟᱛᱮ ᱛᱟᱯᱟᱢ, ᱨᱟᱢᱟᱭᱚᱱ ᱨᱮ ᱥᱤᱛᱟ ᱤᱫᱤ ᱠᱟᱛᱮ ᱛᱟᱯᱟᱢ, ᱢᱚᱦᱟᱵᱷᱟᱨᱚᱛ ᱨᱮ ᱩᱱᱤ ᱡᱟᱦᱟᱸᱭ ᱫᱨᱳᱯᱚᱫᱤ ᱠᱟᱱ ᱛᱟᱠᱚᱣᱟ ᱠᱚ, ᱛᱮᱦᱮᱧ ᱫᱚ ᱟᱵᱚᱨᱮᱱ ᱢᱚᱦᱚᱛᱟᱱ ᱤᱭᱟᱹ ᱢᱮᱱᱟᱭ ᱛᱟᱵᱚᱱᱟ, ᱨᱟᱥᱴᱨᱚᱯᱚᱛᱤ ᱢᱮᱱᱟᱭ ᱛᱟᱵᱚᱱᱟ, ᱩᱱᱤᱭᱟᱜ ᱧᱩᱛᱩᱢ ᱛᱮ ᱚᱱᱠᱟ, ᱡᱟᱭᱦᱳᱠ, ᱚᱱᱟ ᱫᱚ ᱧᱟᱢ ᱧᱩᱛᱩᱢ ᱠᱟᱱᱟ, ᱦᱚᱲ ᱫᱚ ᱵᱟᱝ ᱠᱟᱱᱟ᱾ ᱩᱱᱤ ᱫᱨᱳᱯᱚᱫᱤ ᱤᱫᱤ ᱠᱟᱛᱮ ᱱᱩᱠᱩᱣᱟᱜ ᱛᱟᱯᱟᱢ᱾ ᱛᱟᱦᱞᱮ ᱨᱟᱢᱟᱭᱚᱱ ᱨᱮ ᱵᱟᱞᱤ ᱥᱩᱜᱽᱨᱤᱵᱟᱜ ᱛᱟᱯᱟᱢ, ᱨᱟᱢᱟᱭᱚᱱ ᱨᱮ ᱨᱟᱢ ᱨᱟᱵᱚᱱᱟᱜ ᱡᱩᱫᱽᱫᱷᱚ, ᱟᱨ ᱛᱤᱱᱟᱹᱜ ᱛᱟᱯᱟᱢ, ᱱᱩᱠᱩ ᱢᱩᱪᱟᱹᱫ ᱨᱮ ᱡᱚᱛᱚ ᱜᱚᱡ᱾ ᱟᱵᱟᱨ ᱢᱚᱦᱟᱵᱷᱟᱨᱚᱛ ᱨᱮ ᱱᱩᱠᱩ ᱦᱩᱭᱩᱜ ᱠᱟᱱᱟ ᱠᱩᱨᱩ ᱯᱟᱱᱰᱚᱵᱟᱜ ᱡᱩᱫᱽᱫᱷᱚ, ᱟᱨᱚ ᱨᱟᱡᱽ ᱨᱟᱡᱟᱜ ᱡᱩᱫᱽᱫᱷᱚ, ᱡᱚᱛᱚ ᱠᱚ ᱜᱚᱡ ᱪᱟᱵᱟᱭᱮᱱᱟ, ᱛᱚᱨᱚᱡ ᱪᱟᱵᱟᱭᱮᱱᱟ ᱠᱚ᱾ ᱛᱟᱨ ᱢᱩᱞ ᱨᱮᱡᱟᱞᱴ ᱦᱩᱭᱩᱜ ᱠᱟᱱᱟ ᱛᱚᱨᱚᱡ᱾ ᱟᱵᱟᱨ ᱵᱤᱥᱥᱚ ᱨᱮᱱᱟᱜ ᱥᱟᱦᱤᱛᱛᱚ ᱠᱳᱥ ᱨᱮ ᱟᱨ ᱵᱟᱨᱭᱟ ᱢᱚᱦᱟᱠᱟᱵᱵᱚ ᱢᱮᱱᱟᱜᱼᱟ, ᱤᱞᱤᱭᱟᱰ ᱮᱵᱚᱝ ᱳᱰᱮᱥᱤ᱾ ᱱᱚᱣᱟ ᱤᱞᱤᱭᱟᱰ ᱳᱰᱮᱥᱤ ᱵᱚᱱ ᱯᱟᱲᱦᱟᱣ ᱞᱮᱠᱷᱟᱱ ᱧᱮᱞᱟᱵᱚᱱ, ᱚᱸᱰᱮ ᱫᱚ ᱫᱮᱵᱚᱛᱟ ᱥᱚᱸᱜᱮ ᱢᱟᱹᱱᱢᱤᱭᱟᱜ ᱡᱩᱫᱽᱫᱷᱚ, ᱡᱩᱫᱽᱫᱷᱚ, ᱡᱩᱫᱽᱫᱷᱚ ᱛᱮ ᱢᱩᱪᱟᱹᱫ᱾ ᱢᱮᱱᱠᱷᱟᱱ ᱟᱵᱚ ᱦᱚᱲ ᱦᱚᱯᱚᱱᱟᱜ ᱥᱟᱹᱨᱤ ᱫᱷᱚᱨᱚᱢ ᱨᱮᱱᱟᱜ ᱫᱷᱚᱨᱚᱢ ᱜᱨᱚᱱᱛᱷᱚ ᱡᱚᱢᱥᱤᱢ ᱵᱤᱱᱛᱤ, ᱡᱟᱦᱟᱸ ᱡᱚᱢᱥᱤᱢ ᱵᱤᱱᱛᱤ ᱠᱷᱚᱱᱟᱜ ᱦᱟᱹᱴᱤᱧ ᱟᱠᱟᱱᱟ ᱵᱟᱯᱞᱟ ᱵᱤᱱᱛᱤ, ᱪᱷᱟᱹᱴᱭᱟᱹᱨ ᱵᱤᱱᱛᱤ, ᱵᱷᱟᱸᱰᱟᱱ ᱵᱤᱱᱛᱤ, ᱠᱟᱨᱟᱢ ᱵᱤᱱᱛᱤ, ᱱᱩᱱᱟᱹᱜ ᱵᱤᱱᱛᱤ ᱨᱮᱱᱟᱜ ᱯᱟᱴ ᱦᱟᱹᱴᱤᱧ ᱟᱠᱟᱱᱟ᱾ ᱱᱚᱣᱟ ᱵᱤᱱᱛᱤ ᱨᱮ ᱚᱠᱟ ᱡᱟᱭᱜᱟ ᱨᱮ ᱟᱵᱚᱣᱟᱜ ᱛᱟᱯᱟᱢ ᱛᱩᱯᱩᱫ ᱵᱟᱹᱱᱩᱜᱼᱟ᱾ ᱱᱚᱣᱟ ᱛᱟᱯᱟᱢ ᱛᱩᱯᱩᱫ ᱢᱚᱫᱽᱫᱷᱮ ᱨᱮ ᱪᱮᱫ ᱢᱮᱱᱟᱜᱼᱟ? ᱠᱤᱥᱠᱩ ᱟᱨ ᱢᱟᱹᱱᱰᱤᱭᱟᱜ ᱢᱚᱫᱽᱫᱷᱮ ᱨᱮ ᱟᱠᱚᱣᱟᱜ ᱯᱟᱹᱴᱩᱨᱤ ᱵᱩᱫᱽᱫᱷᱤ ᱠᱟᱛᱮ ᱱᱩᱠᱩ ᱵᱟᱯᱞᱟ ᱤᱫᱤ ᱠᱟᱛᱮ ᱛᱟᱯᱟᱢ ᱦᱩᱭ ᱞᱮᱱ ᱛᱟᱠᱚᱣᱟ᱾ ᱜᱚᱫᱟ ᱢᱟᱹᱱᱰᱤᱭᱟᱜ ᱠᱟᱛᱷᱟ ᱩᱠᱩ ᱠᱟᱛᱮ, ᱡᱟᱸᱜᱟ ᱩᱠᱩ ᱠᱟᱛᱮ, ᱚᱛ ᱡᱟᱠᱮ ᱫᱷᱩᱛᱤ ᱠᱟᱛᱮ ᱠᱤᱥᱠᱩ ᱨᱟᱡᱽ ᱮ ᱮᱲᱮ ᱦᱚᱪᱚᱭᱮᱱᱟ, ᱚᱱᱟᱨᱮ ᱦᱚᱯᱚᱱ ᱮᱨᱟ ᱵᱟᱭ ᱮᱢᱟᱫ ᱠᱚᱣᱟ᱾ ᱛᱟᱯᱟᱢ ᱮᱦᱚᱵ ᱮᱱᱟ᱾ ᱪᱮᱫ ᱛᱮᱠᱚ ᱛᱟᱯᱟᱢ ᱠᱟᱱᱟ? ᱩᱱᱠᱩ ᱫᱚ ᱟᱵᱚᱣᱟᱜ ᱥᱮᱨᱮᱧ ᱠᱚ ᱞᱟᱹᱭᱫᱟ ᱡᱮ ᱢᱩᱨᱩᱫ ᱵᱟᱦᱟ ᱠᱟᱹᱯᱤ ᱛᱮᱠᱚ ᱛᱩᱯᱩᱧ ᱠᱟᱱᱟ ᱜᱚᱸᱥᱟᱭ, ᱤᱪᱟᱹᱜ ᱵᱟᱦᱟ ᱥᱟᱨ ᱛᱮᱠᱚ ᱛᱩᱯᱩᱧ ᱠᱟᱱᱟ ᱜᱚᱸᱥᱟᱭ, ᱢᱩᱨᱩᱫ ᱵᱟᱦᱟ ᱠᱟᱹᱯᱤ ᱛᱮᱠᱚ ᱢᱟᱯᱟᱜ ᱠᱟᱱᱟ ᱢᱤᱲᱜᱤ ᱦᱳ, ᱠᱚᱭᱰᱟ ᱠᱚ ᱥᱟᱹᱨᱤᱞᱳ ᱨᱮᱰᱤᱞᱳ᱾ ᱦᱳ ᱵᱟᱫᱚ ᱞᱮᱠᱟ ᱟᱹᱯᱟᱹᱲᱤ ᱡᱟ ᱜᱚᱸᱥᱟᱭ, ᱠᱚᱭᱰᱟ ᱠᱚ ᱥᱟᱹᱨᱤᱞᱳ ᱨᱮᱰᱤᱞᱳ᱾ ᱱᱚᱜᱼᱚᱭ ᱛᱟᱵᱚᱱ ᱢᱤᱛᱷᱳᱞᱚᱡᱤ᱾ ᱤᱪᱟᱹᱜ ᱵᱟᱦᱟ ᱥᱟᱨ ᱛᱮ ᱦᱚᱲ ᱠᱚ ᱜᱩᱡᱩᱜᱼᱟ, ᱢᱩᱨᱩᱫ ᱵᱟᱦᱟ ᱠᱟᱹᱯᱤ ᱛᱮ ᱦᱚᱲ ᱠᱚ ᱜᱩᱡᱩᱜᱼᱟ᱾ ᱱᱚᱣᱟ ᱫᱚ ᱦᱤᱫᱚᱭ ᱨᱮᱱᱟᱜ ᱠᱟᱨᱛᱟᱝ ᱠᱟᱱᱟ, ᱦᱤᱫᱚᱭ ᱨᱮᱱᱟᱜ ᱠᱟᱹᱯᱤ ᱠᱟᱱᱟ, ᱥᱟᱢᱟᱱᱚᱢ ᱠᱟᱹᱯᱤ᱾ ᱥᱚᱱᱟ ᱨᱮᱱᱟᱜ ᱠᱟᱹᱯᱤ ᱞᱤᱴᱟᱹ ᱠᱚ ᱮᱢᱟ ᱫᱮᱭᱟ᱾ ᱯᱟᱛᱟᱞᱯᱩᱨᱤ ᱨᱮ ᱪᱟᱞᱟᱣ ᱮᱱᱟᱭ, ᱱᱩᱠᱩ ᱚᱸᱰᱮ ᱨᱟᱡᱽ ᱞᱮᱱᱟᱭ, ᱯᱟᱛᱟᱞ ᱨᱮᱜᱮ ᱟᱵᱚᱣᱟᱜ ᱡᱚᱛᱚ ᱤᱭᱟᱹ ᱢᱮᱱᱟᱜᱼᱟ, ᱜᱨᱚᱦᱚ ᱨᱚᱛᱱᱚ, ᱨᱚᱛᱱᱚ ᱢᱮᱱᱟᱜᱼᱟ᱾ ᱚᱱᱟ ᱥᱟᱢᱟᱱᱚᱢ ᱠᱟᱹᱯᱤ ᱠᱚ ᱮᱢᱟ ᱫᱮᱭᱟ᱾ ᱥᱟᱢᱟᱱᱚᱢ ᱠᱟᱹᱯᱤ ᱛᱮ ᱦᱚᱲ ᱠᱚ ᱢᱟᱜᱚᱜᱼᱟ? ᱵᱟᱝ ᱠᱚ ᱢᱟᱜᱚᱜᱼᱟ᱾ ᱱᱚᱣᱟ ᱫᱚ ᱚᱱᱟ ᱦᱤᱝᱥᱟᱹ ᱢᱩᱪᱟᱹᱫ ᱫᱚ ᱪᱟᱵᱟ ᱮᱫᱟ᱾ ᱛᱟᱦᱞᱮ ᱱᱚᱜᱼᱚ ᱱᱟ ᱢᱤᱛᱷᱳᱞᱚᱡᱤ ᱦᱚᱲ ᱚᱪᱚᱜ ᱠᱟᱛᱮ ᱛᱮᱦᱮᱧ ᱫᱚ ᱫᱩᱨᱜᱟᱹ ᱯᱩᱡᱟᱹ ᱨᱮ ᱵᱚᱞᱚ ᱠᱟᱛᱮ ᱟᱵᱚ ᱚᱲᱟᱜ ᱨᱮᱵᱚᱱ ᱫᱩᱨᱜᱟᱹ ᱯᱩᱡᱟᱹᱭᱮᱫᱟ᱾ ᱛᱤᱱᱟᱹᱜ ᱨᱚᱠᱚᱢ ᱠᱟᱛᱷᱟ ᱦᱚᱲᱟᱜ ᱦᱮᱡ ᱟᱠᱟᱱᱟ᱾ ᱫᱩᱨᱜᱟᱹ ᱯᱩᱡᱟᱹ ᱨᱮᱱ ᱫᱩᱨᱜᱟᱹ ᱟᱭᱳ ᱚᱠᱚᱭ ᱠᱚ ᱞᱟᱹᱭᱫᱟ ᱱᱩᱭ ᱫᱚ ᱡᱟᱦᱮᱨ ᱮᱨᱟ ᱠᱟᱱᱟᱭ, ᱟᱵᱟᱨ ᱚᱠᱚᱭ ᱠᱚ ᱞᱟᱹᱭᱫᱟ ᱥᱤᱵ ᱜᱮ ᱢᱟᱨᱟᱝ ᱵᱩᱨᱩ ᱠᱟᱱᱟᱭ᱾ ᱫᱩᱨᱜᱟᱹ ᱫᱚ ᱡᱟᱦᱮᱨ ᱮᱨᱟ ᱫᱚᱭ ᱵᱟᱝ ᱠᱟᱱᱟ᱾ ᱟᱵᱚᱨᱮᱱ ᱡᱟᱦᱮᱨ ᱮᱨᱟ ᱫᱚ ᱢᱩᱨᱛᱤ ᱵᱟᱹᱱᱩᱜ ᱛᱟᱭᱟ᱾ ᱱᱩᱭ ᱫᱚ ᱵᱤᱥᱥᱚ ᱯᱨᱚᱠᱨᱤᱛᱤ᱾ ᱯᱨᱚᱠᱨᱤᱛᱤᱭᱟᱜ ᱪᱮᱫ ᱢᱩᱨᱛᱤᱢ ᱵᱮᱱᱟᱣᱟ? ᱱᱚᱣᱟ ᱫᱷᱟᱹᱨᱛᱤ ᱜᱮᱛᱚ ᱯᱨᱚᱠᱨᱤᱛᱤ ᱠᱟᱱᱟ᱾ ᱱᱚᱣᱟ ᱪᱮᱛᱟᱱ ᱯᱟᱛᱟᱞ ᱟᱨ ᱥᱮᱨᱢᱟ ᱯᱟᱛᱟᱞ ᱥᱟᱱᱟᱢ ᱜᱮ ᱯᱨᱚᱠᱨᱤᱛᱤ ᱨᱮᱱᱟᱜ ᱚᱝᱥᱚ ᱠᱟᱱᱟ᱾ ᱛᱟᱦᱞᱮ ᱱᱩᱭᱟᱜ ᱪᱮᱫ ᱢᱩᱨᱛᱤᱢ ᱠᱚᱢ? ᱟᱵᱚᱣᱟᱜ ᱫᱚ ᱢᱩᱨᱛᱤ ᱵᱟᱹᱱᱩᱜ ᱛᱟᱵᱚᱱᱟ᱾ ᱢᱟᱨᱟᱝ ᱵᱩᱨᱩ ᱫᱚ ᱥᱤᱵ ᱫᱚᱭ ᱵᱟᱝ ᱠᱟᱱᱟ᱾ ᱟᱵᱚ ᱫᱚ ᱢᱟᱨᱟᱝ ᱵᱩᱨᱩ ᱫᱚ ᱟᱵᱚᱨᱮᱱ ᱫᱩᱛ ᱠᱟᱱᱟᱭ᱾ ᱢᱟᱨᱟᱝ ᱵᱩᱨᱩ ᱴᱷᱮᱱ ᱫᱚ ᱡᱤᱣᱤ ᱦᱤᱸᱥ ᱵᱟᱹᱱᱩᱜᱼᱟ, ᱡᱤᱣᱤ ᱫᱚ ᱴᱷᱟᱹᱠᱩᱨ ᱴᱷᱮᱱ ᱢᱮᱱᱟᱜᱼᱟ, ᱴᱷᱟᱹᱠᱩᱨ ᱡᱤᱣᱤ ᱴᱷᱮᱱ᱾ ᱢᱟᱨᱟᱝ ᱵᱩᱨᱩ ᱫᱚ ᱜᱚᱰᱮᱛ ᱠᱟᱱᱟᱭ, ᱱᱩᱭ ᱫᱚ ᱥᱮᱨᱢᱟ ᱯᱩᱨᱤ ᱨᱮ ᱴᱷᱟᱹᱠᱩᱨ ᱴᱷᱮᱱ ᱟᱵᱚᱣᱟᱜ ᱡᱤᱣᱤ ᱤᱫᱤᱭᱮᱫᱟᱭ, ᱟᱹᱜᱩᱭᱮᱫᱟᱭ᱾ ᱟᱵᱚᱨᱮᱱ ᱡᱳᱜᱟᱡᱳᱜᱽᱠᱟᱨᱤ ᱢᱟᱫᱽᱫᱷᱚᱢ ᱠᱟᱱᱟᱭ᱾ ᱱᱩᱭ ᱫᱚ ᱢᱤᱫᱴᱟᱝ ᱟᱵᱚ ᱜᱚᱰᱮᱛ ᱠᱟᱱᱟᱭ᱾ ᱛᱟᱦᱞᱮ ᱱᱩᱭ ᱢᱟᱨᱟᱝ ᱵᱩᱨᱩ ᱫᱚ ᱟᱵᱚ ᱯᱩᱸᱰ ᱵᱚᱫᱟ ᱢᱟᱭᱟᱝ ᱮ ᱡᱚᱢᱟ᱾ ᱱᱩᱭ ᱫᱚ ᱯᱩᱸᱰ ᱨᱚᱝ ᱨᱮ ᱥᱨᱤᱥᱴᱤ ᱨᱮᱱᱟᱜ ᱥᱤᱨᱡᱚᱱ ᱨᱮ ᱱᱩᱭ ᱤᱭᱟᱹᱭᱟᱵᱚᱱ, ᱥᱮᱵᱟ ᱥᱮᱵᱟᱭᱟᱵᱚᱱ᱾ ᱱᱩᱭ ᱯᱩᱸᱰ ᱥᱤᱢᱟᱜ ᱢᱟᱭᱟᱝ ᱮ ᱡᱚᱢᱟ᱾ ᱡᱟᱦᱟᱸᱭ ᱫᱚ ᱥᱤᱵ ᱫᱚ ᱯᱩᱸᱰ ᱵᱚᱫᱟ ᱦᱚᱸ ᱵᱟᱭ ᱡᱚᱢᱮᱭᱟ ᱟᱨ ᱯᱩᱸᱰ ᱥᱤᱢ ᱦᱚᱸ ᱵᱟᱭ ᱡᱚᱢᱮᱭᱟ᱾ ᱱᱩᱭ ᱫᱚ ᱵᱮᱞ ᱯᱟᱛᱟ ᱛᱮ ᱛᱩᱥᱴᱚ, ᱠᱚᱞᱠᱮ ᱵᱟᱦᱟ ᱛᱮ ᱛᱩᱥᱴᱚ᱾ ᱩᱱᱠᱩᱣᱟᱜ ᱫᱚ ᱟᱞᱟᱫᱟ ᱢᱤᱛᱷᱳᱞᱚᱡᱤ ᱠᱟᱱᱟ᱾ ᱟᱵᱚᱨᱮᱱᱟᱜ ᱱᱚᱣᱟ ᱡᱟᱦᱮᱨ ᱮᱨᱟ ᱫᱚ ᱠᱟᱹᱨᱤᱵᱟᱹᱪᱷᱤ ᱜᱟᱹᱭᱟᱜ ᱢᱟᱭᱟᱝ ᱮ ᱡᱚᱢᱟ᱾ ᱟᱵᱚ ᱩᱱᱠᱩ ᱨᱮᱱ ᱫᱩᱨᱜᱟᱹ ᱫᱚ ᱠᱟᱹᱨᱤᱵᱟᱹᱪᱷᱤ ᱜᱟᱹᱭᱟᱜ ᱢᱟᱭᱟᱝ ᱵᱟᱭ ᱡᱚᱢᱟ᱾ ᱟᱵᱚ 12 ᱥᱮᱨᱢᱟ ᱚᱱᱛᱚᱨ ᱟᱵᱚ ᱡᱟᱦᱮᱨ ᱛᱷᱟᱱ ᱨᱮ ᱢᱟᱜ ᱢᱚᱬᱮ ᱨᱮ ᱠᱟᱹᱨᱤᱵᱟᱹᱪᱷᱤ ᱟᱵᱚᱱ᱾ ᱱᱚᱣᱟ ᱛᱮᱜᱮ ᱟᱵᱚ ᱥᱟᱱᱛᱟᱲ ᱡᱟᱹᱛᱤ ᱦᱤᱱᱫᱩ ᱡᱟᱹᱛᱤ ᱠᱷᱚᱱᱟᱜ ᱟᱵᱚ ᱮᱴᱮᱫ ᱫᱚᱦᱚ ᱞᱮᱫ ᱵᱚᱱᱟᱭ᱾ ᱛᱮᱦᱮᱧ ᱠᱟᱹᱨᱤᱵᱟᱹᱪᱷᱤ ᱵᱟᱹᱱᱩᱜ ᱛᱟᱵᱚᱱᱟ, ᱦᱤᱱᱫᱩ ᱠᱚ ᱞᱟᱹᱭᱫᱟ, "ᱱᱚᱣᱟ ᱛᱳᱢᱨᱟ ᱟᱵᱮ ᱠᱟᱱᱟ ᱯᱮ ᱟᱞᱮ ᱜᱮ᱾" ᱟᱵᱚᱨᱮᱱ ᱥᱩᱠᱨᱤ ᱵᱚᱱ ᱵᱚᱸᱜᱟ ᱠᱚ ᱠᱷᱟᱹᱛᱤᱨ ᱛᱮ ᱟᱵᱚ ᱛᱩᱲᱩᱠ ᱵᱟᱠᱚ ᱦᱟᱛᱟᱣ ᱟᱠᱟᱫ ᱵᱚᱱᱟ᱾ ᱚᱱᱟ ᱥᱚᱢᱟᱡᱽ ᱨᱮᱱᱟᱜ ᱮᱴᱮᱫ ᱠᱟᱱᱟ᱾ ᱱᱤᱛᱚᱜ ᱥᱩᱠᱨᱤ ᱜᱚᱲᱟ ᱨᱮ, ᱜᱚᱲᱟ ᱵᱚᱸᱜᱟ ᱥᱩᱠᱨᱤ ᱡᱚᱢ ᱛᱟᱵᱚᱱᱟ, ᱟᱵᱚᱣᱟᱜ ᱡᱟᱱᱛᱷᱟᱲ ᱨᱮ ᱥᱩᱠᱨᱤ ᱡᱚᱢ ᱛᱟᱵᱚᱱᱟ᱾ ᱛᱟᱦᱞᱮ ᱟᱵᱚ ᱚᱱᱟ ᱥᱩᱠᱨᱤ ᱵᱚᱱ ᱡᱚᱢ ᱠᱷᱟᱹᱛᱤᱨ ᱛᱮ ᱛᱩᱲᱩᱠ ᱩᱱᱟᱹᱜ ᱦᱚᱲ ᱠᱚ ᱛᱩᱲᱩᱠ ᱟᱠᱟᱫ ᱠᱚᱣᱟ, ᱩᱱᱟᱹᱜ ᱦᱤᱱᱫᱩ ᱠᱚ ᱛᱩᱲᱩᱠ ᱪᱟᱵᱟ ᱟᱠᱟᱱ᱾ ᱱᱚᱣᱟᱛᱮ ᱤᱱᱰᱤᱭᱟᱱ ᱡᱚᱛᱚ ᱩᱱᱠᱩ ᱢᱟ ᱛᱩᱲᱩᱠ ᱢᱟ ᱦᱤᱱᱫᱩ ᱠᱟᱱ ᱠᱚ ᱛᱟᱦᱮᱸ ᱠᱟᱱᱟ᱾ ᱦᱚᱲ ᱦᱚᱯᱚᱱ ᱠᱤᱱᱛᱩ ᱟᱵᱚ ᱵᱟᱠᱚ ᱛᱩᱲᱩᱠ ᱟᱠᱟᱫ ᱵᱚᱱᱟ᱾ ᱛᱟ ᱱᱚᱝᱠᱟ ᱞᱮᱠᱟᱛᱮ ᱟᱵᱚ ᱱᱚᱣᱟ ᱮᱴᱮᱫ ᱢᱮᱱᱟᱜ ᱛᱟᱵᱚᱱᱟ, ᱮᱴᱮᱫ ᱵᱟᱫ ᱠᱟᱛᱮ, ᱯᱟᱨᱚᱢ ᱠᱟᱛᱮ ᱛᱮᱦᱮᱧ ᱫᱚ ᱩᱱᱤ ᱫᱩᱨᱜᱟᱹ ᱵᱚᱸᱜᱟ ᱟᱵᱚᱨᱮᱱ ᱵᱚᱱ ᱞᱟᱹᱭᱫᱟ᱾ ᱱᱚᱣᱟ ᱫᱚ ᱟᱵᱚ ᱫᱚ ᱥᱚᱢᱟᱡᱽ ᱵᱤᱨᱳᱫᱷᱤ ᱠᱟᱹᱢᱤ ᱠᱟᱱᱟ, ᱢᱤᱫᱴᱟᱝ ᱥᱚᱢᱟᱡᱽ ᱥᱮ ᱢᱤᱫᱴᱟᱝ ᱡᱟᱹᱛᱤ ᱰᱩᱵᱩᱡᱚᱜ ᱨᱮᱱᱟᱜ ᱠᱟᱹᱢᱤ ᱠᱟᱱᱟ᱾ ᱱᱚᱣᱟ ᱫᱚ ᱥᱩᱫᱷᱩ ᱯᱟᱯ ᱫᱚ ᱵᱟᱝ ᱠᱟᱱᱟ, ᱢᱤᱫᱴᱟᱝ ᱥᱟᱢᱟᱡᱤᱠ ᱚᱯᱚᱨᱟᱫᱷ ᱠᱟᱱᱟ᱾ ᱠᱟᱨᱚᱱ ᱫᱩᱨᱜᱟᱹ ᱯᱩᱡᱟᱹ ᱡᱟᱦᱟᱸᱭ ᱯᱩᱡᱟᱹᱭᱮᱫᱟ, ᱟᱭᱟᱜ ᱯᱩᱡᱟᱹ ᱫᱚ ᱟᱭᱟᱜ ᱦᱩᱭ ᱫᱟᱲᱮᱭᱟᱜᱼᱟ᱾ ᱟᱡ ᱮ ᱫᱮᱵᱟ ᱥᱮᱵᱟ, ᱟᱡ ᱤᱪᱪᱷᱟᱹ, ᱟᱡ ᱟᱢ ᱠᱩᱥᱤ ᱵᱷᱚᱨᱚ, ᱦᱮᱸ, ᱠᱚᱨᱟᱣ ᱫᱟᱲᱮᱭᱟᱜᱼᱟ᱾ ᱵᱷᱟᱨᱚᱛ ᱨᱮ ᱜᱚᱱᱚᱛᱟᱱᱛᱨᱤᱠ ᱫᱮᱥ, ᱡᱟᱦᱟᱸᱭ ᱜᱮ ᱡᱟᱦᱟᱱᱟᱜ ᱠᱚᱨᱟᱣ ᱫᱟᱲᱮᱭᱟᱜᱼᱟ, ᱠᱤᱱᱛᱩ ᱥᱚᱢᱟᱡᱽ ᱫᱚ ᱩᱱᱤ ᱡᱟᱹᱛᱤᱭᱟᱜ ᱵᱟᱝ ᱠᱟᱱᱟ᱾ ᱱᱩᱭ ᱫᱩᱨᱜᱟᱹ ᱯᱩᱡᱟᱹᱭᱮᱫᱟ, ᱦᱚᱲᱟᱜ ᱠᱟᱛᱷᱟ ᱛᱮ ᱯᱩᱡᱟᱹᱭᱮᱫᱟᱭ, ᱦᱚᱲᱟᱜ ᱴᱟᱢᱟᱠ ᱛᱩᱢᱫᱟᱜ ᱤᱫᱤᱭᱮᱫᱟ᱾ ᱛᱚ ᱟᱢ ᱫᱚ ᱴᱟᱢᱟᱠ ᱛᱩᱢᱫᱟᱜ ᱦᱚᱲᱟᱜ ᱪᱮᱫᱟᱜ ᱮᱢ ᱤᱫᱤᱭᱟ? ᱱᱚᱣᱟ ᱫᱚ ᱵᱚᱸᱜᱟ ᱥᱟᱯᱟᱵ ᱠᱟᱱᱟ᱾ ᱱᱚᱣᱟ ᱫᱚ ᱥᱟᱹᱨᱤ ᱥᱟᱨᱡᱚᱢ ᱵᱩᱴᱟᱹ ᱨᱮ ᱵᱚᱸᱜᱟ ᱠᱚ ᱟᱵᱚ ᱴᱷᱮᱱ ᱠᱚ ᱪᱟᱞ ᱟᱠᱟᱫᱟ᱾ ᱟᱵᱚ ᱛᱤᱱᱟᱹᱜ ᱵᱚᱸᱜᱟ ᱥᱟᱯᱟᱵ ᱡᱚᱛᱚ ᱫᱮᱵᱟᱞᱳᱠ ᱠᱚ ᱮᱢ ᱟᱠᱟᱫᱟ᱾ ᱛᱟᱦᱞᱮ ᱚᱱᱟ ᱵᱚᱸᱜᱟ ᱥᱟᱯᱟᱵ ᱨᱮ ᱟᱵᱚ ᱵᱚᱸᱜᱟᱜ ᱠᱟᱹᱢᱤ ᱨᱮ ᱟᱵᱚᱣᱟᱜ ᱥᱟᱶᱛᱟ ᱨᱮᱱᱟᱜ, ᱥᱚᱢᱟᱡᱽ ᱨᱮᱱᱟᱜ, ᱡᱟᱦᱟᱸ ᱥᱟᱥᱛᱨᱚ ᱨᱮᱱᱟᱜ, ᱥᱮᱨᱮᱧ ᱨᱮ, ᱮᱱᱮᱡ ᱨᱮ ᱱᱚᱣᱟ ᱞᱟᱜᱟᱜᱼᱟ᱾ ᱱᱚᱣᱟ ᱫᱮᱵᱟᱞᱳᱠ ᱠᱚ ᱨᱩᱭᱟ᱾ ᱱᱚᱣᱟ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱯᱳᱭᱞᱳ ᱡᱚᱠᱷᱚᱱ ᱜᱤᱫᱽᱨᱟᱹ ᱠᱩᱲᱤ, ᱢᱟᱱᱮ ᱢᱤᱫ ᱡᱚᱲ ᱛᱮᱠᱤ ᱡᱟᱣ ᱠᱤᱱ ᱦᱩᱭᱱᱟ, ᱞᱤᱴᱟᱹ ᱠᱟᱹᱛᱨᱤ ᱟᱨ ᱥᱤᱛᱟᱹ ᱠᱤᱱ ᱦᱮᱡ ᱮᱱᱟ᱾ ᱱᱩᱠᱩᱣᱟᱜ ᱡᱟᱦᱟᱸ ᱮᱱᱮᱡ ᱥᱮᱨᱮᱧ, ᱪᱷᱟᱹᱴᱭᱟᱹᱨ ᱥᱮᱨᱮᱧ, ᱪᱷᱟᱹᱴᱭᱟᱹᱨ ᱫᱚᱝ ᱠᱚ ᱮᱱᱮᱡ ᱥᱮᱨᱮᱧ ᱠᱮᱫ ᱫᱚ, ᱨᱩ ᱠᱮᱫ ᱫᱚᱠᱚ ᱫᱮᱵᱟᱞᱳᱠ ᱨᱩ᱾ ᱩᱱᱠᱩ ᱠᱚ ᱥᱮᱨᱮᱧ ᱠᱮᱫᱟ, ᱫᱚᱢᱠᱮ ᱥᱮ ᱫᱚᱢᱮᱲᱚ ᱢᱤᱨᱩ ᱦᱚᱯᱚᱱ, ᱢᱤᱨᱩ ᱦᱚᱯᱚᱱ ᱦᱟᱞᱮ ᱠᱟᱨᱮ ᱦᱚᱯᱚᱱ᱾ ᱟᱬᱜᱚ ᱞᱮᱠᱤᱱ ᱯᱮ ᱦᱳ ᱢᱤᱨᱩ ᱦᱚᱯᱚᱱ, ᱦᱮᱢᱮ ᱞᱮᱠᱤᱱ ᱯᱮ ᱠᱚ ᱠᱟᱨᱮ ᱦᱚᱯᱚᱱ᱾ ᱩᱱᱠᱤᱱ ᱫᱚ ᱡᱚᱲ ᱛᱮᱠᱤᱱ ᱢᱤᱨᱩ ᱢᱟᱱᱮ ᱱᱩᱠᱤᱱ ᱜᱤᱫᱽᱨᱟᱹ ᱠᱤᱱ ᱦᱮᱡ ᱠᱟᱱᱟ, ᱡᱟᱣᱟ ᱛᱮᱱ ᱠᱤᱱ ᱦᱮᱡ ᱠᱟᱱᱟ᱾ ᱛᱟᱦᱞᱮ ᱚᱱᱟ ᱛᱩᱢᱫᱟᱹᱜ ᱴᱟᱢᱟᱠ ᱫᱮᱵᱟᱞᱳᱠ ᱠᱚ ᱨᱩ ᱠᱟᱫᱟ᱾ ᱚᱱᱟ ᱛᱩᱢᱫᱟᱹᱜ ᱴᱟᱢᱟᱠ ᱥᱮᱱ ᱠᱟᱛᱮ ᱦᱟᱸᱰᱮ ᱡᱩᱫᱤᱢ ᱨᱩᱭᱟ, ᱛᱟᱦᱞᱮ ᱠᱷᱟᱱ ᱫᱚ ᱟᱵᱚ ᱥᱚᱢᱟᱡᱽ ᱛᱟᱦᱮᱱᱟ? ᱵᱟᱝ ᱛᱟᱦᱮᱱᱟ᱾ ᱟᱵᱚ ᱫᱚ ᱦᱤᱱᱫᱩ ᱵᱟᱝ ᱜᱟᱱᱚᱜ ᱛᱟᱵᱚᱱᱟ᱾ ᱥᱚᱡᱷᱮ ᱠᱟᱛᱷᱟ, ᱪᱮᱫᱟᱜ ᱵᱟᱝ ᱜᱟᱱᱚᱜᱼᱟ? ᱠᱟᱛᱷᱟ ᱦᱩᱭᱩᱜ ᱠᱟᱱᱟ, ᱟᱵᱚᱨᱮᱱ ᱢᱤᱫᱴᱟᱝ ᱦᱚᱲᱮ ᱜᱚᱡ ᱞᱮᱱᱠᱷᱟᱱ ᱫᱚ ᱟᱵᱚᱣᱟᱜ ᱩᱢᱩᱞ ᱫᱚ ᱵᱷᱤᱛᱟᱹᱨ ᱛᱮ ᱪᱟᱞᱟᱜᱼᱟ᱾ ᱦᱟᱯᱲᱟᱢ ᱠᱚᱴᱷᱮᱱ ᱯᱤᱲᱦᱤ ᱯᱤᱲᱦᱤ ᱯᱮ ᱯᱤᱲᱦᱤ ᱢᱟᱨᱟᱝ ᱵᱩᱨᱩ ᱵᱚᱸᱜᱟ ᱥᱟᱶ ᱵᱩᱨᱩ ᱥᱟᱶ ᱢᱮᱞᱮ ᱠᱟᱠᱚ ᱜᱚᱴᱮ ᱠᱟᱠᱚᱣᱟ᱾ ᱟᱵᱚᱨᱮᱱ ᱦᱚᱲᱮ ᱜᱚᱡ ᱞᱮᱱᱠᱷᱟᱱ ᱜᱮ ᱵᱚᱸᱜᱟᱭᱮᱱᱟᱭ᱾ ᱦᱤᱱᱫᱩ ᱨᱮᱱ ᱡᱩᱫᱤ ᱦᱚᱲᱮ ᱜᱚᱡ ᱞᱮᱱᱠᱷᱟᱱ ᱫᱚ ᱱᱩᱭᱟᱜ ᱩᱢᱩᱞ ᱫᱚ ᱵᱟᱦᱨᱮ ᱛᱮ ᱪᱟᱞᱟᱜᱼᱟ᱾ ᱡᱚᱛᱚᱠᱷᱚᱱ ᱜᱚᱭᱟᱥᱩᱨ ᱴᱷᱮᱱ ᱚᱸᱰᱮ ᱢᱤᱫᱴᱟᱝ ᱱᱟᱨᱟᱭᱚᱱᱟᱜ ᱚᱵᱚᱛᱟᱨ ᱠᱟᱱᱟ, ᱱᱟᱨᱟᱭᱚᱱᱟᱜ ᱯᱟᱫᱚᱯᱚᱫᱽᱫᱚ ᱨᱮ ᱡᱚᱛᱚᱠᱷᱚᱱ ᱱᱩᱭᱟᱜ ᱱᱚᱣᱟ ᱩᱢᱩᱞ ᱵᱟᱝ ᱵᱤᱥᱚᱨᱡᱚᱱᱚᱜ ᱠᱟᱱᱟ, ᱵᱟᱝ ᱥᱩᱯᱨᱩᱫᱚᱜ ᱠᱟᱱᱟ, ᱦᱤᱱᱫᱩ ᱡᱟᱹᱛᱤ ᱟᱠᱚ ᱵᱟᱠᱚ ᱧᱟᱢᱟ, ᱱᱤᱨᱟᱹᱭ ᱵᱟᱠᱚ ᱧᱟᱢᱟ᱾ ᱟᱵᱚ ᱫᱚ ᱵᱷᱤᱛᱟᱹᱨ ᱡᱚᱛᱚᱠᱷᱚᱱ ᱵᱟᱵᱚᱱ ᱵᱟᱭᱟ, ᱟᱵᱚᱣᱟᱜ ᱱᱤᱨᱟᱹᱭ ᱵᱟᱹᱱᱩᱜᱼᱟ᱾ ᱛᱟᱦᱞᱮ ᱢᱟᱨᱟᱝ ᱵᱩᱨᱩ ᱴᱷᱮᱱ ᱵᱚᱱ ᱪᱷᱟᱹᱴᱭᱟᱹᱨ ᱟᱠᱟᱱᱟ, ᱫᱷᱚᱨᱚᱢ ᱴᱷᱮᱱ ᱵᱚᱱ ᱪᱷᱟᱹᱴᱭᱟᱹᱨ ᱟᱠᱟᱱᱟ, ᱢᱟᱨᱟᱝ ᱵᱩᱨᱩ ᱜᱮ ᱛᱟᱞᱟ ᱚᱲᱟᱜ ᱮ ᱵᱟᱭ ᱵᱚᱱᱟ᱾ ᱛᱟᱦᱞᱮ ᱟᱵᱚ ᱡᱟᱦᱟᱸᱭ ᱨᱮᱱ ᱦᱚᱲ, ᱟᱵᱚ ᱦᱟᱯᱲᱟᱢ ᱠᱚ ᱢᱟᱨᱟᱝ ᱵᱩᱨᱩ ᱨᱮ ᱪᱷᱟᱹᱴᱭᱟᱹᱨ ᱠᱟᱛᱮ ᱠᱚ, ᱵᱤᱱᱟᱹ ᱪᱷᱟᱹᱴᱭᱟᱹᱨ ᱛᱮ ᱢᱤᱫᱴᱟᱝ ᱦᱚᱲ ᱵᱟᱹᱱᱩᱜ ᱠᱚᱣᱟ᱾ ᱪᱷᱟᱹᱴᱭᱟᱹᱨ ᱟᱵᱚ ᱢᱤᱫᱴᱟᱝ ᱫᱤᱠᱠᱷᱟ ᱠᱟᱱᱟ, ᱵᱟᱯᱛᱤᱥᱢᱚ ᱠᱟᱱᱟ, ᱟᱵᱚᱣᱟᱜ ᱥᱚᱢᱟᱡᱽ ᱨᱮ ᱥᱟᱹᱨᱤ ᱫᱷᱚᱨᱚᱢ ᱨᱮ ᱩᱪᱟᱹᱲ ᱨᱮᱱᱟᱜ ᱠᱟᱹᱢᱤ ᱦᱚᱨᱟ ᱠᱟᱱᱟ᱾ ᱢᱤᱫᱴᱟᱝ ᱦᱚᱲ ᱵᱟᱭ ᱪᱷᱟᱹᱴᱭᱟᱹᱨ ᱞᱮᱱᱠᱷᱟᱱ ᱩᱱᱤᱭᱟᱜ ᱵᱟᱯᱞᱟ ᱵᱟᱝ ᱦᱩᱭᱩᱜᱼᱟ, ᱵᱟᱭ ᱪᱷᱟᱹᱴᱭᱟᱹᱨ ᱞᱮᱱᱠᱷᱟᱱ ᱜᱚᱡ ᱜᱩᱨ ᱨᱮ ᱛᱮᱞ ᱰᱷᱟᱞ ᱵᱷᱟᱸᱰᱟᱱ ᱵᱟᱝ ᱦᱩᱭᱩᱜᱼᱟ᱾ ᱛᱟᱦᱞᱮ ᱡᱟᱦᱟᱸᱭ ᱦᱚᱲ ᱥᱟᱱᱛᱟᱲ ᱡᱟᱹᱛᱤᱭᱟᱜ ᱫᱷᱚᱨᱚᱢ ᱨᱮ ᱪᱷᱟᱹᱴᱭᱟᱹᱨ ᱟᱠᱟᱱᱟᱭ, ᱱᱩᱭ ᱫᱚ ᱜᱚᱡ ᱜᱩᱨ ᱨᱮ ᱵᱷᱤᱛᱟᱹᱨ ᱨᱮ ᱵᱚᱞᱚᱱᱟᱭ᱾ ᱡᱩᱫᱤ ᱵᱚᱱ ᱦᱤᱱᱫᱩᱭᱮᱱᱟ, ᱛᱟᱦᱞᱮ ᱩᱱᱤ ᱫᱚ ᱚᱠᱟᱛᱮᱢ ᱤᱫᱤᱭᱮᱭᱟ? ᱩᱱᱠᱩ ᱱᱟᱨᱟᱭᱚᱱ ᱢᱟ ᱵᱟᱭ ᱦᱟᱛᱟᱣᱟ, ᱩᱱᱠᱩ ᱢᱟ ᱵᱟᱦᱨᱮ ᱛᱮ ᱪᱟᱞᱟᱜ᱾ ᱱᱚᱜᱼᱚᱭ ᱡᱮ ᱢᱤᱛᱷᱳᱞᱚᱡᱤᱠᱮᱞ ᱟᱵᱚᱣᱟᱜ ᱰᱤᱯᱷᱟᱨᱮᱱᱥ ᱢᱮᱱᱟᱜ ᱫᱚ, ᱵᱟᱨᱭᱟ ᱡᱟᱹᱛᱤ ᱨᱮᱱᱟᱜ ᱟᱯᱟᱱ ᱟᱯᱟᱱ ᱫᱷᱟᱨᱟ ᱢᱮᱱᱟᱜ ᱫᱚ, ᱚᱱᱟᱨᱮ ᱟᱵᱚ ᱦᱚᱲ ᱦᱚᱯᱚᱱᱟᱜ ᱦᱤᱱᱫᱩ ᱵᱟᱝ ᱜᱟᱱᱚᱜᱼᱟ᱾ ᱦᱤᱱᱫᱩ ᱡᱩᱫᱤ ᱦᱤᱱᱫᱩᱭᱮᱱᱟ ᱵᱚᱱ, ᱟᱵᱚ ᱵᱟᱵᱟ ᱟᱭᱳ ᱫᱚ ᱟᱵᱚ ᱫᱚ ᱫᱟᱠᱟ ᱮᱢ ᱞᱟᱹᱜᱤᱫ ᱫᱚ, ᱫᱟᱠᱟ ᱡᱚᱢ ᱞᱟᱹᱜᱤᱫ ᱫᱚ ᱵᱟᱠᱚ ᱦᱟᱨᱟ ᱟᱠᱟᱫ ᱵᱚᱱᱟ᱾ ᱱᱩᱠᱤᱱ ᱟᱵᱚ ᱠᱚ ᱦᱟᱨᱟ ᱟᱠᱟᱫ ᱵᱚᱱᱟ ᱠᱤᱱ, ᱱᱩᱠᱤᱱ ᱫᱚ ᱟᱭᱟᱠᱤᱱᱟᱜ ᱩᱢᱩᱞ ᱵᱷᱤᱛᱟᱹᱨ ᱛᱮ ᱵᱟᱭ ᱞᱟᱹᱜᱤᱫ᱾ ᱛᱟᱦᱞᱮ ᱱᱤᱛᱚᱜ ᱡᱩᱫᱤ ᱟᱵᱚ ᱩᱱᱤ ᱵᱷᱟᱸᱰᱟᱱ ᱛᱟᱞᱟᱛᱮ ᱵᱷᱤᱛᱟᱹᱨ ᱨᱮ ᱟᱵᱚ ᱩᱢᱩᱞ ᱵᱟᱵᱚᱱ ᱵᱟᱭ ᱞᱮᱫᱟ, ᱵᱟᱵᱚᱱ ᱟᱫᱮᱨ ᱞᱮᱫᱟ, ᱡᱩᱫᱤ ᱵᱚᱱ ᱦᱤᱱᱫᱩᱭᱮᱱᱟ, ᱛᱟᱦᱞᱮ ᱭᱩᱣᱟᱜ ᱩᱢᱩᱞ ᱫᱚ ᱚᱠᱟᱛᱮ ᱪᱟᱞᱟᱜᱼᱟ? ᱵᱟᱵᱟᱣᱟᱜ ᱩᱢᱩᱞ ᱫᱚ ᱚᱠᱟᱛᱮ ᱪᱟᱞᱟᱜᱼᱟ? ᱦᱟᱹᱱᱤ ᱛᱚ ᱦᱤᱱᱫᱩ ᱛᱚ ᱵᱟᱭ ᱦᱟᱛᱟᱣᱮᱭᱟ, ᱥᱮ ᱤᱥᱟᱹᱭ ᱛᱚ ᱵᱟᱭ ᱦᱟᱛᱟᱣᱮᱭᱟ, ᱥᱮ ᱢᱩᱥᱞᱟᱹ ᱥᱮ ᱩᱱᱤ ᱟᱞᱞᱟ ᱛᱚ ᱵᱟᱭ ᱦᱟᱛᱟᱣᱮᱭᱟ᱾ ᱛᱟᱦᱞᱮ ᱚᱠᱟᱛᱮ ᱪᱟᱞᱟᱜᱼᱟ? ᱱᱩᱭ ᱫᱚ ᱢᱟᱸᱰᱨᱟᱣ ᱟᱹᱪᱩᱨᱚᱜᱼᱟ᱾ ᱛᱟᱦᱞᱮ ᱚᱱᱟ ᱞᱮᱠᱟᱛᱮ ᱟᱵᱚ ᱩᱱᱤᱭᱟᱜ ᱥᱚᱢᱟᱡᱽ ᱨᱮᱱᱟᱜ ᱨᱟᱸᱫᱟ ᱥᱟᱵ ᱞᱟᱹᱜᱤᱫ ᱥᱟᱹᱨᱤ ᱫᱷᱚᱨᱚᱢ ᱨᱮᱱᱟᱜ ᱠᱟᱹᱢᱤ ᱦᱚᱨᱟ ᱨᱮ ᱟᱵᱚ ᱱᱩᱠᱩ ᱫᱚ ᱦᱤᱱᱫᱩ ᱜᱮ ᱛᱟᱦᱮᱱ ᱦᱩᱭᱩᱜ ᱛᱟᱵᱚᱱᱟ᱾ ᱟᱵᱚ ᱦᱤᱱᱫᱩ ᱦᱩᱭᱩᱜ ᱵᱟᱝ ᱜᱟᱱᱚᱜ ᱛᱟᱵᱚᱱᱟ, ᱢᱩᱥᱞᱟᱹ ᱦᱩᱭᱩᱜ ᱵᱟᱝ ᱜᱟᱱᱚᱜ ᱛᱟᱵᱚᱱᱟ, ᱤᱥᱟᱹᱭ ᱦᱩᱭᱩᱜ ᱵᱟᱝ ᱜᱟᱱᱚᱜ ᱛᱟᱵᱚᱱᱟ᱾ ᱟᱵᱚ ᱫᱚ ᱥᱟᱹᱨᱤ ᱫᱷᱚᱨᱚᱢᱤᱥᱴ ᱠᱟᱱᱟ ᱵᱚᱱ, ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱟᱵᱚ ᱫᱚ ᱚᱱᱟ ᱦᱚᱛᱮᱡ ᱛᱮ ᱟᱵᱚ ᱫᱩᱨᱜᱟᱹ ᱯᱩᱡᱟᱹ ᱫᱚ ᱱᱤଷᱮᱫ ᱜᱮᱭᱟ᱾ ᱟᱨ ᱢᱤᱫᱴᱟᱝ ᱦᱚᱲ ᱠᱚ ᱠᱟᱹᱢᱤᱭᱮᱫᱟ, ᱞᱟᱹᱭ ᱛᱚᱨᱟ ᱜᱮᱵᱚᱱ, ᱱᱚᱣᱟ ᱫᱚ ᱦᱩᱭᱩᱜ ᱠᱟᱱᱟ ᱩᱱᱤ ᱡᱮ ᱦᱩᱫᱩᱲ ᱫᱩᱨᱜᱟᱹ ᱚᱸᱰᱮ ᱠᱷᱚᱱ ᱠᱚ ᱩᱰᱩᱠ ᱠᱟᱫᱮᱭᱟ, ᱫᱩᱨᱜᱟᱹ ᱡᱟᱸᱜᱟ ᱞᱟᱛᱟᱨ ᱠᱷᱚᱱ ᱩᱰᱩᱠ ᱠᱟᱛᱮ ᱛᱤᱸᱜᱩ ᱠᱟᱛᱮ ᱞᱟᱹᱭ ᱫᱟᱠᱚ ᱱᱩᱭ ᱟᱞᱮ ᱨᱮᱱ ᱠᱟᱱᱟᱭ᱾ ᱟᱨ ᱡᱟᱦᱟᱸᱭ ᱫᱩᱨᱜᱟᱹ ᱠᱟᱱᱟᱭ, ᱠᱮᱪᱟ ᱠᱟᱫᱮᱭᱟ, ᱮᱠᱟᱞ ᱜᱚᱝᱠᱮ, ᱚᱱᱟ ᱠᱩᱠᱞᱤ ᱨᱤᱧ ᱦᱤᱡᱩᱜ ᱠᱟᱱᱟ᱾ ᱚᱱᱟ ᱥᱟᱶᱛᱮ ᱦᱟᱸᱜ ᱡᱟᱦᱟᱸ ᱞᱮᱠᱟ ᱠᱚ ᱞᱟᱹᱭ ᱫᱟᱠᱚ ᱢᱤᱫ ᱵᱟᱨ ᱦᱚᱲ, ᱡᱟᱦᱟᱸᱭ ᱫᱚ ᱦᱩᱫᱩᱲ ᱫᱩᱨᱜᱟᱹ ᱠᱟᱱᱟᱭ, ᱩᱱᱤᱜᱮ ᱠᱤᱥᱠᱩ ᱨᱟᱡᱽ ᱠᱟᱱᱟᱭ, ᱱᱚᱝᱠᱟᱱᱟᱜ ᱠᱟᱛᱷᱟ ᱠᱚ ᱦᱤᱡᱩᱜ ᱠᱟᱱᱟ᱾ ᱟᱫᱚ ᱱᱚᱣᱟ ᱛᱤᱱᱟᱹᱜ ᱩᱰᱟᱹᱝ ᱥᱟᱹᱨᱤ, ᱛᱤᱱᱟᱹᱜ ᱩᱰᱟᱹᱝ ᱮᱲᱮ? ᱟᱨ ᱱᱚᱣᱟ ᱫᱚ ᱵᱟᱝ ᱥᱟᱹᱨᱤᱭᱟ, ᱱᱚᱣᱟ ᱫᱚ ᱵᱟᱝ ᱵᱟᱲᱟᱭ ᱨᱮᱱᱟᱜ ᱤᱭᱟᱹ ᱠᱟᱱᱟ, ᱵᱟᱝ ᱟᱹᱠᱤᱞᱟᱱ ᱨᱮᱱᱟᱜ ᱠᱟᱛᱷᱟ ᱠᱟᱱᱟ᱾ ᱠᱟᱛᱷᱟ ᱦᱩᱭᱩᱜ ᱠᱟᱱᱟ, ᱟᱵᱚ ᱡᱚᱢᱥᱤᱢ ᱵᱤᱱᱛᱤ ᱨᱮ ᱪᱮᱫ ᱢᱮᱱᱟᱜᱼᱟ? ᱡᱚᱢᱥᱤᱢ ᱵᱤᱱᱛᱤ ᱨᱮ ᱱᱩᱭ ᱫᱚ ᱠᱤᱥᱠᱩ ᱨᱟᱡᱽ ᱠᱟᱱᱟᱭ, ᱨᱟᱯᱟᱡᱽ ᱠᱟᱱᱟᱭ, ᱱᱚᱣᱟ ᱠᱟᱛᱷᱟ ᱫᱚ ᱡᱚᱢᱥᱤᱢ ᱵᱤᱱᱛᱤ ᱵᱟᱭ ᱥᱟᱯᱳᱨᱴ ᱮᱫᱟ᱾ ᱠᱟᱛᱷᱟ ᱦᱩᱭᱩᱜ ᱠᱟᱱᱟ, ᱱᱩᱭ ᱡᱟᱦᱟᱸᱭ ᱠᱤᱥᱠᱩ ᱨᱟᱡᱽ ᱠᱚ ᱦᱩᱭᱮᱱ ᱫᱚ, ᱡᱚᱠᱷᱚᱱ ᱡᱟᱹᱛᱤ ᱨᱮ ᱦᱟᱹᱴᱤᱧ ᱠᱮᱫ ᱠᱚᱣᱟᱭ, ᱛᱚᱵᱮ ᱮᱱᱟ ᱠᱤᱥᱠᱩ, ᱢᱟᱱᱰᱤ, ᱥᱚᱨᱮᱱ, ᱥᱮ ᱢᱩᱨᱢᱩ, ᱵᱮᱥᱨᱟ, ᱵᱟᱥᱠᱮ, ᱴᱩᱰᱩ, ᱰᱚᱴᱠᱟ, ᱯᱟᱹᱣᱨᱤᱭᱟ, ᱪᱚᱬᱮ, ᱱᱚᱣᱟ ᱠᱟᱛᱷᱟ ᱠᱚ ᱦᱟᱹᱴᱤᱧ ᱟᱠᱟᱱᱟ᱾ ᱡᱚᱠᱷᱚᱱ ᱚᱠᱟᱨᱮ ᱦᱟᱹᱴᱤᱧ ᱠᱮᱫᱟᱭ? ᱡᱚᱠᱷᱚᱱ ᱥᱟᱥᱟᱝ ᱵᱮᱰᱟ ᱨᱮ ᱡᱟᱹᱛᱤ ᱯᱟᱹᱨᱤᱥ ᱦᱟᱹᱴᱤᱧ ᱠᱮᱫᱟ, ᱛᱚᱵᱮ ᱱᱩᱠᱩ ᱠᱚ ᱦᱩᱭᱱᱟ᱾ ᱱᱚᱣᱟ ᱞᱟᱦᱟ ᱨᱮᱫᱚ ᱦᱚᱲᱟᱜ ᱪᱮᱫ ᱡᱟᱹᱛᱤ ᱯᱟᱹᱨᱤᱥ ᱛᱟᱦᱮᱸ ᱠᱟᱱᱟ? ᱯᱳᱭᱞᱳ ᱨᱮ ᱡᱚᱠᱷᱚᱱ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱦᱚᱲ ᱠᱚ, ᱠᱚᱲᱟ ᱜᱤᱫᱽᱨᱟᱹ ᱠᱩᱲᱤ ᱜᱤᱫᱽᱨᱟᱹ ᱠᱚ ᱦᱩᱭᱮᱱ ᱫᱚ, ᱱᱩᱠᱩ ᱛᱟᱞᱟᱨᱮ ᱵᱟᱯᱞᱟ ᱦᱩᱭᱮᱱ ᱫᱚ, ᱟᱫ ᱠᱟᱛᱮ ᱠᱚ ᱵᱟᱯᱞᱟᱭᱮᱱ ᱫᱚ, ᱪᱟᱸᱯᱟᱠᱤᱭᱟᱹ ᱵᱟᱲᱮ ᱵᱩᱴᱟᱹ ᱨᱮᱠᱚ ᱧᱟᱯᱟᱢᱮᱱ ᱫᱚ, ᱢᱩᱨᱩᱢ ᱢᱤᱫᱴᱟᱝ ᱛᱩᱧ ᱠᱟᱛᱮᱫ, ᱩᱱᱤ ᱢᱩᱨᱩᱢ ᱥᱮ ᱡᱤᱞ ᱦᱚᱯᱚᱱ ᱫᱟᱹᱲ ᱠᱟᱛᱮᱫ ᱩᱱᱤ ᱯᱟᱸᱡᱟ ᱥᱮᱱ ᱠᱟᱛᱮᱫ ᱱᱩᱠᱩ ᱥᱮᱫ ᱠᱚ ᱧᱟᱯᱟᱢ ᱠᱮᱫ ᱠᱚᱫᱚᱭ ᱴᱷᱟᱹᱠᱩᱨ᱾ ᱚᱱᱟ ᱧᱟᱯᱟᱢ ᱨᱮ ᱡᱟᱦᱟᱸ ᱡᱟᱹᱛᱤ ᱯᱟᱹᱨᱤᱥ ᱠᱚ ᱦᱟᱹᱴᱤᱧ ᱠᱩᱞᱤ ᱞᱮᱱᱟ, ᱚᱱᱟ ᱫᱚ ᱠᱩᱲᱤ ᱯᱟᱹᱨᱤᱥ ᱟᱨ ᱠᱚᱲᱟ ᱯᱟᱹᱨᱤᱥ᱾ ᱠᱩᱲᱤ ᱯᱟᱹᱨᱤᱥ ᱫᱚ ᱦᱩᱭᱩᱜ ᱠᱟᱱᱟ ᱨᱮᱭᱟᱲ ᱠᱟᱸᱰᱟ ᱠᱤᱛᱟᱹ ᱠᱟᱹᱰᱷᱩᱢ, ᱟᱨ ᱠᱚᱲᱟ ᱯᱟᱹᱨᱤᱥ ᱫᱚ ᱦᱩᱭᱩᱜ ᱠᱟᱱᱟ ᱠᱚᱪᱮ ᱠᱟᱬᱵᱟ ᱦᱮᱸᱥᱮᱞ ᱯᱟᱭᱲᱟ᱾ ᱛᱟᱦᱞᱮ ᱡᱚᱠᱷᱚᱱ ᱵᱟᱨᱭᱟ ᱦᱟᱹᱴᱤᱧ ᱠᱟᱱ ᱠᱚ, ᱵᱟᱯᱞᱟᱭᱮᱱᱟ ᱠᱚ᱾ ᱠᱤᱱᱛᱩ ᱡᱚᱠᱷᱚᱱ ᱢᱟᱹᱱᱢᱤ ᱚᱱᱟ ᱦᱟᱹᱴᱤᱧ ᱚᱠᱛᱚ ᱨᱮ ᱛᱟᱭᱚᱢ ᱫᱟᱨᱟᱢ ᱨᱮ ᱠᱤᱥᱠᱩ ᱢᱟᱱᱰᱤ ᱱᱩᱠᱩ ᱫᱚ ᱥᱟᱥᱟᱝ ᱢᱤᱴ ᱨᱮ ᱡᱟᱹᱛᱤ ᱦᱟᱹᱴᱤᱧ ᱠᱟᱛᱮ ᱢᱤᱫᱴᱟᱝ ᱢᱤᱫᱴᱟᱝ ᱜᱟᱲ ᱮ ᱟᱲᱟᱜ ᱟᱫ ᱠᱚᱣᱟ᱾ ᱡᱮᱢᱚᱱ ᱠᱤᱥᱠᱩ ᱠᱚᱫᱚ ᱠᱚᱭᱰᱟ ᱜᱟᱲ, ᱢᱟᱱᱰᱤ ᱠᱚᱫᱚ ᱵᱟᱫᱚᱞᱤ ᱜᱟᱲ, ᱟᱨ ᱱᱩᱠᱩ ᱥᱤᱢ ᱜᱟᱲ, ᱥᱚᱨᱮᱱ ᱠᱚᱫᱚ, ᱴᱩᱰᱩ ᱠᱚᱫᱚ ᱪᱮ ᱠᱷᱟᱭᱨᱤ ᱜᱟᱲ, ᱱᱩᱠᱩ ᱦᱮᱢᱵᱨᱚᱢ ᱠᱚᱫᱚ ᱦᱟᱹᱴᱤᱧ ᱟᱫ ᱠᱚᱣᱟ᱾ ᱚᱱᱮ ᱚᱱᱟ ᱜᱟᱲ ᱨᱮ ᱩᱱᱠᱩ ᱢᱩᱫᱽᱨᱮ ᱠᱤᱥᱠᱩ ᱠᱚᱫᱚ ᱠᱚ ᱨᱟᱯᱟᱡᱽ ᱮᱱᱟ᱾ ᱛᱟᱦᱞᱮ ᱯᱳᱭᱞᱳ ᱡᱟᱦᱟᱸ ᱦᱤᱸᱥ ᱨᱮᱱᱟᱜ ᱠᱟᱛᱷᱟ, ᱩᱱᱤ ᱢᱤᱫᱴᱟᱝ ᱵᱚᱱ ᱟᱹᱜᱩ ᱠᱮᱫᱮᱭᱟ, ᱱᱩᱭ ᱫᱚ ᱠᱤᱥᱠᱩ ᱨᱟᱯᱟᱡᱽ ᱠᱟᱱᱟᱭ, ᱱᱩᱭ ᱫᱚ ᱟᱵᱚᱭᱤᱡ ᱯᱤᱞᱪᱩ ᱨᱮᱱ ᱯᱳᱭᱞᱳ ᱦᱚᱯᱚᱱ ᱠᱟᱱᱟᱭ᱾ ᱩᱱᱠᱩ ᱯᱤᱞᱪᱩ ᱨᱮᱱ ᱯᱳᱭᱞᱳ ᱦᱚᱯᱚᱱ ᱫᱚ ᱢᱚᱬᱮ ᱠᱚ ᱛᱩᱨᱩᱭ ᱠᱚ ᱠᱟᱱᱟ ᱠᱚ᱾ ᱢᱚᱬᱮ ᱠᱚᱣᱟᱜ ᱧᱩᱛᱩᱢ ᱢᱮᱱᱟᱜᱼᱟ᱾ ᱱᱩᱠᱩ ᱫᱚ ᱞᱤᱴᱟᱹ ᱠᱟᱹᱛᱨᱤ, ᱞᱟᱣ ᱞᱚᱠᱷᱚᱱ, ᱵᱷᱤᱢ ᱚᱨᱡᱩᱱ, ᱞᱩᱜᱩ ᱯᱩᱥᱩ, ᱨᱚᱛᱚᱱ ᱯᱟᱲᱟ, ᱱᱩᱠᱩ ᱢᱚᱬᱮ ᱠᱚ ᱠᱟᱱᱟ ᱠᱚ᱾ ᱱᱩᱠᱩᱣᱟᱜ ᱜᱮ ᱠᱷᱚᱸᱰ ᱢᱮᱱᱟᱜ ᱛᱟᱠᱚᱣᱟ᱾ ᱠᱩᱲᱤ ᱠᱚ ᱛᱩᱨᱩᱭ ᱠᱚ ᱠᱟᱱᱟ ᱠᱚ, ᱪᱷᱤᱛᱟᱹ, ᱠᱟᱹᱯᱨᱟᱹ, ᱦᱤᱥᱤ, ᱰᱩᱢᱱᱤ, ᱫᱟᱹᱱᱜᱤ, ᱯᱩᱸᱲᱜᱤ, ᱱᱩᱠᱩ ᱛᱩᱨᱩᱭ ᱠᱚ ᱠᱟᱱᱟ ᱠᱚ᱾ ᱩᱱᱠᱩ ᱨᱮᱱ ᱦᱚᱯᱚᱱ ᱠᱷᱚᱱᱟᱜ ᱟᱨᱦᱚᱸ ᱟᱹᱰᱤ ᱛᱟᱭᱚᱢ ᱨᱮ ᱱᱚᱝᱠᱟ ᱛᱟᱭᱚᱢ ᱫᱟᱨᱟᱢ ᱨᱮ ᱦᱚᱲ ᱯᱚᱝᱲᱟ ᱥᱟᱸᱜᱮ ᱠᱟᱛᱮ ᱩᱱ ᱫᱚ ᱛᱩᱨᱩᱭ ᱦᱚᱲ ᱠᱚ ᱛᱟᱦᱮᱸ ᱠᱟᱱᱟ ᱢᱩᱨᱢᱩ ᱠᱚᱲᱟ ᱱᱤᱭᱮ᱾ ᱢᱮᱱᱠᱷᱟᱱ ᱡᱚᱠᱷᱚᱱ ᱡᱟᱹᱛᱤ ᱯᱟᱹᱨᱤᱥ ᱮ ᱦᱟᱹᱴᱤᱧ ᱠᱮᱫᱟ, 12 ᱨᱮ ᱦᱟᱹᱴᱤᱧ ᱠᱮᱫ ᱠᱚᱣᱟᱭ᱾ ᱴᱷᱟᱹᱠᱩᱨ ᱞᱤᱴᱟᱹᱭ ᱢᱮᱛᱟ ᱫᱮᱭᱟ, 12 ᱯᱟᱹᱨᱤᱥ ᱨᱮ ᱦᱟᱹᱴᱤᱧ ᱠᱚᱢ᱾ 12 ᱠᱟᱛᱷᱟ ᱫᱚ ᱟᱵᱚᱣᱟᱜ ᱥᱟᱥᱛᱨᱚ ᱨᱮᱱᱟᱜ, ᱡᱤᱣᱤ ᱨᱮᱱᱟᱜ ᱢᱤᱫᱴᱟᱝ ᱞᱟᱠᱤ ᱱᱟᱢᱵᱟᱨ ᱠᱟᱱᱟ᱾ ᱟᱵᱚ 12 ᱢᱟᱥ ᱨᱮ, 12 ᱪᱟᱸᱫᱳ ᱨᱮ ᱢᱤᱫ ᱥᱮᱨᱢᱟ, 12 ᱥᱮᱨᱢᱟ ᱛᱮ ᱢᱤᱫᱴᱟᱝ ᱠᱩᱲᱤ ᱜᱤᱫᱽᱨᱟᱹᱭ ᱦᱚᱲᱚᱜ ᱟᱭ᱾ ᱢᱤᱫᱴᱟᱝ 12 ᱥᱮᱨᱢᱟ ᱯᱟᱨᱚᱢ ᱞᱮᱱᱠᱷᱟᱱ ᱢᱤᱫᱴᱟᱝ ᱡᱩᱜᱽ ᱯᱟᱨᱚᱢᱚᱜᱼᱟ᱾ ᱟᱨ ᱟᱵᱚᱣᱟᱜ ᱚᱱᱟ ᱯᱟᱹᱨᱤᱥ ᱦᱚᱸ 12 ᱜᱚᱴᱟᱝ ᱠᱟᱱᱟ᱾ ᱟᱨ 12 ᱥᱤᱧ 12 ᱧᱤᱫᱟᱹ ᱱᱚᱣᱟ ᱥᱮᱸᱜᱮᱞ ᱫᱟᱜ ᱡᱟᱹᱲᱤ ᱞᱮᱱᱟ᱾ ᱟᱨ 12 ᱥᱮᱨᱢᱟ ᱱᱩᱠᱩ ᱫᱷᱚᱨᱚᱢ ᱠᱚ ᱯᱟᱸᱡᱟᱭᱟ᱾ ᱱᱚᱜᱼᱚᱭ ᱡᱮ ᱢᱤᱫᱴᱟᱝ 12 ᱠᱟᱛᱷᱟ ᱢᱮᱱᱟᱜ ᱛᱟᱵᱚᱱ ᱫᱚ, ᱚᱱᱟᱨᱮ ᱦᱟᱹᱴᱤᱧ ᱠᱮᱫ ᱠᱚᱣᱟ᱾ ᱛᱟᱦᱚᱞᱮ ᱱᱚᱜᱼᱚ ᱱᱚᱣᱟ ᱦᱤᱥᱟᱹᱵ ᱛᱮ ᱟᱵᱚ ᱫᱚ ᱩᱱᱤ ᱚᱱᱠᱟ ᱟᱵᱚ ᱩᱱᱤ ᱫᱚ ᱠᱤᱥᱠᱩ ᱨᱟᱯᱟᱡᱮ ᱨᱟᱛᱟᱨᱟᱛᱤ ᱢᱤᱫᱴᱟᱝ ᱟᱵᱚᱭ ᱢᱩᱨᱛᱤ ᱨᱮ ᱛᱤᱸᱜᱩᱭᱮᱱᱟ᱾ ᱟᱨ ᱩᱱᱤᱭᱟᱜ ᱢᱩᱨᱛᱤ ᱵᱚᱱ ᱟᱹᱜᱩ ᱠᱮᱫᱟ, ᱱᱩᱭ ᱫᱚ ᱠᱟᱱᱟᱭ᱾ ᱛᱟᱦᱚᱞᱮ ᱱᱤᱛᱚᱜ ᱛᱟᱭᱚᱢ ᱫᱟᱨᱟᱢ ᱨᱮ ᱦᱚᱲ ᱫᱚ ᱟᱵᱚ ᱢᱩᱨᱛᱤ ᱯᱩᱡᱟᱹ ᱨᱮᱠᱚ ᱥᱮᱴᱮᱨᱚᱜᱼᱟ᱾ ᱦᱟᱯᱲᱟᱢ ᱠᱚᱣᱟᱜ ᱢᱩᱨᱛᱤ ᱫᱚ ᱟᱵᱚ ᱫᱚ ᱵᱟᱹᱱᱩᱜ ᱛᱟᱵᱚᱱᱟ, ᱛᱚ ᱵᱷᱤᱛᱤᱨ ᱨᱮ ᱢᱮᱱᱟᱜ ᱠᱚᱣᱟ᱾ ᱟᱵᱚ ᱠᱤ ᱵᱚᱸᱜᱟ ᱵᱮᱱᱟᱣ ᱠᱟᱛᱮ ᱵᱚᱱ ᱫᱚᱦᱚ ᱠᱚᱣᱟ? ᱵᱟᱵᱚᱱ ᱫᱚᱦᱚ ᱠᱚᱣᱟ᱾ ᱛᱟᱦᱚᱞᱮ ᱚᱱᱟ ᱞᱮᱠᱟᱛᱮ ᱢᱤᱫᱴᱟᱝ ᱨᱟᱛᱟᱨᱟᱛᱤ ᱚᱠᱚᱭ ᱢᱤᱫᱴᱟᱝ ᱦᱚᱲᱮ ᱞᱟᱹᱭ ᱜᱚᱫ ᱠᱮᱫᱟ, ᱱᱩᱭ ᱫᱚ ᱠᱤᱥᱠᱩ ᱨᱟᱯᱟᱡᱽ ᱠᱟᱱᱟᱭ, ᱡᱟᱦᱟᱸᱭ ᱫᱚ ᱥᱟᱥᱛᱨᱚ ᱨᱮᱱᱟᱜ ᱫᱷᱟᱨ ᱦᱚᱸ ᱵᱟᱭ ᱫᱷᱟᱨᱟᱣᱟ, ᱡᱚᱢᱥᱤᱢ ᱵᱤᱱᱛᱤ ᱪᱮᱫ ᱠᱟᱛᱷᱟ ᱵᱟᱭ ᱵᱩᱡᱟ, ᱚᱱᱠᱟᱱ ᱦᱚᱲ ᱱᱚᱣᱟ ᱠᱟᱛᱷᱟ ᱠᱚ ᱞᱟᱹᱭ ᱞᱮᱠᱷᱟᱱ ᱫᱚ, ᱢᱤᱫᱴᱟᱝ ᱜᱤᱫᱽᱨᱟᱹ ᱦᱚᱲ ᱱᱚᱣᱟ ᱠᱟᱛᱷᱟ ᱵᱟᱝ ᱟᱹᱠᱤᱞᱟᱜ ᱠᱟᱛᱷᱟ ᱞᱟᱹᱭ ᱞᱮᱠᱷᱟᱱ ᱫᱚ ᱥᱚᱢᱟᱡᱽ ᱰᱩᱵᱩᱡᱚᱜ ᱛᱟᱵᱚᱱᱟ᱾ ᱠᱟᱡᱮ ᱚᱱᱟ ᱫᱚ ᱟᱵᱚ ᱠᱤᱥᱠᱩ ᱨᱟᱯᱟᱡᱽ ᱫᱚ, ᱚᱱᱟ ᱫᱚ ᱡᱚᱢᱥᱤᱢ ᱵᱤᱱᱛᱤ ᱨᱮᱱᱟᱜ, ᱦᱚᱲ ᱡᱚᱠᱷᱚᱱ ᱠᱚ ᱨᱟᱡᱽ ᱮᱱᱟ, ᱚᱱᱟ ᱨᱮᱱᱟᱜ, ᱚᱱᱟ ᱵᱚᱸᱜᱟ ᱨᱮᱱᱟᱜ ᱱᱚᱣᱟ ᱠᱟᱛᱷᱟ ᱫᱚ ᱵᱟᱝ ᱠᱟᱱᱟ᱾ ᱮᱠᱟᱞ, ᱚᱱᱟ ᱥᱟᱶᱛᱮ ᱜᱚᱝᱠᱮ, ᱡᱟᱦᱟᱸ ᱞᱮᱠᱟ ᱱᱚᱣᱟ ᱫᱩᱨᱜᱟᱹ ᱯᱩᱡᱟᱹ ᱠᱚ ᱤᱫᱤ ᱠᱟᱛᱮᱫ ᱥᱮ ᱦᱤᱱᱫᱩᱣᱟᱜ ᱡᱟᱦᱟᱸ ᱯᱩᱡᱟᱹ ᱠᱚ ᱤᱫᱤ ᱠᱟᱛᱮᱫ ᱠᱟᱛᱷᱟ ᱦᱤᱡᱩᱜ ᱜᱮᱭᱟ, ᱡᱟᱦᱟᱸ ᱫᱚ ᱥᱟᱱᱛᱟᱲ ᱠᱚᱦᱚᱸ ᱠᱚ ᱢᱮᱱ ᱜᱮᱭᱟ, ᱚᱱᱟ ᱥᱟᱶᱛᱮ ᱪᱷᱟᱹᱛᱤᱠ ᱠᱚᱦᱚᱸ ᱠᱚ ᱢᱮᱱ ᱜᱮᱭᱟ ᱡᱮ ᱫᱷᱚᱨᱚᱢ ᱡᱮ ᱡᱟᱨ ᱩᱛᱥᱚᱵ ᱥᱚᱵᱟᱨ ᱢᱮᱱᱟᱜᱼᱟ, ᱡᱟᱦᱟᱸ ᱫᱩᱨᱜᱟᱹ ᱯᱩᱡᱟᱹ ᱠᱚ, ᱱᱚᱣᱟ ᱡᱟᱦᱟᱸ ᱩᱛᱥᱚᱵ ᱠᱚ ᱢᱮᱱᱟᱜᱼᱟ, ᱚᱱᱟ ᱫᱚ ᱡᱷᱚᱛᱚ ᱦᱚᱲᱟᱜ ᱟᱨ ᱫᱷᱚᱨᱚᱢ ᱫᱚ ᱡᱮ ᱡᱟᱨᱟᱜ᱾ ᱮᱱᱠᱷᱟᱱ ᱱᱚᱣᱟ ᱠᱚ ᱤᱫᱤ ᱠᱟᱛᱮᱫ ᱪᱮᱫ ᱮᱢ ᱢᱮᱱᱟ? ᱦᱮᱸ, ᱠᱟᱛᱷᱟ ᱦᱩᱭᱩᱜ ᱠᱟᱱᱟ, ᱫᱷᱚᱨᱚᱢ ᱫᱚ ᱡᱮ ᱡᱟᱨ ᱩᱛᱥᱚᱵ ᱥᱚᱠᱚᱞᱮᱨ, ᱛᱟᱭ ᱛᱚ? ᱠᱟᱛᱷᱟ ᱦᱩᱭᱩᱜ ᱠᱟᱱᱟ, ᱟᱵᱚ ᱦᱚᱲ ᱦᱚᱯᱚᱱᱟᱜ ᱡᱟᱦᱟᱸ ᱵᱚᱸᱜᱟ ᱵᱩᱨᱩ ᱥᱟᱱᱟᱢ ᱡᱟᱹᱛᱤ ᱜᱮ ᱟᱯᱟᱱ ᱟᱹᱯᱤᱱ ᱫᱷᱚᱨᱚᱢ ᱵᱮᱲᱦᱟᱭ ᱛᱮᱜᱮ ᱥᱚᱢᱟᱡᱽ ᱛᱮᱭᱟᱨ ᱟᱠᱟᱱᱟ᱾ ᱱᱚᱣᱟ ᱮᱴᱮᱫ ᱡᱩᱫᱤ ᱟᱲᱮ ᱵᱟᱝ ᱛᱟᱦᱮᱸ ᱞᱮᱱᱟ, ᱟᱵᱚ ᱡᱩᱫᱤ ᱢᱤᱫᱴᱟᱝ ᱵᱟᱹᱫᱽ ᱠᱷᱮᱛ ᱢᱮᱱᱟᱜᱼᱟ, ᱚᱱᱟ ᱡᱩᱫᱤ ᱟᱲᱮ ᱪᱮᱫᱟᱜ ᱛᱟᱦᱮᱸᱭᱮᱱᱟ? ᱛᱟᱦᱞᱮ ᱟᱲᱮ ᱵᱚᱱ ᱚᱪᱚᱜ ᱞᱮᱠᱷᱟᱱ ᱫᱚ ᱚᱠᱚᱭᱟᱜ ᱵᱟᱹᱫᱽ ᱚᱠᱚᱭ ᱴᱷᱮᱱ ᱪᱤᱠᱟᱹᱛᱮ ᱩᱨᱩᱢᱟ? ᱟᱵᱚ ᱥᱚᱢᱟᱡᱽ ᱨᱮᱱᱟᱜ ᱡᱚᱛᱚ ᱦᱚᱲᱟᱜ ᱜᱮ ᱢᱤᱫᱴᱟᱝ ᱮᱴᱮᱫ ᱢᱮᱱᱟᱜᱼᱟ᱾ ᱡᱚᱛᱚ ᱦᱚᱲ ᱜᱮ ᱯᱨᱚᱠᱨᱤᱛᱤ ᱠᱚ ᱯᱩᱡᱟᱹᱭᱟ, ᱫᱷᱟᱹᱨᱛᱤ ᱠᱚ ᱯᱩᱡᱟᱹᱭᱮᱫᱟ, ᱵᱟᱧᱪᱟᱣ ᱮᱫᱟ ᱠᱚ ᱟᱠᱚᱣᱟᱜ ᱢᱤᱛᱷᱳᱞᱚᱡᱤ ᱦᱩᱲᱩᱵ ᱠᱟᱛᱮ᱾ ᱱᱚᱜᱼᱚ ᱱᱚᱣᱟ ᱫᱷᱚᱨᱚᱢ ᱥᱮ ᱫᱷᱚᱨᱢᱤᱭᱚ ᱡᱟᱦᱟᱸ ᱤᱭᱟᱹ ᱛᱟᱠᱚ, ᱥᱟᱥᱛᱚᱨ ᱠᱟᱛᱷᱟ ᱛᱟᱠᱚ, ᱱᱚᱣᱟ ᱢᱤᱛᱷᱳᱞᱚᱡᱤ ᱛᱮ, ᱱᱚᱣᱟ ᱛᱷᱤᱭᱳᱞᱚᱡᱤ ᱛᱮ ᱟᱠᱚᱣᱟᱜ ᱥᱚᱢᱟᱡᱽ ᱛᱮᱭᱟᱨ ᱠᱟᱱᱟ᱾ ᱟᱨ ᱟᱠᱚᱣᱟᱜ ᱥᱚᱢᱟᱡᱽ ᱠᱷᱚᱱᱟᱜ ᱢᱟᱹᱱᱢᱤ ᱢᱮᱱᱟᱜ ᱠᱚᱣᱟ᱾ ᱚᱱᱮ ᱡᱮ ᱥᱚᱢᱟᱡᱽ ᱛᱮᱭᱟᱨ ᱟᱠᱟᱱ ᱠᱚᱫᱚ, ᱥᱟᱦᱤᱛᱛᱚ ᱨᱮᱱᱟᱜ ᱡᱚᱱᱢᱚ ᱫᱚ ᱚᱸᱰᱮ ᱠᱷᱚᱱᱟᱜ ᱜᱮ ᱦᱮᱡ ᱠᱟᱱᱟ᱾ ᱢᱤᱫᱴᱟᱝ ᱢᱤᱫᱴᱟᱝ ᱫᱷᱚᱨᱚᱢ ᱥᱚᱢᱟᱡᱽ ᱵᱮᱲᱦᱟᱭ ᱨᱮ, ᱢᱤᱫ ᱫᱷᱚᱨᱚᱢ ᱵᱮᱲᱦᱟᱭ ᱨᱮ ᱥᱚᱢᱟᱡᱽ, ᱥᱚᱢᱟᱡᱽ ᱵᱮᱲᱦᱟᱭ ᱨᱮ ᱥᱟᱦᱤᱛᱛᱚ᱾ ᱟᱵᱚᱣᱟᱜ ᱢᱚᱱᱮ ᱠᱟᱜ ᱢᱮ ᱦᱤᱱᱫᱩ ᱥᱟᱦᱤᱛᱛᱚ, ᱦᱤᱱᱫᱤ ᱥᱟᱦᱤᱛᱛᱚ, ᱚᱱᱮ ᱡᱮ ᱵᱟᱝᱞᱟ, ᱚᱱᱟ ᱦᱤᱱᱫᱩ ᱫᱷᱚᱨᱚᱢ ᱨᱮᱱᱟᱜ ᱡᱟᱦᱟᱸ ᱥᱟᱦᱤᱛᱛᱚ ᱦᱮᱡ ᱟᱠᱟᱱᱟ, ᱩᱱᱠᱩᱣᱟᱜ ᱢᱤᱛᱷᱳᱞᱚᱡᱤ ᱳᱨᱤᱭᱮᱱᱴᱮᱰ᱾ ᱱᱩᱱ ᱢᱟᱨᱟᱝ ᱫᱷᱟᱹᱨᱛᱤ ᱨᱮᱱ ᱢᱤᱫᱴᱟᱝ ᱢᱚᱦᱟ ᱠᱚᱵᱤ ᱵᱮᱱᱟᱣ ᱮᱱᱟ, ᱠᱚᱵᱤ ᱜᱩᱨᱩ ᱠᱚ ᱢᱮᱛᱟᱭᱟ ᱨᱚᱵᱤᱱᱫᱨᱚᱱᱟᱛᱷ ᱴᱮᱜᱳᱨ, ᱨᱚᱵᱤᱱᱫᱨᱚᱱᱟᱛᱷ ᱴᱷᱟᱠᱩᱨ, ᱟᱵᱚ ᱵᱟᱝᱞᱟ ᱫᱤᱥᱚᱢ ᱨᱮ ᱦᱮᱡ ᱞᱮᱱᱟᱭ᱾ ᱱᱩᱭᱟᱜ ᱛᱤᱱᱟᱹᱜ ᱜᱤᱛᱟᱧᱡᱚᱞᱤ ᱡᱟᱦᱟᱸ, ᱱᱩᱭᱟᱜ ᱛᱤᱱᱟᱹᱜ ᱡᱟᱦᱟᱸ ᱥᱟᱦᱤᱛᱛᱚ ᱢᱮᱱᱟᱜ ᱫᱚ, ᱡᱚᱛᱚ ᱵᱮᱫ ᱩᱯᱚᱱᱤᱥᱚᱫ ᱳᱨᱤᱭᱮᱱᱴᱮᱰ ᱥᱟᱦᱤᱛᱛᱚ ᱠᱟᱱᱟ᱾ ᱱᱚᱣᱟ ᱨᱮᱱᱟᱜ ᱠᱟᱛᱷᱟ ᱢᱮᱱᱟᱜᱼᱟ᱾ ᱱᱚᱛᱮ ᱨᱮ ᱟᱨᱚ ᱡᱟᱦᱟᱸᱭ ᱠᱚ ᱵᱮᱱᱟᱣᱮᱫ ᱫᱚ ᱱᱩᱠᱩ ᱵᱚᱝᱠᱤᱢ ᱪᱚᱱᱫᱨᱚ, ᱵᱚᱱᱫᱮ ᱢᱟᱛᱚᱨᱚᱢ ᱮ ᱚᱞ ᱠᱮᱫᱟ, ᱚᱱᱟ ᱫᱷᱚᱨᱚᱢ ᱠᱚᱨᱮ ᱦᱮᱡ ᱠᱟᱱᱟ᱾ ᱱᱚᱣᱟ ᱟᱵᱚᱣᱟᱜ ᱤᱭᱟᱹ ᱠᱟᱱᱟ, ᱡᱚᱱᱚᱜᱚᱱᱚ ᱢᱚᱱᱚ ᱚᱫᱷᱤᱱᱟᱭᱚᱠ, ᱱᱚᱣᱟ, ᱚᱱᱟ ᱡᱚᱛᱚ, ᱚᱱᱟ ᱩᱱᱠᱩᱣᱟᱜ ᱫᱷᱚᱨᱚᱢ ᱠᱚᱨᱮ ᱦᱮᱡ ᱠᱟᱱᱟ᱾ ᱟᱵᱟᱨ ᱡᱩᱫᱤ ᱛᱮᱦᱮᱧ ᱟᱵᱚ ᱩᱨᱫᱩ ᱥᱟᱦᱤᱛᱛᱚ ᱵᱚᱱ ᱧᱮᱞᱟ, ᱟᱵᱚ ᱚᱸᱰᱮ ᱵᱚᱱ ᱧᱮᱞᱟ ᱢᱤᱨᱡᱟ ᱜᱟᱞᱤᱵ ᱥᱮ ᱩᱱᱠᱩ ᱨᱮᱱ ᱡᱟᱦᱟᱸᱭ ᱢᱚᱦᱟ ᱢᱚᱦᱟ ᱠᱚᱵᱤ ᱢᱮᱱᱟᱜ ᱠᱚᱫᱚ, ᱩᱱᱠᱩ ᱚᱱᱟ ᱟᱠᱚᱣᱟᱜ, ᱵᱚᱞᱮ ᱡᱮ ᱠᱳᱨᱟᱱ ᱳᱨᱤᱭᱮᱱᱴᱮᱰ, ᱟᱠᱚᱣᱟᱜ ᱫᱷᱚᱨᱚᱢ ᱳᱨᱤᱭᱮᱱᱴᱮᱰ ᱱᱚᱣᱟ ᱵᱮᱵᱚᱥᱛᱷᱟ ᱟᱹᱜᱩ ᱟᱠᱟᱫᱟ᱾ ᱟᱵᱟᱨ ᱡᱩᱫᱤ ᱟᱵᱚ ᱥᱮᱠᱥᱯᱤᱭᱟᱨ ᱨᱚᱪᱚᱱᱟ ᱵᱚᱱ ᱧᱮᱞᱟ, ᱚᱸᱰᱮ ᱡᱩᱞᱤᱭᱟᱥ ᱥᱤᱡᱟᱨ ᱵᱚᱱ ᱧᱮᱞᱟ, ᱵᱟ ᱦᱟᱱᱟ ᱩᱱᱤᱭᱟᱜ ᱩᱱᱟᱹᱜ ᱨᱚᱪᱚᱱᱟ ᱢᱮᱱᱟᱜᱼᱟ, ᱡᱚᱱ ᱠᱤᱴᱥ ᱟᱜ ᱨᱚᱪᱚᱱᱟ ᱵᱚᱱ ᱧᱮᱞᱟ, ᱡᱚᱛᱚ ᱩᱱᱠᱩᱣᱟᱜ ᱫᱷᱚᱨᱚᱢ ᱳᱨᱤᱭᱮᱱᱴᱮᱰ᱾ ᱟᱵᱚ ᱥᱟᱱᱛᱟᱲ ᱡᱟᱹᱛᱤᱭᱟᱜ ᱪᱮᱫ ᱠᱟᱱᱟ? ᱟᱵᱚ ᱥᱟᱱᱛᱟᱲ ᱡᱟᱹᱛᱤᱭᱟᱜ ᱟᱵᱚ ᱫᱷᱚᱨᱚᱢ, ᱥᱟᱹᱨᱤ ᱫᱷᱚᱨᱚᱢ ᱳᱨᱤᱭᱮᱱᱴᱮᱰ ᱟᱵᱚᱣᱟᱜ ᱥᱟᱦᱤᱛᱛᱚ ᱵᱮᱱᱟᱣ ᱠᱟᱱᱟ᱾ ᱱᱚᱣᱟ ᱥᱟᱦᱤᱛᱛᱚ ᱨᱮ ᱚᱠᱚᱭᱟᱜ ᱠᱟᱛᱷᱟ ᱞᱟᱹᱭᱚᱜ ᱠᱟᱱᱟ? ᱪᱚᱨᱤᱛᱨᱚ ᱚᱠᱚᱭᱟᱜ ᱠᱟᱱᱟ? ᱱᱚᱣᱟ ᱫᱚ ᱥᱮᱨᱢᱟ ᱨᱮᱛᱚ ᱵᱟᱝ ᱡᱚᱜᱼᱟ, ᱥᱚᱢᱟᱡᱽ ᱨᱮ ᱡᱚᱜᱼᱟ᱾ ᱥᱚᱢᱟᱡᱽ ᱚᱠᱟ ᱠᱷᱚᱱ ᱦᱮᱡ ᱟᱠᱟᱱᱟ? ᱫᱷᱚᱨᱢᱚ ᱠᱷᱚᱱ ᱦᱮᱡ ᱟᱠᱟᱱᱟ᱾ ᱛᱟᱦᱞᱮ ᱚᱱᱟ ᱞᱮᱠᱟᱛᱮ ᱟᱵᱚᱣᱟᱜ ᱫᱷᱚᱨᱚᱢ ᱚᱱᱟ ᱟᱲᱮ ᱵᱟᱫ ᱠᱟᱛᱮ ᱡᱮ ᱩᱛᱥᱚᱵ ᱥᱮ ᱟᱵᱚ ᱦᱟᱱᱟ ᱟᱲᱮ ᱱᱚᱣᱟ ᱟᱲᱮ ᱵᱚᱱ ᱥᱮᱱᱚᱜᱼᱟ, ᱴᱷᱤᱠ, ᱪᱟᱥ ᱡᱚᱠᱷᱚᱱ ᱵᱚᱱ ᱠᱚᱨᱟᱣᱟ, ᱟᱯᱱᱟᱨ ᱵᱟᱹᱫᱽ ᱨᱮᱵᱚᱱ ᱪᱟᱥᱟ᱾ ᱦᱟᱹᱱᱤᱭᱟᱜ ᱡᱩᱫᱤ ᱱᱟᱦᱮᱞᱤᱧ ᱥᱤ ᱠᱮᱫᱟ, ᱛᱟᱦᱞᱮ ᱠᱷᱟᱱ ᱛᱚ ᱦᱩᱭᱱᱟ᱾ ᱦᱟᱹᱱᱤᱭᱟᱜ ᱪᱟᱥ ᱨᱮ ᱩᱱᱤ ᱪᱟᱥ, ᱫᱮᱠᱷᱟ ᱫᱮᱠᱷᱤ ᱪᱟᱥ ᱞᱟᱜᱟ ᱞᱟᱹᱜᱤ ᱵᱟᱥ, ᱩᱱᱤ ᱧᱮᱞᱛᱮ ᱤᱧ ᱦᱚᱸᱧ ᱪᱟᱥᱟ ᱴᱷᱤᱠ ᱜᱮ, ᱠᱤᱱᱛᱩ ᱤᱧ ᱡᱩᱫᱤ ᱩᱱᱤᱭᱟᱜ ᱦᱟᱥᱟ ᱨᱮᱜᱮᱧ ᱦᱟᱛᱟᱣᱟ, ᱤᱧᱟᱹᱜ ᱦᱟᱥᱟ ᱩᱱᱤᱧ ᱮᱢᱟᱭᱟ, ᱛᱟᱦᱞᱮ ᱮᱴᱮᱫ ᱵᱟᱝ ᱛᱟᱦᱮᱱᱟ᱾ ᱚᱱᱟᱛᱮ ᱫᱷᱚᱨᱚᱢ ᱫᱚ ᱟᱯᱟᱱ ᱟᱹᱯᱤᱱ ᱦᱟᱹᱲᱩᱵ ᱠᱟᱛᱮ ᱵᱮᱵᱚᱥᱛᱷᱟ ᱨᱮ ᱛᱮᱭᱟᱨ ᱟᱠᱟᱱᱟ᱾ ᱵᱤᱥᱮᱥ ᱠᱟᱛᱮ ᱟᱵᱚ ᱥᱟᱱᱛᱟᱲ ᱡᱟᱹᱛᱤᱭᱟᱜ ᱱᱩᱱ ᱫᱤᱱ ᱨᱮᱱᱟᱜ ᱢᱟᱨᱮ ᱫᱷᱚᱨᱚᱢ ᱠᱟᱱᱟ, ᱡᱟᱦᱟᱸ ᱡᱤᱣᱤ ᱨᱩᱯ ᱨᱮ ᱴᱷᱟᱹᱠᱩᱨ ᱢᱮᱱᱟᱭ ᱫᱚ ᱱᱩᱭ ᱜᱮ ᱥᱟᱹᱨᱤᱭᱟᱭ, ᱱᱚᱣᱟ ᱫᱷᱚᱨᱚᱢ ᱠᱟᱱᱟ᱾ ᱡᱚᱛᱚ ᱡᱟᱹᱛᱤ ᱱᱚᱰᱮ ᱠᱷᱚᱱ ᱠᱚ ᱦᱟᱛᱟᱣ ᱠᱟᱫᱟ᱾ ᱵᱤᱥᱮᱥ ᱠᱟᱛᱮ ᱦᱤᱱᱫᱩ ᱦᱚᱲ ᱫᱚ ᱱᱚᱰᱮ ᱢᱤᱛᱷᱳᱞᱚᱡᱤ ᱠᱚ ᱦᱟᱛᱟᱣ ᱠᱟᱫᱟ᱾ ᱪᱮᱫ ᱠᱚ ᱦᱟᱛᱟᱣ ᱠᱟᱫᱟ? ᱟᱵᱚ ᱫᱷᱩᱬᱟᱹ ᱵᱚᱱ ᱟᱛᱟᱨᱟ᱾ ᱱᱚᱣᱟ ᱫᱷᱩᱬᱟᱹ ᱪᱮᱫ ᱠᱟᱱᱟ? ᱟᱵᱚ ᱥᱟᱹᱨᱤ ᱥᱟᱨᱡᱚᱢ ᱨᱩᱯᱤ ᱴᱷᱟᱹᱠᱩᱨᱟᱜ ᱡᱮᱨ ᱠᱟᱱᱟ᱾ ᱥᱟᱹᱨᱤ ᱥᱟᱨᱡᱚᱢ ᱫᱟᱨᱮ ᱚᱠᱚᱭ ᱠᱚ ᱵᱚᱸᱜᱟᱜᱼᱟ? ᱮᱠᱢᱟᱛᱨᱚ ᱟᱵᱚ ᱡᱟᱦᱮᱨ ᱵᱚᱸᱜᱟ ᱥᱟᱱᱛᱟᱲ ᱵᱚᱱ ᱵᱚᱸᱜᱟᱜᱼᱟ᱾ ᱠᱤᱱᱛᱩ ᱦᱤᱱᱫᱩ, ᱢᱩᱥᱞᱤᱢ, ᱤᱥᱟᱹᱭ, ᱡᱚᱭᱱᱚ, ᱯᱟᱨᱥᱤ, ᱵᱩᱫᱽᱫᱷᱤ ᱡᱚᱛᱚ ᱦᱚᱲ ᱜᱮ ᱫᱷᱩᱬᱟᱹ ᱠᱚ ᱟᱛᱟᱨᱟ᱾ ᱫᱷᱩᱬᱟᱹ ᱨᱮᱱᱟᱜ ᱵᱚᱸᱜᱟᱜ ᱠᱟᱱᱟ ᱠᱚ᱾ ᱱᱚᱜᱼᱚᱭ ᱡᱮ ᱱᱚᱝᱠᱟᱱ ᱢᱤᱫᱴᱟᱝ ᱪᱷᱳᱴᱳ ᱪᱷᱳᱴᱳ ᱠᱟᱛᱷᱟ ᱢᱮᱱᱟᱜ ᱫᱚ, ᱠᱟᱹᱴᱤᱡ ᱠᱟᱹᱴᱤᱡ ᱠᱟᱛᱷᱟ, ᱚᱱᱟᱨᱮ ᱟᱵᱚ ᱫᱚ ᱟᱵᱚᱣᱟᱜ ᱢᱤᱛᱷᱳᱞᱚᱡᱤ ᱛᱮᱜᱮ ᱛᱟᱦᱮᱱ ᱦᱩᱭᱩᱜᱼᱟ᱾ ᱵᱤᱥᱥᱚ ᱫᱚᱨᱵᱟᱨ ᱨᱮ ᱛᱮᱠᱷᱚᱱ ᱤᱱᱰᱤᱡᱤᱱᱟᱥ ᱯᱤᱯᱤᱞ, ᱤᱱᱰᱤᱡᱤᱱᱟᱥᱱᱮᱥ ᱯᱷᱚᱞᱳ ᱟᱯ ᱞᱟᱹᱜᱤᱫ 9 ᱟᱜᱚᱥᱴ ᱥᱟᱹᱨᱤ ᱟᱵᱚ ᱵᱤᱥᱥᱚ ᱟᱹᱫᱤᱵᱟᱹᱥᱤ ᱫᱤᱵᱚᱥ ᱯᱷᱚᱞᱳ ᱟᱯ ᱟᱠᱟᱱᱟ᱾ ᱱᱚᱣᱟ ᱠᱚ ᱱᱩᱠᱩ ᱠᱚ ᱢᱟᱱᱟᱣ ᱮᱫᱟ᱾ ᱵᱷᱟᱨᱚᱛ ᱵᱚᱨᱥᱚ ᱨᱮ ᱮᱱᱛᱷᱨᱳᱯᱳᱞᱚᱡᱤᱠᱮᱞ ᱥᱟᱨᱵᱷᱮ ᱚᱯᱷ ᱤᱱᱰᱤᱭᱟ ᱢᱮᱱᱟᱜᱼᱟ᱾ ᱵᱷᱟᱨᱚᱛ ᱵᱚᱨᱥᱚ ᱨᱮ ᱡᱟᱦᱟᱸ ᱫᱚ ᱩᱪᱪᱚ Human Resource Development Authority under ᱨᱮ ᱥᱚᱝᱥᱛᱷᱟ ᱠᱟᱱᱟ᱾ ᱪᱮᱫ ᱠᱟᱹᱢᱤ ᱠᱟᱱᱟ? ᱵᱷᱟᱨᱚᱛ ᱵᱚᱨᱥᱚ ᱨᱮ ᱱᱩᱠᱩ ᱦᱚᱲ ᱡᱟᱛᱮ ᱟᱠᱚᱣᱟᱜ ᱫᱷᱚᱨᱚᱢ ᱨᱮ, ᱟᱠᱚᱣᱟᱜ ᱤᱱᱰᱤᱡᱤᱱᱟᱥᱱᱮᱥ ᱠᱚ ᱯᱷᱚᱞᱳ ᱟᱯ ᱢᱟ, ᱟᱠᱚᱣᱟᱜ ᱫᱷᱚᱨᱚᱢ ᱨᱮᱠᱚ ᱛᱟᱦᱮᱱ ᱢᱟ᱾ ᱛᱟᱦᱞᱮ ᱱᱚᱝᱠᱟ ᱨᱮ ᱥᱚᱨᱠᱟᱨᱮ ᱩᱫᱽᱫᱳᱜᱽ ᱮᱫᱟ, ᱟᱵᱚ ᱩᱱᱤᱭᱟᱜ ᱢᱚᱦᱚᱛ ᱢᱚᱫᱽᱫᱷᱮ ᱟᱵᱚ ᱵᱟᱧᱪᱟᱣ ᱫᱚᱦᱚ ᱵᱚᱱᱟ᱾ ᱟᱨ ᱦᱟᱱᱠᱩ ᱵᱤᱥᱥᱚ ᱨᱟᱥᱴᱨᱚ ᱥᱚᱝᱜᱷᱚ ᱪᱮᱥᱴᱟᱭᱮᱫᱟ ᱵᱤᱥᱥᱚ ᱨᱮᱱ ᱟᱹᱫᱤᱵᱟᱹᱥᱤ ᱠᱚ ᱟᱠᱚᱣᱟᱜ ᱨᱟᱸᱫᱟ ᱨᱮᱠᱚ ᱛᱟᱦᱮᱱ ᱢᱟ᱾ ᱟᱨ ᱟᱵᱚ ᱡᱩᱫᱤ ᱱᱚᱣᱟ ᱟᱲᱮ ᱚᱪᱚᱜ ᱠᱟᱛᱮ, ᱩᱛᱩᱲ ᱠᱟᱛᱮ ᱦᱟᱱᱮ ᱦᱤᱱᱫᱩ ᱨᱮᱵᱚᱱ ᱥᱮᱱ ᱢᱮᱥᱟᱜᱼᱟ, ᱛᱩᱲᱩᱠ ᱨᱮᱵᱚᱱ ᱥᱮᱱ ᱢᱮᱥᱟᱜᱼᱟ, ᱥᱮ ᱤᱥᱟᱹᱭ ᱨᱮᱵᱚᱱ ᱥᱮᱱ ᱢᱮᱥᱟᱜᱼᱟ, ᱛᱟᱦᱞᱮ ᱠᱷᱟᱱ ᱟᱵᱚᱣᱟᱜ ᱱᱚᱣᱟ ᱫᱷᱚᱨᱚᱢ ᱛᱟᱦᱮᱱᱟ? ᱵᱟᱝ ᱛᱟᱦᱮᱱᱟ᱾ ᱩᱱᱠᱩᱣᱟᱜ ᱨᱟᱹᱥᱠᱟᱹ ᱨᱮ ᱟᱵᱚ ᱵᱚᱱ ᱨᱟᱹᱥᱠᱟᱹᱭᱟ᱾ ᱟᱵᱚ ᱫᱚ ᱫᱟᱜ ᱞᱮᱠᱟ ᱦᱚᱲ ᱠᱟᱱᱟ᱾ ᱟᱵᱚᱣᱟᱜ ᱩᱛᱥᱚᱵ ᱨᱮ ᱵᱟᱠᱚ ᱨᱟᱹᱥᱠᱟᱹᱭ ᱛᱟᱠᱚ ᱫᱚ᱾ ᱢᱤᱫᱴᱟᱝ ᱛᱩᱲᱩᱠ ᱟᱵᱚ ᱢᱟ ᱯᱨᱚᱥᱟᱫ ᱡᱚᱢ ᱪᱚᱢ, ᱪᱮᱫ ᱞᱮᱠᱟᱢ ᱡᱚᱢ ᱦᱚᱪᱚ ᱫᱟᱲᱮᱭᱟᱭ ᱠᱟᱱᱟ? ᱟᱵᱚ ᱠᱟᱹᱨᱤᱵᱟᱹᱥᱤ ᱜᱟᱹᱭ ᱟᱵᱚᱱ ᱢᱟᱥᱮ ᱛᱩᱭ ᱦᱤᱱᱫᱩ ᱨᱟᱹᱥᱠᱟᱹ ᱢᱮᱛᱟᱭ ᱢᱮ, ᱵᱟᱭ ᱨᱟᱹᱥᱠᱟᱹᱭᱟ᱾ ᱛᱟᱦᱞᱮ ᱟᱵᱚᱣᱟᱜ ᱫᱚ ᱱᱚᱣᱟ ᱫᱚ ᱢᱮᱨᱤᱴ ᱠᱟᱱᱟ, ᱟᱵᱚᱣᱟᱜ ᱫᱚ ᱢᱤᱫᱴᱟᱝ ᱜᱩᱰ ᱦᱮᱵᱤᱴ ᱠᱟᱱᱟ, ᱪᱚᱨᱤᱛᱨᱚ ᱨᱮᱱᱟᱜ ᱵᱷᱟᱹᱜᱤ ᱡᱤᱱᱤᱥ ᱠᱟᱱᱟ᱾ ᱡᱷᱚᱛᱚ ᱦᱚᱲᱟᱜ ᱨᱟᱹᱥᱠᱟᱹ ᱨᱮ ᱟᱵᱚ ᱡᱚᱠᱷᱚᱱ ᱜᱮ 25ᱥᱮ ᱰᱤᱥᱮᱢᱵᱚᱨ ᱦᱮᱡ ᱮᱱᱟ, ᱟᱵᱚ ᱩᱱᱠᱩ ᱥᱚᱸᱜᱮ ᱵᱚᱱ ᱨᱟᱹᱥᱠᱟᱹ ᱢᱮᱥᱟᱭᱟ᱾ ᱟᱵᱚ ᱡᱚᱠᱷᱚᱱ ᱫᱩᱨᱜᱟᱹ ᱯᱩᱡᱟᱹ ᱦᱮᱡ ᱮᱱᱟ, ᱵᱚᱱ ᱨᱟᱹᱥᱠᱟᱹ ᱢᱮᱥᱟᱭᱟ᱾ ᱟᱵᱚ ᱤᱫ ᱦᱮᱡ ᱮᱱᱟ, ᱵᱚᱱ ᱥᱮ ᱵᱚᱱ ᱨᱟᱹᱥᱠᱟᱹ ᱢᱮᱥᱟᱭᱟ᱾ ᱛᱟ ᱫᱚ ᱮᱭ ᱫᱚ ᱵᱟᱝ ᱠᱟᱱᱟ ᱡᱮ ᱟᱯᱱᱟᱨᱟᱜ ᱥᱚᱛᱚ ᱫᱷᱚᱨᱚᱢ ᱨᱮᱱᱟᱜ ᱠᱟᱛᱷᱟ ᱵᱤᱥᱚᱨᱡᱚᱱ ᱠᱟᱛᱮ, ᱟᱵᱚᱣᱟᱜ ᱥᱚᱢᱟᱡᱽ ᱩᱛᱟᱹᱲ ᱠᱟᱛᱮ ᱩᱱᱠᱩ ᱴᱷᱮᱱ ᱵᱚᱱ ᱥᱮᱱ ᱢᱮᱥᱟᱜᱼᱟ᱾ ᱱᱚᱜᱼᱚᱭ ᱡᱮ ᱢᱩᱨᱛᱤ ᱯᱩᱡᱟᱹ ᱡᱟᱦᱟᱸ ᱦᱩᱭᱩᱜ ᱠᱟᱱ ᱫᱚ, ᱱᱚᱣᱟ ᱫᱚ ᱡᱟᱹᱛᱤ ᱨᱮᱱᱟᱜ ᱢᱩᱪᱟᱹᱫ ᱨᱮᱱᱟᱜ ᱪᱚᱨᱚᱢ ᱚᱵᱚᱥᱛᱷᱟ ᱨᱮ ᱦᱮᱡ ᱠᱟᱱᱟ ᱵᱚᱱ ᱟᱵᱚ᱾ ᱱᱚᱜᱼᱚ ᱱᱚᱣᱟ ᱠᱟᱱᱟ᱾ ᱠᱟᱡᱮ ᱩᱛᱥᱚᱵ ᱥᱚᱵᱟᱨ ᱟᱨ ᱫᱷᱚᱨᱢᱚ ᱟᱯᱟᱱ ᱟᱹᱯᱤᱱ, ᱟᱯᱟᱱ ᱟᱹᱯᱤᱱ ᱫᱷᱚᱨᱚᱢ ᱵᱚᱱ ᱯᱟᱞᱚᱣᱟ᱾ ᱮᱠᱟᱞ᱾ ᱚᱱᱟ ᱥᱟᱶᱛᱮ ᱜᱚᱝᱠᱮ, ᱡᱟᱦᱟᱸ ᱞᱮᱠᱟ ᱦᱟᱸᱜ ᱱᱚᱣᱟ ᱫᱩᱨᱜᱟᱹ ᱯᱩᱡᱟᱹ ᱠᱚᱨᱮ ᱢᱟ ᱪᱷᱩᱴᱤ ᱧᱟᱢᱚᱜ ᱠᱟᱱᱟ, ᱟᱨ ᱱᱚᱣᱟ ᱪᱷᱩᱴᱤ ᱨᱮᱜᱮ ᱡᱩᱫᱤ ᱫᱩᱨᱜᱟᱹ ᱯᱩᱡᱟᱹ ᱧᱮᱞ ᱪᱟᱞᱟᱣ ᱦᱩᱭᱩᱜᱼᱟ, ᱛᱟᱦᱚᱞᱮ ᱟᱱᱟᱴ ᱫᱚ ᱚᱠᱟᱨᱮ? ᱠᱟᱛᱷᱟ ᱦᱩᱭᱩᱜ ᱠᱟᱱᱟ, ᱫᱩᱨᱜᱟᱹ ᱯᱩᱡᱟᱹ ᱧᱮᱞ ᱵᱚᱱ ᱪᱟᱞᱟᱜ, ᱱᱚᱰᱮ ᱢᱤᱫᱴᱟᱝ ᱠᱟᱛᱷᱟ ᱮᱱᱟᱝ ᱞᱟᱝ ᱜᱟᱞᱢᱟᱨᱟᱣ ᱛᱚᱨᱟ ᱠᱮᱫᱟ, ᱟᱸᱡᱚᱢ ᱠᱮᱫᱟ ᱵᱚᱱ ᱡᱮ ᱢᱤᱫᱴᱟᱝ ᱢᱤᱫᱴᱟᱝ ᱫᱷᱚᱨᱚᱢ ᱠᱚ ᱚᱱᱟ ᱨᱟᱥᱴᱨᱚ ᱠᱚ ᱥᱟᱥᱚᱱ ᱮᱫᱟ᱾ ᱵᱷᱟᱨᱚᱛ ᱵᱚᱨᱥᱚ ᱫᱚ ᱦᱤᱱᱫᱩ ᱰᱚᱢᱤᱱᱮᱴᱮᱰ ᱨᱟᱥᱴᱨᱚ ᱠᱟᱱᱟ᱾ ᱧᱮᱞ ᱫᱟᱵᱚᱱ ᱛᱚ ᱱᱚᱣᱟ ᱠᱟᱨᱵᱟᱨ᱾ ᱱᱩᱠᱩᱣᱟᱜ ᱫᱷᱚᱨᱚᱢ ᱨᱮᱱᱟᱜ ᱡᱚᱛᱚ ᱪᱷᱩᱴᱤ ᱟᱠᱚ ᱠᱚ ᱚᱱᱟ ᱠᱚ ᱤᱢᱯᱳᱡᱽ ᱜᱮᱭᱟ ᱛᱚ᱾ ᱟᱢ ᱡᱩᱫᱤ ᱢᱚᱱᱮ ᱠᱟᱜ ᱢᱮ ᱯᱟᱠᱤᱥᱛᱟᱱ ᱨᱮᱢ ᱪᱟᱞᱟᱜᱼᱟ, ᱚᱸᱰᱮ ᱫᱚ ᱛᱩᱲᱩᱠᱟᱜ ᱛᱤᱱᱟᱹᱜ ᱯᱚᱨᱚᱵᱽ ᱢᱮᱱᱟᱜᱼᱟ, ᱤᱠᱵᱟᱞᱟᱜ ᱡᱚᱱᱢᱚ ᱢᱟᱦᱟ, ᱦᱟᱱᱟ ᱱᱚᱣᱟ, ᱚᱱᱟ ᱠᱚ ᱯᱟᱞᱟᱣᱟ᱾ ᱵᱟᱝᱞᱟᱫᱮᱥ ᱮᱢ ᱪᱟᱞᱟᱜᱼᱟ, ᱩᱱᱠᱩ ᱫᱚ ᱟᱠᱚᱣᱟᱜ ᱠᱚ ᱯᱟᱞᱟᱣᱟ᱾ ᱟᱫᱚ ᱱᱚᱣᱟ ᱫᱤᱥᱚᱢ ᱫᱚ ᱢᱤᱫᱴᱟᱝ ᱦᱤᱱᱫᱩᱥᱛᱟᱱ, ᱦᱤᱱᱫᱩ ᱰᱚᱢᱤᱱᱮᱴᱮᱰ ᱨᱟᱥᱴᱨᱚ ᱠᱟᱱᱟ, ᱱᱩᱠᱩ ᱫᱚ ᱚᱱᱟ ᱨᱮᱱᱟᱜ ᱪᱷᱩᱴᱤ ᱫᱚ ᱮᱢᱚᱜ ᱠᱟᱱᱟ ᱛᱚᱵᱮ ᱴᱷᱤᱠ᱾ ᱟᱵᱚᱣᱟᱜ ᱛᱚᱞᱟᱥ ᱫᱚ ᱚᱠᱚᱭ ᱦᱟᱛᱟᱣ ᱮᱫᱟ? ᱵᱟᱠᱚ ᱦᱟᱛᱟᱣᱟ᱾ ᱛᱟᱦᱞᱮ ᱟᱵᱚᱣᱟᱜ ᱛᱚᱞᱟᱥ ᱩᱱᱠᱩ ᱵᱟᱠᱚ ᱦᱟᱛᱟᱣᱟ ᱢᱮᱱᱛᱮ ᱟᱵᱚ ᱫᱚ ᱥᱮᱱ ᱥᱳᱲᱮ ᱢᱮᱥᱟᱜ ᱟᱵᱚᱱ? ᱵᱟᱵᱚᱱ ᱥᱳᱲᱮᱜᱼᱟ᱾ ᱟᱵᱚ ᱵᱷᱟᱨᱚᱛᱵᱚᱨᱥᱚ ᱨᱮᱱ ᱛᱤᱱᱟᱹᱜ ᱦᱟᱡᱟᱨ ᱦᱟᱡᱟᱨ ᱟᱵᱚ ᱟᱹᱫᱤᱵᱟᱹᱥᱤ ᱠᱚ ᱛᱟᱦᱮᱸ ᱠᱟᱱᱟ, ᱡᱚᱛᱚ ᱦᱤᱱᱫᱩ ᱥᱮᱱ ᱠᱚ ᱥᱮᱱ ᱢᱮᱥᱟ ᱟᱠᱟᱱᱟ᱾ ᱟᱵᱚ ᱥᱟᱱᱛᱟᱲ ᱡᱟᱹᱛᱤ ᱵᱟᱵᱚᱱ ᱥᱮᱱ ᱠᱟᱱᱟ᱾ ᱪᱮᱫᱟᱜ ᱵᱟᱵᱚᱱ ᱥᱮᱱ ᱠᱟᱱᱟ? ᱟᱵᱚ ᱫᱤᱥᱚᱢ ᱩᱱᱟᱹᱜ ᱚᱵᱷᱤᱡᱟᱱ ᱪᱟᱞᱟᱣ ᱠᱟᱱᱟ, ᱩᱱᱤ ᱫᱚ ᱮᱴᱮᱫ ᱢᱮᱱᱟᱜ ᱛᱟᱵᱚᱱᱟ, ᱵᱟᱠᱚ ᱦᱟᱛᱟᱣ ᱫᱟᱲᱮ ᱟᱠᱟᱫ ᱵᱚᱱᱟ᱾ ᱟᱵᱚ ᱫᱚ ᱟᱵᱚᱣᱟᱜ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ, ᱠᱟᱨᱟᱢ ᱵᱚᱸᱜᱟ, ᱟᱵᱜᱮ ᱵᱚᱸᱜᱟ, ᱡᱚᱢᱥᱤᱢ ᱵᱚᱸᱜᱟ, ᱮᱨᱚᱜ ᱥᱤᱢ, ᱦᱟᱹᱨᱭᱟᱹᱲ ᱥᱤᱢ, ᱡᱟᱱᱛᱷᱟᱲ ᱥᱤᱢ, ᱱᱩᱱᱟᱹᱜ ᱱᱚᱣᱟ ᱵᱚᱸᱜᱟ ᱵᱩᱨᱩ ᱢᱚᱫᱽᱫᱷᱮ ᱨᱮ ᱟᱵᱚ ᱢᱮᱱᱟᱜ ᱵᱚᱱᱟ᱾ ᱚᱱᱟ ᱦᱚᱛᱮᱡ ᱛᱮ ᱟᱵᱚᱣᱟᱜ ᱨᱚᱲ ᱵᱟᱝ ᱟᱫ ᱟᱠᱟᱱᱟ, ᱵᱚᱸᱜᱟ ᱨᱚᱲ ᱠᱟᱱᱟ᱾ ᱪᱮᱫᱟᱜ? ᱟᱵᱚ ᱡᱚᱠᱷᱚᱱ ᱡᱟᱦᱟᱸ ᱵᱚᱱ ᱵᱚᱸᱜᱟᱭ ᱫᱚ ᱦᱚᱲ ᱛᱮᱵᱚᱱ ᱨᱚᱲᱟ᱾ ᱠᱤᱱᱛᱩ ᱮᱴᱟᱜ ᱡᱟᱹᱛᱤ ᱠᱚ ᱱᱩᱠᱩ ᱡᱟᱦᱟᱸᱭ ᱞᱟᱹᱜᱤᱫ ᱟᱵᱚ ᱢᱮᱫ ᱵᱟᱝ ᱡᱟᱹᱯᱤᱫᱚᱜ ᱠᱟᱱ ᱛᱟᱵᱚᱱᱟ, ᱟᱹᱫᱤᱵᱟᱹᱥᱤ ᱫᱷᱚᱨᱚᱢ ᱵᱚᱱ ᱞᱟᱹᱭ ᱞᱟᱹᱜᱤᱫ, ᱩᱱᱠᱩ ᱫᱚ ᱟᱹᱫᱤᱵᱟᱹᱥᱤ ᱨᱮᱜᱮ ᱵᱟᱹᱱᱩᱜ ᱠᱚᱣᱟ, ᱪᱟᱵᱟ ᱠᱟᱱᱟ ᱠᱚ᱾ ᱛᱟᱦᱞᱮ ᱚᱱᱟ ᱞᱮᱠᱟᱛᱮ ᱟᱵᱚ ᱦᱚᱲ ᱦᱚᱯᱚᱱ ᱠᱚᱣᱟᱜ ᱡᱟᱦᱟᱸ ᱟᱵᱚ ᱤᱭᱟᱹ ᱫᱚ, ᱩᱱᱠᱩ ᱫᱚ ᱨᱟᱹᱥᱠᱟᱹᱭᱟᱵᱚᱱ, ᱪᱷᱩᱴᱤ ᱛᱟᱦᱮᱱᱟ, ᱪᱷᱩᱴᱤ ᱚᱱᱟ ᱨᱮᱵᱚᱱ ᱟᱵᱚ ᱢᱮᱥᱟᱛᱮ ᱵᱟᱫᱽᱫᱷᱚ ᱠᱟᱱᱟ ᱵᱚᱱ᱾ ᱟᱵᱚ ᱠᱤ ᱱᱚᱣᱟ ᱮᱴᱟᱜ ᱨᱟᱥᱴᱨᱚ ᱨᱮᱵᱚᱱ ᱥᱮᱱᱚᱜᱼᱟ? ᱵᱟᱵᱚᱱ ᱥᱮᱱᱚᱜᱼᱟ᱾ ᱡᱟᱦᱟᱸ ᱟᱵᱚ ᱱᱚᱜᱼᱚᱭ ᱵᱚᱱ ᱯᱟᱞᱟᱣ ᱞᱮᱠᱷᱟᱱ ᱫᱚ ᱥᱚᱨᱠᱟᱨ ᱱᱚᱣᱟ ᱛᱟᱭᱚᱢ ᱛᱮᱵᱚᱱ ᱵᱟᱫᱽᱫᱷᱚᱛᱟᱭ᱾ ᱡᱮᱢᱚᱱ ᱟᱵᱚ ᱱᱤᱛᱚᱜ ᱠᱤᱪᱷᱩ ᱪᱷᱩᱴᱤ ᱮᱢ ᱠᱟᱫᱟᱭ, ᱟᱵᱚ ᱢᱤᱫᱴᱟᱝ ᱵᱟᱦᱟ ᱨᱮ ᱟᱵᱚᱣᱟᱜ ᱤᱭᱟᱹ ᱪᱷᱩᱴᱤ ᱢᱮᱱᱟᱜᱼᱟ, ᱩᱱᱠᱩ ᱤᱭᱟᱹ ᱦᱚᱞᱤᱰᱮ ᱠᱚ ᱮᱢ ᱠᱟᱫᱟ, ᱢᱤᱫᱴᱟᱝ ᱨᱮᱥᱴᱨᱤᱠᱴᱮᱰ ᱦᱚᱞᱤᱰᱮ, ᱟᱨ ᱦᱟᱱᱛᱮ ᱱᱟᱛᱮ ᱚᱱᱟ ᱠᱚ ᱮᱢ ᱠᱟᱫᱟ ᱠᱚ᱾ ᱱᱚᱣᱟ ᱛᱟᱭᱚᱢ ᱫᱟᱨᱟᱢ ᱨᱮ ᱟᱵᱚ ᱡᱩᱫᱤ ᱟᱵᱚᱨᱮ ᱵᱟᱵᱚᱱ ᱛᱟᱦᱮᱱᱟ, ᱛᱟᱦᱚᱞᱮ ᱚᱠᱚᱭ ᱧᱮᱞ ᱵᱚᱱᱟ? ᱟᱵᱚ ᱨᱟᱡᱽᱱᱳᱭᱛᱤᱠ ᱫᱚᱞ ᱤᱭᱟᱹ ᱵᱚᱱ ᱥᱟᱵ ᱫᱟᱲᱮᱭᱟᱜᱼᱟ, ᱱᱩᱠᱩ ᱛᱩᱲᱩᱠ ᱠᱚ ᱦᱤᱱᱫᱩ ᱟᱠᱚᱣᱟᱜ ᱫᱷᱚᱨᱚᱢ ᱛᱮᱠᱚ ᱡᱩᱜᱩᱛ ᱠᱟᱱᱟ, ᱱᱩᱠᱩ ᱵᱟঙᱟᱞᱤ ᱠᱚ, ᱢᱟᱱᱮ ᱡᱟᱦᱟᱸᱭ ᱦᱤᱱᱫᱩ ᱠᱚ, ᱱᱩᱠᱩ ᱦᱤᱱᱫᱩ ᱫᱷᱚᱨᱚᱢ ᱛᱮᱠᱚ ᱨᱟᱡᱽᱱᱤᱛᱤ ᱠᱚ ᱡᱩᱜᱩᱛ ᱠᱟᱱᱟ᱾ ᱟᱵᱚ ᱫᱷᱚᱨᱚᱢ ᱛᱮ ᱡᱩᱫᱤ ᱵᱚᱱ ᱡᱩᱜᱩᱛᱚᱜᱼᱟ, ᱛᱟᱦᱚᱞᱮ ᱠᱷᱟᱱ ᱥᱚᱨᱠᱟᱨ ᱮ ᱞᱟᱹᱭᱟ, "ᱵᱟᱝ, ᱱᱩᱠᱩ ᱦᱚᱲ ᱡᱩᱜᱩᱛ ᱜᱮᱭᱟ ᱠᱚ, ᱱᱩᱠᱩᱣᱟᱜ ᱠᱟᱛᱷᱟ ᱧᱮᱞ ᱦᱩᱭᱩᱜᱼᱟ᱾" ᱱᱚᱜᱼᱚ ᱱᱚᱣᱟ᱾ ᱮᱠᱟᱞ᱾ ᱮᱱᱠᱷᱟᱱ ᱡᱩᱫᱤ ᱱᱤᱛᱚᱜ ᱡᱟᱦᱟᱸ ᱞᱮᱠᱟ ᱦᱟᱸᱜ ᱱᱚᱜᱼᱚᱭ ᱫᱩᱨᱜᱟᱹ ᱯᱩᱡᱟᱹ ᱥᱟᱱᱛᱟᱲ ᱠᱚᱠᱚ ᱢᱟᱱᱟᱣ ᱮᱫᱟ ᱠᱚ, ᱡᱟᱦᱟᱸ ᱞᱮᱠᱟ ᱵᱚᱱ ᱧᱮᱞ ᱠᱮᱫᱟ ᱦᱟᱸᱜ ᱵᱟᱸᱠᱩᱲᱟ ᱠᱚᱨᱮ, ᱚᱱᱟ ᱥᱟᱶᱛᱮ ᱡᱟᱦᱟᱸ ᱞᱮᱠᱟ ᱫᱩᱨᱜᱟᱹ ᱯᱩᱡᱟᱹ ᱨᱮᱠᱚ ᱥᱮᱞᱮᱫ ᱤᱫᱤᱜ ᱠᱟᱱᱟ ᱟᱨ ᱚᱱᱟ ᱥᱟᱶᱛᱮ ᱡᱟᱦᱟᱸ ᱞᱮᱠᱟᱱᱟᱜ ᱟᱵᱚᱱᱟᱜ ᱥᱟᱶᱛᱟ ᱥᱚᱢᱟᱡᱽ ᱨᱮᱱᱟᱜ ᱡᱤᱱᱤᱥ ᱠᱚᱠᱚ ᱵᱮᱵᱚᱦᱟᱨ ᱮᱫᱟ, ᱮᱱᱠᱷᱟᱱ ᱦᱟᱯᱮᱱ ᱫᱤᱱ ᱨᱮ ᱪᱮᱫ ᱞᱮᱠᱟᱱᱟᱜ ᱟᱱᱟᱴ ᱥᱤᱨᱡᱟᱹᱣ ᱫᱟᱲᱮᱭᱟᱜᱼᱟ? ᱟᱨ ᱱᱚᱣᱟ ᱠᱚ ᱤᱫᱤ ᱠᱟᱛᱮ ᱢᱩᱪᱟᱹᱫ ᱨᱮ ᱦᱚᱯᱚᱱ ᱫᱷᱟᱨᱟ ᱢᱤᱫ ᱢᱮᱥᱮᱡᱽ ᱫᱚᱦᱚᱭ ᱵᱤᱱ ᱫᱤᱥᱚᱢ ᱦᱚᱲ ᱠᱚ ᱠᱷᱟᱹᱛᱤᱨ᱾ ᱦᱮᱸ, ᱱᱚᱣᱟ ᱫᱚ ᱟᱹᱰᱤ ᱢᱟᱨᱟᱝ ᱟᱱᱟᱴ ᱥᱤᱨᱡᱚᱱᱚᱜᱼᱟ ᱟᱵᱚᱣᱟᱜ ᱛᱟᱞᱟᱨᱮ᱾ ᱟᱵᱚ ᱡᱟᱦᱟᱸᱭ ᱫᱩᱨᱜᱟᱹ ᱯᱩᱡᱟᱹᱭ ᱠᱚᱨᱟᱣ ᱮᱫᱟ, ᱟᱵᱚ ᱩᱱᱤ ᱵᱟᱵᱚᱱ ᱯᱟᱨᱴᱤᱥᱤᱯᱮᱴᱟ᱾ ᱟᱵᱚ ᱵᱚᱱ ᱢᱮᱱᱟ, "ᱵᱟᱝ, ᱫᱩᱨᱜᱟᱹ ᱚᱱᱟ ᱯᱩᱡᱟᱹ ᱫᱚ ᱟᱵᱚᱣᱟᱜ ᱫᱚ ᱵᱟᱝ ᱠᱟᱱᱟ᱾" ᱟᱢ ᱚᱠᱟᱨᱮ ᱪᱮᱫ ᱮᱢ ᱠᱩᱠᱢᱩ ᱧᱟᱢ ᱠᱮᱫᱟ, ᱦᱟᱱᱟ ᱧᱟᱢ ᱠᱮᱫᱟ, ᱚᱱᱟ ᱢᱤᱫᱴᱟᱝ ᱵᱟᱹᱲᱤᱡ ᱤᱭᱟᱹ ᱠᱟᱛᱷᱟ ᱛᱮ ᱚᱱᱠᱟ ᱫᱚᱢᱮ ᱠᱩᱠᱢᱩᱭᱟᱠᱚ ᱦᱚᱲ᱾ ᱟᱢ ᱛᱚ ᱱᱚᱣᱟ ᱠᱩᱠᱢᱩ ᱫᱚ ᱵᱟᱢ ᱧᱟᱢ ᱮᱫᱟ ᱡᱮ ᱡᱟᱦᱮᱨ ᱮᱨᱟᱭ ᱢᱮᱛᱟᱢ ᱠᱟᱱᱟ, "ᱢᱟ ᱱᱚᱣᱟ ᱟᱵᱚ ᱡᱟᱦᱮᱨ ᱵᱚᱸᱜᱟ ᱵᱷᱟᱹᱜᱤ ᱴᱷᱤᱠ ᱥᱮᱵᱟ ᱫᱮᱵᱟᱭ ᱢᱮ, ᱥᱮᱴᱮᱨᱚᱜ ᱢᱮ᱾" ᱠᱩᱠᱢᱩ ᱧᱟᱢ ᱠᱟᱛᱮ ᱚᱱᱛᱮ ᱫᱚ ᱵᱟᱢ ᱞᱟᱹᱭ ᱮᱫᱟ᱾ ᱚᱠᱚᱭ ᱪᱮᱫ ᱮ ᱠᱩᱠᱢᱩᱣᱟᱫ ᱢᱮ ᱚᱱᱟ ᱦᱚᱲ ᱴᱷᱮᱱ, ᱟᱢ ᱫᱚ ᱪᱮᱫ ᱪᱚᱢ ᱠᱩᱠᱢᱩ ᱠᱟᱱ ᱵᱟᱝ ᱟᱢ ᱜᱮᱢ ᱵᱟᱲᱟᱭᱟ, ᱟᱨ ᱦᱟᱹᱱᱤ ᱚᱠᱚᱭ, ᱩᱱᱤ ᱵᱟᱲᱟᱭᱟ᱾ ᱛᱟᱦᱚᱞᱮ ᱚᱱᱟ ᱞᱮᱠᱟᱛᱮ ᱱᱤᱛᱚᱜ ᱟᱵᱚ ᱫᱩᱨᱜᱟᱹ ᱯᱩᱡᱟᱹ ᱨᱮ ᱚᱠᱚᱭ ᱵᱟᱵᱚᱱ ᱥᱮᱱᱚᱜᱼᱟ᱾ ᱫᱩᱨᱜᱟᱹ ᱯᱩᱡᱟᱹ ᱫᱚ ᱟᱡ ᱟᱢ ᱠᱩᱥᱤ ᱵᱷᱚᱲᱚᱠ ᱵᱟᱢ ᱠᱚᱨᱟᱣ ᱫᱟᱲᱮᱭᱟᱜᱼᱟ᱾ ᱠᱤᱪᱷᱩ ᱠᱤᱪᱷᱩ ᱡᱤᱱᱤᱥ ᱢᱮᱱᱟᱜᱼᱟ ᱤᱪᱪᱷᱟᱹ ᱢᱚᱛᱚ ᱵᱟᱢ ᱠᱚᱨᱟᱣ ᱫᱟᱲᱮᱭᱟᱜᱼᱟ, ᱛᱷᱚᱲᱟ ᱥᱚᱢᱟᱡᱽ ᱵᱟᱝ ᱛᱟᱦᱮᱱᱟ᱾ ᱱᱤᱛᱚᱜ ᱡᱩᱫᱤ ᱢᱤᱫᱴᱟᱝ ᱟᱨ ᱛᱩᱲᱩᱠ ᱦᱚᱲ ᱢᱤᱫᱴᱟᱝ ᱢᱩᱨᱛᱤ ᱡᱩᱫᱤ ᱵᱚᱸᱜᱟ ᱮᱦᱚᱵ ᱠᱮᱫᱟ, ᱟᱢ ᱠᱩᱥᱤ ᱵᱷᱚᱲᱚᱠ ᱵᱟᱹᱜᱤᱭᱟᱠᱚ, ᱮᱠᱫᱚᱢ ᱢᱚৌᱞᱚᱵᱤ ᱠᱚ ᱥᱟᱵ ᱠᱚᱫᱮᱭᱟ ᱯᱳᱭᱞᱳ᱾ ᱟᱵᱚᱨᱮᱱ ᱦᱚᱸ ᱡᱟᱦᱟᱸᱭ ᱱᱚᱝᱠᱟ ᱠᱚ ᱫᱩᱨᱜᱟᱹ ᱯᱩᱡᱟᱹᱭᱮᱫᱟ, ᱟᱵᱚ ᱢᱟᱹᱡᱷᱤ ᱥᱤᱥᱴᱮᱢ ᱨᱮᱱ ᱦᱚᱲ ᱠᱟᱱᱟ ᱵᱚᱱ, ᱢᱟᱹᱡᱷᱤ ᱥᱤᱥᱴᱮᱢ ᱥᱟᱹᱨᱤ ᱫᱷᱚᱨᱚᱢ ᱨᱮᱱᱟᱜ ᱦᱚᱲ ᱠᱟᱱᱟ, ᱱᱚᱣᱟ ᱥᱤᱥᱴᱮᱢ ᱛᱮ ᱩᱱᱤ ᱵᱚᱱ ᱢᱮᱛᱟᱭᱟ, "ᱵᱟᱝ, ᱟᱢ ᱱᱚᱣᱟ ᱟᱛᱳ ᱨᱮ ᱫᱩᱨᱜᱟᱹ ᱯᱩᱡᱟᱹ ᱠᱚᱨᱟᱣ ᱵᱟᱢ ᱧᱟᱢᱟ᱾" ᱟᱨ ᱟᱢ ᱦᱚᱲ ᱠᱟᱛᱷᱟ ᱛᱮ, ᱦᱚᱲᱟᱜ ᱤᱱᱥᱴᱨᱩᱢᱮᱱᱴ ᱛᱮ, ᱡᱟᱦᱟᱸ ᱫᱚ ᱥᱳᱥᱟᱞ ᱢᱤᱫᱴᱟᱝ ᱠᱟᱥᱴᱚᱢᱟᱨᱤ, ᱢᱤᱫᱴᱟᱝ ᱟᱵᱚᱣᱟᱜ ᱡᱟᱹᱛᱤᱭᱟᱹᱨᱤ ᱤᱱᱥᱴᱨᱩᱢᱮᱱᱴ ᱠᱟᱱᱟ, ᱚᱱᱟ ᱴᱟᱢᱟᱠ ᱛᱩᱢᱫᱟᱜ ᱟᱢ ᱨᱩ ᱵᱟᱢ ᱫᱟᱲᱮ ᱧᱟᱢᱟ᱾ ᱟᱢ ᱦᱚᱲ ᱛᱮ ᱱᱚᱣᱟ ᱯᱩᱡᱟᱹ ᱵᱟᱢ ᱧᱟᱢᱟ᱾ ᱟᱢ ᱫᱚ ᱦᱟᱸᱰᱮ ᱦᱤᱱᱫᱩ ᱛᱟᱠᱚ ᱴᱷᱮᱱ ᱯᱩᱡᱟᱹᱢ ᱤᱫᱤ ᱦᱚᱴᱚ ᱠᱟᱫᱟ, ᱩᱱᱤ ᱵᱟᱢᱲᱮ ᱯᱩᱡᱟᱹ ᱠᱮᱫᱟ, ᱩᱱᱤ ᱡᱟᱦᱟᱸᱭ ᱢᱮᱱ ᱮᱫᱟ ᱡᱮ ᱵᱚᱸᱜᱟᱭᱮᱫᱟ, ᱟᱡ ᱵᱚᱸᱜᱟ ᱦᱚᱪᱚ᱾ ᱟᱢ ᱦᱚᱲ ᱠᱟᱛᱷᱟ ᱛᱮ ᱱᱚᱜᱼᱚᱭ ᱤᱧ ᱮᱢᱟᱢ ᱠᱟᱱᱟ, ᱦᱟᱱᱟᱧ ᱢᱮᱛᱟᱢ ᱠᱟᱱᱟ, ᱱᱚᱣᱟ ᱫᱚ ᱚᱠᱚᱭᱮᱢ ᱵᱚᱸᱜᱟ ᱠᱚᱣᱟ? ᱟᱢᱨᱮᱱ ᱟᱭᱳ ᱵᱟᱵᱟ ᱵᱟᱫ ᱠᱟᱛᱮ ᱮᱴᱟᱜ ᱦᱚᱲᱮᱢ ᱯᱚᱠᱷᱟᱣᱮᱭᱟ, ᱟᱞᱮ ᱚᱲᱟᱜ ᱨᱮ ᱟᱞᱮ ᱵᱚᱭᱦᱟ ᱫᱚ ᱪᱩᱯᱪᱟᱯ ᱞᱮ ᱛᱟᱦᱮᱱᱟ, ᱟᱞᱮ ᱯᱨᱚᱛᱤᱵᱟᱫᱟᱞᱮ᱾ ᱟᱞᱮ ᱵᱤᱥᱮᱥ ᱠᱟᱛᱮ ᱥᱟᱹᱨᱤ ᱫᱷᱚᱨᱚᱢ ᱵᱟᱹᱭᱥᱤ ᱛᱚᱨᱚᱯ ᱠᱷᱚᱱ ᱱᱚᱣᱟ ᱨᱮᱱᱟᱜ ᱯᱨᱚᱛᱤᱵᱟᱫ ᱞᱮ ᱫᱚᱦᱚᱭᱟ᱾ ᱱᱚᱣᱟ ᱠᱩᱠᱞᱤ ᱨᱮᱜᱮᱧ ᱦᱤᱡᱩᱜ ᱠᱟᱱᱟ, ᱮᱱᱠᱷᱟᱱ ᱱᱤᱛ ᱫᱷᱟᱹᱵᱤᱡ ᱱᱚᱣᱟ ᱠᱚ ᱤᱫᱤ ᱠᱟᱛᱮ ᱪᱮᱫᱟᱜ ᱚᱱᱠᱟ ᱯᱨᱚᱛᱤᱵᱟᱫ ᱵᱟᱝ ᱧᱮᱞᱚᱜ ᱠᱟᱱᱟ? ᱮᱠᱷᱚᱱ ᱦᱚᱲ ᱠᱚ ᱚᱱᱮ ᱫᱟᱜ ᱞᱮᱠᱟᱱ ᱦᱚᱲ ᱛᱷᱤᱨ ᱠᱟᱱᱟ ᱠᱚ᱾ ᱚᱠᱚᱭ ᱢᱤᱫᱴᱟᱝ ᱱᱚᱣᱟ ᱠᱟᱛᱷᱟ ᱵᱟᱠᱚ ᱞᱟᱹᱭᱫᱟ, ᱵᱚᱞᱮ, "ᱦᱮᱸ, ᱩᱱᱤ ᱟᱵᱚᱨᱮᱱ ᱠᱟᱱᱟᱭ, ᱩᱱᱤ ᱟᱡ ᱢᱮᱱᱛᱮ ᱠᱚᱨᱟᱣ ᱠᱷᱟᱱ ᱫᱚ ᱪᱚᱞᱚ, ᱚᱸᱰᱮ ᱠᱚ ᱡᱚᱢ ᱠᱚ ᱮᱢᱚᱜ ᱠᱟᱱᱟ, ᱡᱚᱢᱟᱵᱚᱱ, ᱮᱱᱮᱡᱟᱵᱚᱱ, ᱥᱮᱨᱮᱧᱟᱵᱚᱱ, ᱦᱮᱸ ᱱᱟᱵᱚᱱ", ᱱᱚᱝᱠᱟᱭᱟᱠᱚ᱾ ᱟᱵᱚ ᱦᱚᱲ ᱦᱚᱯᱚᱱᱟᱜ ᱠᱟᱨᱵᱟᱨ ᱦᱩᱭᱩᱜ ᱠᱟᱱᱟ ᱪᱮᱫ? ᱛᱤᱱᱟᱹᱜ ᱫᱤᱠᱩᱣᱟᱜ ᱯᱚᱨᱚᱵᱽ ᱢᱮᱱᱟᱜ ᱫᱚ, ᱫᱤᱠᱩᱣᱟᱜ ᱵᱚᱸᱜᱟ ᱵᱩᱨᱩ ᱢᱮᱱᱟᱜ ᱫᱚ, ᱚᱸᱰᱮ ᱥᱮᱱ ᱠᱟᱛᱮ, ᱚᱱᱟ ᱯᱚᱨᱚᱵᱽ ᱨᱮ ᱟᱵᱚ ᱥᱮᱱ ᱠᱟᱛᱮ ᱮᱱᱮᱡᱟᱵᱚᱱ, ᱥᱮᱨᱮᱧᱟᱵᱚᱱ, ᱯᱟᱛᱟᱭᱟᱵᱚᱱ, ᱚᱱᱟ ᱵᱚᱱ ᱠᱚᱨᱟᱣᱟ᱾ ᱢᱚᱱᱮ ᱠᱟᱜ ᱢᱮ, ᱱᱩᱠᱩ ᱱᱚᱜᱼᱚᱭ ᱪᱟᱠᱚᱞᱛᱟᱹᱲᱤ ᱪᱷᱟᱛᱟ ᱦᱩᱭᱩᱜ ᱠᱟᱱᱟ, ᱪᱷᱟᱛᱟ ᱦᱩᱭᱩᱜ ᱠᱟᱱᱟ ᱦᱤᱱᱫᱩ ᱠᱚᱣᱟᱜ ᱠᱟᱱᱟ, ᱤᱱᱫᱨᱚᱣᱟᱜ ᱪᱷᱟᱛᱟ ᱠᱟᱱᱟ᱾ ᱚᱸᱰᱮ ᱢᱟᱱ ᱵᱟᱡᱟᱨ ᱨᱮᱱ, ᱢᱟᱱ ᱫᱤᱥᱚᱢ ᱨᱮᱱ ᱨᱟᱡᱽ ᱮ ᱵᱤᱫ ᱠᱮᱭᱟ᱾ ᱟᱵᱚ ᱥᱩᱱ ᱢᱮᱞᱟ ᱦᱩᱭᱩᱜ ᱠᱟᱱᱟ, ᱚᱱᱮ ᱚᱱᱛᱮ ᱨᱮ ᱦᱩᱭᱩᱜ ᱠᱟᱱᱟ, ᱨᱟᱭᱯᱩᱨ ᱨᱮ, ᱟᱢᱚᱨᱜᱚᱫᱟ ᱨᱮ, ᱚᱱᱟ ᱫᱷᱟᱨᱮ ᱦᱩᱭᱩᱜ ᱠᱟᱱᱟ᱾ ᱩᱱᱠᱩ ᱫᱚ ᱩᱱᱠᱩ ᱨᱟᱡᱽ ᱠᱚᱣᱟᱜ ᱠᱟᱱᱟ᱾ ᱛᱟᱨᱯᱚᱨ ᱟᱵᱚ ᱛᱤᱱᱟᱹᱜ ᱯᱟᱛᱟ ᱢᱚᱛᱟ, ᱟᱵᱚ ᱱᱚᱜᱼᱚᱭ ᱡᱮ ᱯᱟᱴᱟᱵᱤᱸᱫᱷᱟᱹ ᱦᱩᱭᱩᱜ ᱠᱟᱱᱟ, ᱯᱟᱴᱟᱵᱤᱸᱫᱷᱟᱹ ᱨᱮ ᱪᱮᱫ ᱠᱟᱱᱟ? ᱚᱱᱮ ᱛᱚ ᱩᱱᱤ ᱫᱚ ᱵᱷᱳᱭᱨᱚᱵ ᱛᱷᱟᱱ ᱠᱟᱱᱟ, ᱱᱩᱠᱩ ᱫᱚ ᱵᱷᱳᱭᱨᱚᱵ ᱛᱷᱟᱱ, ᱩᱱᱤ ᱮᱴᱟᱜ ᱡᱟᱹᱛᱤ ᱠᱚ ᱵᱚᱸᱜᱟᱭᱟ, ᱚᱸᱰᱮ ᱥᱮᱱ ᱠᱟᱛᱮ ᱟᱵᱚ ᱵᱚᱱ ᱵᱚᱞᱚ ᱟᱠᱟᱱᱟ᱾ ᱛᱟᱦᱞᱮ ᱚᱱᱟ ᱟᱵᱚ ᱫᱚ ᱨᱟᱹᱥᱠᱟᱹᱣᱟᱱ ᱡᱟᱹᱛᱤ ᱠᱟᱱᱟ ᱵᱚᱱ᱾ ᱛᱚ ᱚᱱᱟ ᱞᱮᱠᱟᱛᱮ ᱩᱱᱠᱩ ᱥᱮᱱ ᱠᱟᱛᱮ ᱟᱵᱚ ᱡᱩᱫᱤ ᱵᱚᱱ ᱥᱮᱱ ᱢᱮᱥᱟ ᱩᱛᱟᱹᱨᱚᱜᱼᱟ ᱯᱩᱨᱟᱹ, ᱟᱵᱚᱣᱟᱜ ᱚᱲᱟᱜ ᱨᱮᱱ ᱟᱭᱳ ᱵᱚᱱ ᱟᱹᱠᱷᱨᱤᱧᱮᱭᱟ, ᱟᱯᱱᱟᱨ ᱟᱭᱳ ᱫᱚ ᱡᱟᱦᱮᱨ ᱨᱮ ᱫᱚᱦᱚ ᱨᱮ ᱨᱟᱜ ᱮᱫᱟᱭ, ᱱᱩᱭᱟᱜ ᱡᱟᱦᱮᱨ ᱛᱷᱟᱱ ᱨᱮ ᱛᱷᱟᱱ ᱵᱟᱹᱱᱩᱜᱼᱟ, ᱚᱛᱷᱚᱪᱚ ᱩᱱᱤ ᱧᱩᱛᱩᱢ ᱛᱮᱵᱚᱱ ᱠᱟᱹᱢᱤᱭᱮᱫᱟ᱾ ᱟᱵᱚ ᱢᱤᱫᱴᱟᱝ ᱜᱤᱫᱽᱨᱟᱹ ᱡᱟᱱᱟᱢ ᱞᱮᱱᱠᱷᱟᱱ ᱪᱷᱩᱸᱛ ᱠᱷᱚᱱ ᱨᱟᱠᱟᱵᱮ ᱠᱟᱱᱟ ᱚᱠᱚᱭ? ᱩᱱᱤ ᱫᱩᱨᱜᱟᱹ ᱵᱚᱸᱜᱟ ᱨᱟᱠᱟᱵ ᱫᱟᱲᱮ ᱦᱮᱡ ᱠᱟᱛᱮ ᱢᱟᱨᱟᱝ ᱵᱩᱨᱩᱭ ᱞᱟᱜᱟᱜᱼᱟ᱾ ᱟᱵᱚ ᱢᱤᱫᱴᱟᱝ ᱜᱤᱫᱽᱨᱟᱹ ᱵᱚᱱ ᱪᱷᱟᱹᱴᱭᱟᱹᱨᱮ ᱠᱟᱱᱟ, ᱱᱚᱣᱟ ᱨᱮ ᱩᱱᱤ ᱫᱷᱚᱨᱚᱢ ᱨᱮ ᱥᱟᱜᱟᱢ ᱥᱟᱢᱟᱭ ᱠᱟᱱᱟ, ᱫᱩᱨᱜᱟᱹ ᱵᱚᱸᱜᱟᱭ ᱥᱟᱢᱟᱣ ᱫᱟᱲᱮᱭᱟᱜᱼᱟ? ᱨᱟᱠᱟᱵ ᱫᱟᱲᱮᱭᱟᱜᱼᱟ ᱫᱷᱚᱨᱚᱢ ᱨᱮ? ᱵᱟᱭ ᱨᱟᱠᱟᱵ ᱫᱟᱲᱮᱭᱟᱜᱼᱟ᱾ ᱟᱵᱚᱭᱤᱡ ᱫᱷᱚᱨᱚᱢᱮ ᱞᱟᱜᱟᱜᱼᱟ, ᱢᱟᱨᱟᱝ ᱵᱩᱨᱩᱭ ᱞᱟᱜᱟᱜᱼᱟ᱾ ᱟᱵᱚᱨᱮᱱ ᱢᱤᱫᱴᱟᱝ ᱵᱟᱹᱦᱩ ᱵᱚᱱ ᱟᱹᱜᱩᱭᱮ ᱠᱟᱱᱟ, ᱩᱱᱤ ᱫᱩᱨᱜᱟᱹ ᱵᱚᱸᱜᱟ ᱵᱟᱹᱦᱩᱭ ᱟᱹᱜᱩᱭᱮ ᱛᱟᱵᱚᱱ? ᱚᱸᱰᱮ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱧᱩᱛᱩᱢ ᱛᱮ ᱥᱩᱱᱩᱢ ᱥᱟᱥᱟᱝ ᱵᱚᱸᱜᱟ ᱦᱩᱭᱩᱜᱼᱟ, ᱩᱱᱤ ᱫᱩᱨᱜᱟᱹ ᱵᱚᱸᱜᱟᱭ ᱠᱷᱟᱱ ᱦᱤᱡᱩᱜᱼᱟ? ᱛᱟᱦᱞᱮ ᱱᱚᱣᱟ ᱠᱟᱛᱷᱟ ᱛᱮᱦᱮᱧ ᱟᱫᱚ ᱟᱨᱚ ᱜᱟᱞᱢᱟᱨᱟᱣ ᱨᱮᱱᱟᱜ ᱥᱚᱢᱚᱭ ᱥᱮᱴᱮᱨ ᱦᱩᱭᱩᱜᱼᱟ᱾ ᱟᱵᱚ ᱥᱟᱱᱟᱢ ᱦᱚᱲ ᱵᱚᱱ ᱜᱟᱞᱢᱟᱨᱟᱣᱟ᱾ ᱱᱩᱠᱩ ᱡᱟᱦᱟᱸᱭ ᱞᱳᱠᱟᱞ ᱦᱚᱲ ᱵᱟᱠᱚ ᱞᱟᱹᱭᱫᱟ, ᱫᱮᱥ ᱫᱤᱥᱚᱢ ᱨᱮ ᱢᱟᱹᱡᱷᱤ ᱵᱟᱵᱟ ᱠᱚᱴᱷᱮᱱ ᱱᱚᱣᱟ ᱱᱮᱦᱚᱨ ᱤᱧ ᱫᱚᱦᱚᱭᱮᱫᱟ ᱡᱮ ᱟᱯᱮ ᱥᱟᱱᱟᱢ ᱦᱚᱲ ᱟᱵᱚᱣᱟᱜ ᱥᱚᱢᱟᱡᱽ ᱵᱩᱜᱤ ᱞᱟᱹᱜᱤᱫ ᱡᱟᱦᱟᱸ ᱨᱮᱯᱮ ᱥᱤᱢ ᱦᱚᱯᱚᱱ ᱞᱮᱠᱟ ᱯᱮ ᱥᱚᱢᱟᱡᱽ ᱨᱮᱱ ᱤᱭᱟᱹ ᱯᱮ ᱦᱟᱨᱟᱭᱮᱫ ᱠᱚᱣᱟ, ᱦᱟᱹᱢᱩᱫ ᱦᱟᱨᱟ ᱟᱠᱟᱫ ᱠᱚᱣᱟ, ᱚᱱᱟ ᱞᱮᱠᱟᱛᱮ ᱱᱚᱰᱮ ᱢᱤᱫᱴᱟᱝ ᱠᱩᱬᱤᱫ ᱦᱮᱡ ᱠᱟᱛᱮ ᱜᱟᱛᱮ ᱢᱮᱥᱟ ᱠᱟᱛᱮ ᱦᱚᱯᱚᱱᱮ ᱟᱹᱛᱠᱤᱨ ᱤᱫᱤᱭᱮᱫ ᱠᱚᱣᱟ, ᱟᱨ ᱥᱤᱢ ᱮᱸᱜᱟ ᱫᱚ ᱛᱷᱤᱨ ᱛᱷᱟᱨᱮ ᱛᱟᱦᱮᱱᱟ, ᱟᱵᱚ ᱛᱷᱤᱨ ᱠᱚᱜᱼᱟ ᱵᱚᱱ, ᱚᱱᱠᱟ ᱫᱚ ᱵᱟᱝ᱾ ᱟᱵᱚ ᱡᱟᱦᱟᱸ ᱨᱮ ᱱᱚᱣᱟ ᱢᱟᱹᱡᱷᱤ ᱨᱮᱱᱟᱜ ᱥᱤᱥᱴᱮᱢ ᱨᱮ ᱦᱚᱲ ᱵᱚᱞᱚ ᱠᱟᱛᱮ ᱨᱮᱭᱟᱜ, ᱟᱢ ᱫᱚ ᱡᱟᱹᱛᱤ ᱠᱷᱚᱱ ᱩᱰᱩᱠ ᱪᱟᱞᱟᱜ ᱢᱮ, ᱟᱞᱮᱭᱟᱜ ᱠᱳᱱᱳ ᱟᱯᱚᱛᱛᱤ ᱵᱟᱹᱱᱩᱜᱼᱟ᱾ ᱦᱚᱲ ᱥᱟᱱᱛᱟᱲᱤ ᱠᱟᱛᱷᱟ ᱛᱮ ᱱᱩᱠᱩᱣᱟᱜ ᱢᱮᱱᱟᱜᱼᱟ, ᱡᱟ ᱫᱮᱵᱤ ᱥᱚᱨᱵᱚᱵᱷᱩᱛᱮᱥᱚ, ᱛᱳᱢᱟᱨ ᱢᱟᱛᱨᱤᱨᱩᱯᱮᱱ ᱥᱚᱝᱥᱛᱷᱤᱛᱟ, ᱱᱚᱢᱚᱥᱛᱚᱥᱥᱚᱭ, ᱱᱚᱢᱚᱥᱛᱚᱥᱥᱚᱭ, ᱱᱚᱢᱚᱥᱛᱚᱥᱥᱚᱭ ᱱᱚᱢᱚ ᱱᱚᱢᱚ, ᱩᱱᱠᱩ ᱟᱠᱚᱣᱟᱜ ᱪᱚᱱᱰᱤ ᱯᱟᱴ ᱨᱮ ᱚᱱᱟ ᱠᱚ ᱞᱟᱹᱭᱫᱟ᱾ ᱥᱚᱨᱵᱚᱵᱷᱩᱛᱮ ᱢᱟᱱᱮ ᱥᱚᱨᱵᱚ ᱵᱤᱥᱚᱭᱮ, ᱯᱚᱧᱪᱚᱵᱷᱩᱛ ᱨᱮ ᱢᱮᱱᱟᱜᱼᱟ᱾ ᱠᱷᱤᱛᱤ, ᱚᱯ, ᱛᱮᱡᱽ, ᱢᱚᱨᱩᱛ, ᱵᱚᱢ, ᱱᱩᱠᱩ ᱯᱚᱧᱪᱚᱵᱷᱩᱛ ᱠᱟᱱᱟ᱾ ᱱᱚᱣᱟ ᱵᱤᱥᱥᱚ ᱨᱮ ᱱᱚᱣᱟ ᱠᱟᱱᱟ᱾ ᱚᱱᱟ ᱢᱟᱱᱛᱟᱨ ᱛᱮ ᱦᱟᱱᱠᱩ ᱦᱟᱸᱰᱮ ᱥᱮᱱ ᱠᱟᱛᱮ ᱵᱟᱢᱲᱮ ᱠᱚ ᱵᱚᱸᱜᱟᱭᱟ, ᱩᱱᱠᱩ ᱠᱚ ᱵᱚᱸᱜᱟᱭ ᱪᱚᱱ᱾ ᱦᱤᱱᱫᱩ ᱫᱷᱚᱨᱚᱢ ᱨᱮᱱ ᱥᱟᱱᱟᱢ ᱦᱚᱲ ᱛᱚ ᱱᱩᱠᱩ ᱫᱚ ᱟᱠᱚ ᱵᱟᱢᱲᱮ ᱵᱮᱜᱚᱨ ᱛᱚ ᱵᱟᱠᱚ ᱵᱚᱸᱜᱟ ᱫᱟᱲᱮᱭᱟᱜᱼᱟ᱾ ᱢᱤᱫᱴᱟᱝ ᱫᱩᱨᱜᱟᱹ ᱯᱩᱡᱟᱹ ᱨᱮ ᱯᱮᱭᱟ ᱵᱟᱢᱲᱮ ᱞᱟᱜᱟᱜᱼᱟ, ᱩᱱᱠᱩ ᱠᱚ ᱟᱠᱚ ᱠᱚ ᱵᱚᱸᱜᱟᱭᱟ᱾ ᱟᱨ ᱟᱢ ᱫᱚ ᱩᱱᱤ ᱮᱥᱠᱟᱨ ᱛᱮᱜᱮ ᱢᱤᱫᱴᱟᱝ ᱚᱠᱚᱭ ᱠᱩᱲᱤ ᱦᱚᱯᱚᱱ ᱪᱮᱫ ᱮᱢ ᱵᱩᱡᱽ ᱜᱚᱫ ᱠᱮᱫᱟ, ᱪᱮᱫ ᱮᱢ ᱠᱩᱠᱢᱩ ᱠᱮᱫᱟ, ᱟᱨ ᱥᱚᱢᱟᱡᱽ ᱨᱮ ᱱᱚᱣᱟᱢ ᱮᱦᱚᱵ ᱜᱚᱫ ᱠᱮᱫᱟ, ᱟᱢ ᱵᱚᱸᱜᱟ ᱵᱩᱨᱩᱢ ᱮᱦᱚᱵ ᱠᱮᱫᱟ, ᱚᱠᱚᱭ ᱵᱩᱜᱤᱛᱮ ᱠᱩᱲᱤ ᱦᱚᱯᱚᱱ ᱠᱚ ᱨᱩᱢᱩᱜ ᱠᱟᱱᱟ᱾ ᱟᱵᱚ ᱦᱚᱲ ᱦᱚᱯᱚᱱ ᱨᱮᱱ ᱠᱩᱲᱤ ᱦᱚᱯᱚᱱ ᱴᱷᱮᱱ ᱫᱤᱥᱚᱢ ᱵᱚᱸᱜᱟ ᱵᱟᱠᱚ ᱦᱤᱡᱩᱜᱼᱟ, ᱮᱠᱫᱚᱢ ᱵᱟᱠᱚ ᱦᱤᱡᱩᱜᱼᱟ᱾ ᱟᱵᱚ ᱡᱟᱦᱮᱨ ᱮᱨᱟ ᱟᱭᱳ ᱠᱟᱱᱟᱭ, ᱠᱤᱱᱛᱩ ᱠᱩᱲᱤ ᱦᱚᱯᱚᱱ ᱴᱷᱮᱱ ᱵᱟᱭ ᱵᱷᱚᱨᱚᱜᱼᱟ᱾ ᱠᱚᱲᱟ ᱦᱚᱯᱚᱱ ᱴᱷᱮᱱ ᱠᱚ ᱵᱷᱚᱨᱚᱜᱼᱟ᱾ ᱠᱩᱲᱤ ᱦᱚᱯᱚᱱ ᱠᱚᱲᱟ ᱥᱟᱫᱚᱢ ᱠᱚ ᱦᱟᱛᱟᱣᱟ, ᱟᱹᱸᱰᱤᱭᱟᱹ ᱥᱟᱫᱚᱢ ᱠᱚ ᱦᱟᱛᱟᱣᱟ, ᱮᱸᱜᱟ ᱥᱟᱫᱚᱢ ᱨᱮ ᱵᱟᱠᱚ ᱦᱤᱡᱩᱜᱼᱟ᱾ ᱚᱱᱟ ᱠᱚᱨᱮ ᱡᱚᱛᱚ ᱚᱠᱚᱭ ᱢᱚᱱᱥᱟ ᱵᱚᱸᱜᱟ, ᱠᱟᱹᱞᱤ ᱵᱚᱸᱜᱟ, ᱫᱩᱨᱜᱟᱹ ᱵᱚᱸᱜᱟ, ᱫᱚᱢᱮ ᱵᱚᱜᱮᱛᱮ ᱠᱩᱲᱤ ᱦᱚᱯᱚᱱ ᱠᱚ ᱫᱷᱟᱹᱞᱩᱭ ᱫᱷᱟᱹᱞᱩᱭ ᱠᱚ ᱨᱩᱢᱩᱜ ᱠᱟᱱᱟ᱾ ᱱᱚᱣᱟ ᱟᱵᱚ ᱫᱚ ᱥᱤᱥᱴᱮᱢ ᱵᱚᱦᱤᱨᱵᱷᱩᱛᱚ ᱠᱟᱱᱟ᱾ ᱱᱚᱣᱟ ᱫᱚ ᱥᱤᱢᱟᱹ ᱥᱟᱹᱲᱮ ᱵᱚᱸᱜᱟ ᱠᱩᱲᱤ ᱦᱚᱯᱚᱱ ᱴᱷᱮᱱ ᱠᱚ ᱨᱩᱢᱩᱜᱼᱟ᱾ ᱟᱵᱚ ᱱᱟᱯᱟᱭ ᱫᱤᱥᱚᱢ ᱵᱚᱸᱜᱟ ᱵᱟᱠᱚ ᱨᱩᱢᱩᱜᱼᱟ ᱠᱩᱲᱤ ᱦᱚᱯᱚᱱ ᱴᱷᱮᱱ᱾ ᱛᱟᱦᱞᱮ ᱚᱱᱟ ᱵᱩᱡᱽ ᱠᱟᱛᱮ ᱩᱱᱠᱩ ᱠᱚ ᱪᱤᱠᱟᱹᱭᱮᱫᱟ, ᱟᱨ ᱟᱵᱚ ᱩᱱᱤ ᱥᱚᱸᱜᱮ ᱵᱚᱱ ᱥᱚᱦᱚᱢᱚᱛ ᱠᱮᱫᱟ, ᱦᱮᱸ, ᱪᱟᱞᱟᱣ ᱮᱱᱟ ᱵᱚᱱ, ᱵᱟᱵᱚᱱ ᱪᱟᱞᱟᱜᱼᱟ᱾ ᱚᱱᱟ ᱞᱮᱠᱟᱛᱮ ᱤᱧ ᱩᱱᱠᱩ ᱱᱮᱦᱚᱨᱤᱧ ᱫᱚᱦᱚᱭᱟ, ᱟᱵᱚ ᱫᱚ ᱟᱵᱚ ᱞᱮᱠᱟ ᱛᱮᱜᱮ ᱛᱟᱦᱮᱱᱟᱵᱚᱱ, ᱡᱟᱹᱛᱤ ᱟᱵᱚ ᱞᱮᱠᱟ ᱛᱮᱜᱮ ᱵᱟᱧᱪᱟᱜᱼᱟ᱾ ᱤᱧ ᱞᱟᱹᱭ ᱜᱩᱴᱤᱭᱟᱜ ᱠᱟᱱᱟ, ᱱᱚᱣᱟ ᱫᱚ ᱦᱩᱭᱩᱜ ᱠᱟᱱᱟ, ᱟᱹᱰᱤ ᱦᱚᱲᱜᱮ ᱟᱵᱚ ᱫᱟᱸᱥᱟᱭ ᱥᱚᱸᱜᱮ ᱚᱱᱟ ᱫᱩᱨᱜᱟᱹ ᱯᱩᱡᱟᱹ ᱠᱚ ᱛᱩᱞᱩᱡ ᱮᱫᱟ᱾ ᱫᱟᱸᱥᱟᱭ ᱥᱚᱸᱜᱮ ᱫᱩᱨᱜᱟᱹ ᱯᱩᱡᱟᱹ ᱫᱚ ᱛᱩᱞᱩᱡ ᱫᱚ ᱵᱟᱝ ᱠᱟᱱᱟ᱾ ᱫᱟᱸᱥᱟᱭ ᱫᱚ ᱟᱵᱚ ᱥᱤᱥᱤᱨᱡᱚᱱᱤ ᱴᱷᱟᱹᱠᱩᱨ ᱡᱤᱣᱤ ᱟᱨᱟᱫᱷᱚᱱ ᱠᱟᱱᱟ, ᱡᱤᱣᱤ ᱛᱟᱞᱟᱨᱮ ᱢᱮᱱᱟᱭᱟ᱾ ᱱᱚᱰᱮ ᱟᱵᱚ ᱠᱩᱲᱤ ᱦᱚᱯᱚᱱ ᱥᱟᱡᱽ ᱠᱟᱛᱮ ᱠᱚ ᱫᱟᱹᱲ ᱠᱟᱱ, ᱱᱚᱣᱟ ᱫᱚᱠᱚ ᱵᱟᱹᱲᱤᱡ ᱠᱟᱛᱷᱟ ᱠᱚ ᱥᱚᱢᱟᱡᱽ ᱨᱮᱠᱚ ᱟᱹᱜᱩᱭᱮᱫᱟ᱾ ᱟᱵᱚ ᱫᱚ ᱠᱩᱲᱤ ᱦᱚᱯᱚᱱ ᱫᱚ ᱵᱟᱠᱚ ᱥᱟᱡᱽ ᱠᱟᱱᱟ ᱫᱟᱸᱥᱟᱭ ᱮᱱᱮᱡ ᱦᱚᱲ ᱠᱚᱲᱟ ᱠᱚᱫᱚ᱾ ᱱᱩᱠᱩ ᱫᱚ ᱟᱭᱳᱣᱟᱜ ᱟᱨ ᱵᱟᱵᱟᱣᱟᱜ, ᱴᱷᱟᱹᱠᱩᱨᱟᱜ, ᱴᱷᱟᱹᱠᱨᱟᱹᱱ ᱨᱮᱱᱟᱜ ᱵᱟᱱᱟᱨ ᱥᱟᱯᱟᱵ ᱦᱚᱲᱢᱚ ᱨᱮᱠᱚ ᱦᱚᱦᱚ ᱠᱟᱫᱟ᱾ ᱡᱟᱦᱟᱸᱭ ᱠᱚ ᱫᱟᱸᱥᱟᱭ ᱠᱚ ᱮᱱᱮᱡᱼᱟ, ᱵᱟᱠᱚ ᱵᱟᱸᱫᱮᱱᱟ ᱛᱚ, ᱱᱩᱠᱩ ᱫᱚ ᱥᱟᱹᱲᱤ ᱛᱮᱠᱚ ᱫᱷᱩᱛᱤᱜ ᱟᱠᱚ, ᱫᱷᱩᱛᱤᱜ ᱟᱠᱚ ᱱᱚᱣᱟᱛᱮ᱾ ᱟᱨ ᱱᱩᱠᱩ ᱡᱟᱦᱟᱸ ᱠᱚ ᱢᱟᱹᱠᱲᱤ ᱠᱚ ᱦᱚᱨᱚᱜᱟ, ᱟᱵᱟᱨ ᱵᱟᱵᱟᱣᱟᱜ ᱡᱟᱦᱟᱸ ᱞᱤᱯᱷᱩᱨ ᱠᱚ ᱦᱚᱨᱚᱜᱟ, ᱵᱚᱦᱚᱜ ᱨᱮ ᱯᱟᱭᱜᱚᱱ ᱠᱚ ᱛᱚᱞᱟ, ᱵᱚᱦᱚᱜ ᱨᱮ ᱠᱚᱞᱜᱟ ᱠᱚ ᱛᱚᱞᱟ᱾ ᱠᱚᱞᱜᱟ ᱪᱮᱫ ᱠᱟᱱᱟ? ᱴᱷᱟᱹᱠᱩᱨᱟᱜ ᱤᱞ ᱠᱟᱱᱟ᱾ ᱛᱟᱦᱞᱮ ᱫᱟᱸᱥᱟᱭ ᱥᱚᱸᱜᱮ ᱱᱩᱠᱩ ᱦᱩᱫᱩᱲ ᱫᱩᱨᱜᱟᱹ ᱦᱮᱱᱛᱮᱱ ᱪᱤᱠᱟᱹᱭᱮᱱᱟ, ᱚᱱᱟ ᱠᱚ ᱦᱚᱲ ᱥᱟᱢᱵᱲᱟᱣ ᱠᱟᱛᱮ ᱤᱪᱪᱷᱟᱹ ᱢᱚᱛᱚ ᱢᱤᱫᱴᱟᱝ ᱠᱟᱹᱦᱱᱤ ᱠᱚ ᱮᱦᱚᱵ ᱠᱮᱫᱟ᱾ ᱡᱚᱢᱥᱤᱢ ᱵᱤᱱᱛᱤ ᱨᱮ ᱱᱚᱣᱟ ᱠᱟᱛᱷᱟ ᱵᱟᱵᱚᱱ ᱵᱚᱨᱫᱟᱥᱛᱚᱭᱟ᱾ ᱱᱚᱣᱟ ᱫᱚ ᱟᱵᱚ ᱫᱟᱸᱥᱟᱭ ᱨᱮᱫᱚ ᱩᱱᱠᱩᱣᱟᱜ ᱫᱚ ᱵᱟᱝ ᱠᱟᱱᱟ᱾ ᱫᱟᱸᱥᱟᱭ ᱫᱚ ᱟᱵᱚᱣᱟᱜ ᱱᱤᱡᱚᱥᱥᱚ ᱠᱟᱱᱟ᱾ ᱱᱚᱣᱟ ᱫᱚ ᱴᱷᱟᱹᱠᱩᱨ ᱡᱤᱣᱤ ᱟᱨᱟᱫᱷᱚᱱ ᱠᱟᱱᱟ᱾ ᱱᱚᱣᱟ ᱫᱚ ᱚᱠᱚᱭ ᱛᱟᱯᱟᱢ ᱠᱮᱫ, ᱛᱩᱯᱩᱡ ᱠᱮᱫᱮ, ᱜᱚᱡ ᱠᱮᱫᱮᱭᱟ, ᱵᱷᱩᱣᱟᱹᱝ ᱨᱮ ᱥᱟᱨ ᱠᱚ ᱩᱠᱩ ᱠᱮᱫᱟ᱾ ᱱᱚᱣᱟ ᱵᱷᱩᱣᱟᱹᱝ ᱨᱮ ᱥᱟᱨ ᱩᱠᱩ ᱨᱮ ᱢᱤᱫᱴᱟᱝ ᱟᱱᱰᱮᱞ ᱢᱮᱱᱟᱜᱼᱟ, ᱢᱟᱥᱮ ᱵᱷᱩᱣᱟᱹᱝ ᱥᱟᱨ ᱩᱠᱩ ᱠᱟᱛᱮ ᱪᱮᱫ ᱞᱮᱠᱟ ᱨᱩᱭ ᱢᱟ, ᱱᱚᱣᱟ ᱵᱚᱦᱚᱜ ᱛᱚ ᱞᱟᱛᱟᱨ ᱛᱮ ᱟᱬᱜᱚᱱᱟ᱾ ᱱᱚᱣᱟ ᱫᱚ ᱵᱷᱩᱣᱟᱹᱝ ᱫᱚ ᱢᱟᱹᱱᱢᱤ ᱦᱚᱲᱢᱚ ᱵᱷᱩᱣᱟᱹᱝ ᱠᱟᱱᱟ, ᱦᱩᱫᱩᱲ ᱵᱷᱩᱣᱟᱹᱝ ᱠᱚ ᱞᱟᱹᱭᱟ᱾ ᱫᱮᱱ ᱛᱤᱧ ᱫᱟᱹᱭ, ᱫᱮᱱ ᱛᱤᱧ ᱫᱟᱹᱭ, ᱛᱤᱨᱤ ᱛᱤ, ᱛᱤᱨᱤ ᱛᱤᱨᱭᱟᱹ, ᱫᱮᱱ ᱛᱤᱧ ᱫᱟᱹᱭ, ᱦᱩᱫᱩᱲᱮ ᱵᱷᱩᱣᱟᱹᱝ ᱫᱚ᱾ ᱦᱩᱫᱩᱲᱮ ᱵᱷᱩᱣᱟᱹᱝ ᱢᱟᱱᱮ ᱦᱚᱲᱢᱚ ᱡᱤᱣᱤ ᱠᱟᱱᱟ᱾ ᱛᱟᱦᱞᱮ ᱱᱚᱜᱼᱚ ᱱᱚᱣᱟ, ᱚᱱᱟ ᱠᱟᱛᱷᱟ ᱯᱷᱟᱞᱛᱩ ᱠᱟᱛᱷᱟ ᱟᱹᱜᱩ ᱠᱟᱛᱮ ᱦᱚᱲ ᱠᱚ ᱥᱟᱢᱵᱟᱣ ᱠᱟᱛᱮ ᱟᱵᱚ ᱢᱤᱫᱴᱟᱝ ᱟᱞᱟᱫᱟ ᱢᱤᱛᱷᱳᱞᱚᱡᱤ ᱛᱮᱭᱟᱨ ᱠᱟᱛᱮ ᱠᱚ ᱡᱟᱹᱛᱤ ᱠᱚ ᱱᱟᱥᱟᱣ ᱵᱚᱱᱟ, ᱟᱨ ᱟᱵᱚ ᱫᱚᱵᱚᱱ ᱧᱮᱞ ᱫᱩᱜᱼᱟ, ᱠᱟᱭᱟᱜ ᱠᱟᱜᱼᱟ ᱵᱚᱱ, ᱵᱟᱵᱚᱱ ᱠᱚᱨᱟᱣᱟ᱾ ᱱᱚᱣᱟ ᱫᱚ ᱟᱵᱚ ᱫᱟᱸᱥᱟᱭ ᱥᱚᱸᱜᱮ ᱡᱟᱦᱟᱸᱭ ᱠᱚᱠᱚ ᱞᱟᱹᱭᱫᱟ, ᱫᱤᱠᱩ ᱦᱚᱯᱚᱱ ᱟᱹᱰᱤ ᱦᱚᱲ ᱠᱚ ᱞᱟᱹᱭᱫᱟ, ᱱᱩᱠᱩ ᱩᱱᱤ ᱢᱮᱱᱟ ᱥᱚᱱᱫᱤᱯ ᱩᱫᱽᱫᱤᱯᱚᱱ ᱢᱮᱱᱟᱭᱟ, ᱛᱚ ᱩᱱᱤ ᱞᱟᱹᱭᱫᱟ ᱟᱵᱚᱨᱮᱱ ᱠᱟᱱᱟ᱾ ᱟᱢ ᱫᱚ ᱟᱞᱮᱭᱟᱜ ᱪᱮᱫ ᱮᱢ ᱵᱟᱲᱟᱭᱟ? ᱟᱢ ᱠᱤ ᱥᱟᱹᱨᱤ ᱫᱷᱚᱨᱚᱢ ᱨᱮᱱᱟᱜ ᱥᱮ ᱥᱟᱱᱛᱟᱲ ᱫᱷᱚᱨᱚᱢ ᱜᱨᱚᱱᱛᱷᱚ ᱥᱚᱝᱠᱨᱟᱱᱛᱚᱢ ᱵᱟᱲᱟᱭᱟᱢ? ᱡᱮ ᱞᱤᱴᱟᱹ ᱚᱠᱚᱭ ᱠᱟᱱᱟᱭ, ᱚᱠᱚᱭ ᱪᱮᱫ ᱠᱟᱱᱟᱭ, ᱦᱩᱫᱩᱲ ᱫᱩᱨᱜᱟᱹ, ᱦᱩᱫᱩᱲ ᱫᱩᱨᱜᱟᱹ ᱵᱚᱞᱮ ᱠᱳᱱᱳ ᱵᱚᱸᱜᱟ ᱨᱮᱱ ᱵᱟᱹᱱᱩᱜ ᱠᱚᱣᱟ᱾ ᱛᱟᱦᱞᱮ ᱱᱚᱜᱼᱚ ᱱᱚᱣᱟ ᱠᱟᱛᱷᱟ ᱛᱮᱦᱮᱧ ᱟᱵᱚ ᱯᱨᱚᱛᱤᱵᱟᱫ ᱥᱚᱢᱚᱭ ᱦᱩᱭ ᱠᱟᱱᱟ᱾ ᱫᱤᱠᱩ ᱠᱚ ᱦᱟᱱᱟ ᱱᱚᱣᱟ ᱟᱵᱚ ᱠᱟᱛᱷᱟ ᱩᱥᱠᱟᱹᱣᱮᱫ ᱵᱚᱱᱟ ᱠᱚ, ᱫᱤᱠᱩ ᱥᱚᱸᱜᱮ ᱛᱟᱯᱟᱢ ᱦᱚᱪᱚ ᱵᱚᱱ ᱞᱟᱹᱜᱤᱫ, ᱟᱵᱚ ᱛᱟᱯᱟᱢ ᱛᱩᱯᱩᱱ ᱦᱚᱲ ᱫᱚᱵᱚᱱ ᱵᱟᱝ ᱠᱟᱱᱟ᱾ ᱚᱱᱮ ᱚᱱᱟ, ᱱᱚᱣᱟ ᱠᱟᱛᱷᱟ ᱢᱩᱪᱟᱹᱫ ᱤᱧ ᱞᱟᱹᱭᱮᱫ ᱛᱟᱵᱚᱱᱟ᱾ ᱮᱠᱟᱞ, ᱚᱱᱟ ᱥᱟᱶᱛᱮ ᱫᱟᱸᱥᱟᱭ ᱤᱫᱤ ᱠᱟᱛᱮ ᱥᱚᱢᱟᱭ ᱜᱚᱝᱠᱮ ᱢᱤᱫ ᱵᱷᱤᱰᱤᱭᱳ ᱦᱮᱡ ᱟᱠᱟᱱᱟ, ᱡᱟᱦᱟᱸ ᱨᱮᱫᱚ ᱯᱩᱨᱟᱹ ᱤᱱᱴᱟᱨᱵᱷᱤᱭᱩ ᱵᱷᱤᱰᱤᱭᱳ ᱦᱮᱡ ᱟᱠᱟᱱᱟ᱾ ᱫᱟᱸᱥᱟᱭ ᱤᱫᱤ ᱠᱟᱛᱮ ᱟᱭᱢᱟ ᱜᱟᱱ ᱠᱟᱛᱷᱟ ᱚᱸᱰᱮ ᱠᱩᱠᱞᱤ ᱛᱮᱞᱟ ᱨᱮᱱᱟᱜ ᱛᱟᱦᱮᱸ ᱠᱟᱱᱟ, ᱡᱟᱦᱟᱸ ᱨᱮᱫᱚ ᱪᱮᱫᱟᱜ ᱟᱵᱚ ᱞᱩᱜᱽᱲᱤ ᱛᱮ ᱥᱮ ᱥᱟᱹᱲᱤ ᱛᱮᱜᱮ ᱵᱚᱱ ᱫᱷᱩᱛᱤᱜᱼᱟ, ᱚᱱᱟ ᱥᱟᱶᱛᱮ ᱢᱟᱨᱟᱜ ᱯᱤᱧᱪᱟᱹᱨ ᱪᱮᱫᱟᱜ ᱵᱚᱱ ᱵᱮᱵᱚᱦᱟᱨᱟ, ᱚᱱᱟ ᱥᱟᱶᱛᱮ ᱵᱷᱩᱣᱟᱹᱝ ᱫᱚ ᱪᱮᱫ ᱠᱟᱱᱟ, ᱱᱚᱣᱟ ᱠᱚ ᱤᱫᱤ ᱠᱟᱛᱮ ᱥᱟᱱᱟᱢᱟᱜ ᱦᱮᱡ ᱟᱠᱟᱱᱟ᱾ ᱚᱱᱟ ᱵᱷᱤᱰᱤᱭᱳ ᱦᱚᱸ ᱰᱤᱥᱠᱨᱤᱯᱥᱚᱱ ᱨᱮ ᱛᱟᱦᱮᱱᱟ, ᱚᱱᱟ ᱧᱮᱞ ᱞᱟᱹᱠᱛᱤ ᱠᱟᱱ ᱛᱟᱵᱚᱱᱟ᱾ ᱟᱨ ᱟᱭᱢᱟ ᱟᱭᱢᱟ ᱥᱟᱨᱦᱟᱣ ᱜᱚᱝᱠᱮ ᱱᱩᱱᱟᱹᱜ ᱜᱷᱟᱹᱲᱤᱡ ᱚᱠᱛᱚ ᱮᱢ ᱞᱟᱹᱜᱤᱫ ᱛᱮ, ᱟᱨᱚ ᱛᱟᱭᱚᱢ ᱫᱟᱨᱟᱢ ᱱᱚᱝᱠᱟᱱᱟᱜ ᱥᱟᱛᱟᱢ ᱠᱚ ᱤᱫᱤ ᱠᱟᱛᱮ ᱚᱵᱚᱥᱥᱳᱭ ᱫᱩ ᱫᱮᱞᱟ ᱛᱟᱦᱮᱱᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱦᱮᱸ, ᱡᱚᱦᱟᱨ ᱜᱚᱸᱥᱟᱭ ᱢᱟᱨᱟᱝ ᱵᱩᱨᱩ᱾